ᱱᱩᱭ ᱫᱚ ᱠᱳᱱᱳ ᱱᱟᱭᱠᱮ ᱫᱚ ᱵᱟᱝ ᱠᱟᱱᱟ, ᱱᱟᱭᱠᱮ ᱠᱨᱟᱭᱴᱮᱨᱤᱭᱟ ᱦᱚᱲ ᱦᱚᱸᱭ ᱵᱟᱝ ᱠᱟᱱᱟ᱾ ᱪᱮᱠᱟᱛᱮ ᱱᱟᱭᱠᱮ ᱨᱮᱭᱟᱜ ᱡᱩᱫᱤ ᱟᱵᱚ ᱵᱚ ᱵᱤᱥᱞᱮᱥᱚᱱᱚᱭᱟ, ᱱᱟᱭᱠᱮ ᱞᱟᱹᱜᱤᱫ ᱫᱚ ᱡᱩᱨᱤ ᱡᱚᱛᱟ ᱛᱟᱦᱮᱱ ᱫᱚᱨᱠᱟᱨ᱾ ᱱᱟᱭᱠᱮ ᱫᱚ ᱢᱤᱫᱴᱟᱝ ᱢᱟᱨᱟᱝ ᱵᱩᱨᱩ ᱡᱟᱦᱮᱨ ᱟᱭᱳ ᱛᱩᱞᱩᱡ ᱦᱚᱲ ᱠᱟᱱᱟᱭ᱾ ᱟᱨ ᱱᱩᱭ ᱢᱟ ᱞᱤᱧ ᱟᱸᱡᱚᱢ ᱰᱟᱺᱜᱩᱣᱟᱹ ᱠᱚᱲᱟ ᱠᱟᱱᱟᱭ ᱢᱮᱱᱛᱮ ᱚᱠᱟ ᱞᱮᱠᱟ ᱞᱤᱧ ᱟᱸᱡᱚᱢᱟ᱾ ᱛᱚ ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ ᱚᱱᱟ ᱫᱚ ᱱᱟᱦᱟᱜ ᱵᱟᱭ ᱨᱚᱲᱚᱜᱚᱜ ᱠᱟᱱᱟ᱾ ᱮᱱᱠᱷᱟᱱ ᱚᱠᱟ ᱠᱷᱚᱱᱮ ᱱᱟᱭᱠᱮ? ᱫᱚ ᱢᱚᱦᱤᱥᱟᱥᱩᱨ ᱠᱚᱫᱚ ᱟᱵᱚᱭᱤᱡ ᱠᱟᱱᱟ ᱪᱮ ᱵᱟᱝ ᱠᱟᱱᱟᱭ, ᱚᱱᱟ ᱠᱚᱫᱚ ᱟᱞᱟᱜᱽ ᱠᱟᱛᱷᱟ ᱠᱟᱱᱟ᱾ ᱦᱚᱸ ᱵᱟᱝ, ᱟᱵᱚ ᱵᱚᱸᱜᱟ ᱵᱩᱨᱩ ᱥᱟᱞᱟᱜ ᱮ ᱜᱟᱞᱢᱟᱨᱟᱣ ᱠᱟᱱᱟ, ᱱᱚᱣᱟ ᱠᱚᱫᱚ ᱮᱠᱟᱞ ᱜᱮ ᱛᱟᱭ ᱮᱲᱮ ᱠᱟᱛᱷᱟ ᱠᱟᱱᱟ᱾ ᱱᱚᱣᱟ ᱠᱚᱫᱚ ᱦᱚᱲ ᱪᱩᱛᱤᱭᱟᱹᱭ ᱵᱮᱱᱟᱣᱮᱫ ᱠᱚᱣᱟ ᱟᱨ ᱪᱮᱫ ᱦᱚᱸ ᱵᱟᱝ, ᱵᱚᱠᱟᱭ ᱵᱮᱱᱟᱣᱮᱫ ᱠᱚᱣᱟ᱾ ᱩᱱᱤ ᱫᱚ ᱱᱟᱦᱟᱜ ᱵᱚᱸᱜᱟ ᱠᱚᱣᱟᱜ ᱡᱚᱛᱚ ᱞᱮᱠᱟᱱᱟᱜ ᱢᱩᱴᱷᱟᱹᱱᱮ ᱵᱮᱱᱟᱣᱮᱫᱼᱟ ᱟᱨ ᱵᱚᱸᱜᱟ ᱠᱚᱣᱟᱜ ᱡᱚᱛᱚ ᱞᱮᱠᱟᱱ ᱵᱟᱦᱚᱱᱮ ᱵᱮᱱᱟᱣᱮᱫᱼᱟ᱾ ᱱᱚᱣᱟ ᱠᱚᱫᱚ ᱟᱹᱰᱤ ᱠᱚᱠᱞᱚ ᱦᱚᱲᱟᱜ ᱠᱟᱹᱢᱤ ᱠᱟᱱᱟ᱾ ᱱᱚᱣᱟ ᱠᱚᱫᱚ ᱮᱱᱮᱡ ᱡᱚᱝ ᱞᱮᱠᱟᱭ ᱵᱷᱟᱹᱵᱤᱭᱮᱫᱼᱟ, ᱢᱮᱱᱠᱷᱟᱱ ᱚᱠᱛᱚ ᱥᱮᱴᱮᱨᱚᱜ ᱜᱮᱭᱟ, ᱠᱚᱠᱞᱚ ᱜᱮᱭᱟ ᱠᱚ᱾ ᱵᱟᱠᱷᱟᱱ ᱡᱟᱦᱟᱸᱭ ᱠᱚ ᱟᱠᱚᱣᱟᱜ ᱡᱟᱱᱟᱢ ᱡᱟᱹᱛᱤ ᱨᱮᱭᱟᱜ ᱠᱟᱛᱷᱟ ᱵᱟᱠᱚ ᱵᱟᱰᱟᱭᱟ, ᱡᱚᱱᱢᱚ ᱨᱮᱭᱟᱜ ᱠᱟᱛᱷᱟ ᱵᱟᱠᱚ ᱵᱟᱰᱟᱭᱟ, ᱟᱠᱚ ᱵᱟᱧᱪᱟᱣ ᱨᱮᱭᱟᱜ ᱦᱚᱨ ᱵᱟᱠᱚ ᱵᱟᱰᱟᱭᱟ, ᱩᱱᱠᱩ ᱦᱚᱲ ᱫᱚ ᱚᱸᱰᱮ ᱠᱚ ᱫᱟᱹᱲ ᱤᱫᱤᱭᱮᱫᱼᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱢᱤᱫ ᱫᱷᱟᱣ ᱵᱚᱱ ᱦᱮᱡ ᱮᱱᱟ ᱱᱟᱣᱟ ᱥᱟᱛᱟᱢ ᱤᱫᱤ ᱠᱟᱛᱮ᱾ ᱟᱨ ᱛᱮᱦᱮᱧᱟᱜ ᱥᱟᱛᱟᱢ ᱨᱮᱫᱚ ᱛᱟᱦᱮᱱ ᱠᱟᱱ ᱛᱟᱵᱚᱱᱟ ᱡᱟᱦᱟᱸ ᱞᱮᱠᱟ ᱫᱚ ᱠᱮᱥᱤᱭᱟᱲᱤ ᱨᱮᱱᱟᱜ ᱢᱤᱫᱴᱟᱝ ᱡᱟᱦᱮᱨ ᱜᱟᱲ ᱢᱮᱱᱟᱜᱼᱟ ᱥᱮ ᱵᱟᱦᱟ ᱜᱟᱲ ᱢᱤᱫᱴᱟᱝ ᱢᱮᱱᱟᱜᱼᱟ᱾ ᱟᱨ ᱚᱱᱟ ᱵᱟᱦᱟ ᱜᱟᱲ ᱨᱮᱜᱮ ᱢᱤᱫ ᱱᱟᱭᱠᱮ ᱵᱟᱵᱟ ᱢᱮᱱᱟᱭᱟ᱾ ᱢᱮᱱᱠᱷᱟᱱ ᱛᱮᱦᱮᱧ ᱵᱚᱱ ᱵᱟᱲᱟᱭᱟ ᱡᱮ ᱱᱟᱭᱠᱮ ᱠᱚᱣᱟᱜ ᱠᱟᱹᱢᱤ ᱦᱚᱨᱟ ᱠᱚᱫᱚ ᱪᱮᱫ ᱪᱮᱫ, ᱡᱟᱦᱟᱸᱭ ᱠᱚᱫᱚ ᱡᱮ ᱢᱩᱨᱛᱤ ᱠᱚ ᱵᱚᱸᱜᱟᱭᱮᱫᱟ, ᱮᱱᱠᱷᱟᱱ ᱫᱚ ᱩᱱᱠᱩ ᱫᱚ ᱪᱤᱞᱤ ᱵᱚᱱ ᱞᱟᱹᱭ ᱟᱠᱚᱣᱟ? ᱚᱡᱷᱟ ᱵᱚᱱ ᱢᱮᱛᱟ ᱠᱚᱣᱟ, ᱥᱮ ᱩᱱᱠᱩ ᱫᱚ ᱢᱟᱱᱮ ᱪᱤᱞᱤ ᱵᱚᱱ, ᱱᱟᱭᱠᱮ ᱵᱚᱱ ᱢᱮᱛᱟ ᱠᱚᱣᱟ, ᱥᱮ ᱪᱤᱞᱤ ᱵᱚᱱ ᱢᱮᱛᱟ ᱠᱚᱣᱟ? ᱚᱱᱟ ᱥᱟᱶᱛᱮ ᱡᱟᱦᱟᱸᱭ ᱠᱚ ᱦᱟᱸᱜ ᱛᱮᱦᱮᱧ ᱵᱚᱱ ᱧᱮᱞ ᱟᱠᱟᱫᱟ ᱦᱟᱸᱜ ᱚᱲᱟᱜ ᱚᱲᱟᱜ ᱨᱮᱠᱚ ᱪᱟᱞᱟᱜ ᱟᱠᱚ, ᱚᱱᱟ ᱥᱟᱶᱛᱮ ᱚᱲᱟᱜ ᱨᱮ ᱵᱟᱥᱛᱩ ᱠᱚ ᱵᱷᱤᱴᱟᱹ ᱠᱚᱠᱚ ᱟᱴᱟᱣ ᱟᱠᱚ, ᱚᱱᱟ ᱥᱟᱶᱛᱮ ᱩᱱᱠᱩ ᱫᱚ ᱪᱤᱞᱤ ᱵᱚᱱ ᱢᱮᱛᱟ ᱠᱚᱣᱟ? ᱚᱡᱷᱟ ᱵᱚᱱ ᱢᱮᱛᱟ ᱠᱚᱣᱟ ᱥᱮ ᱱᱟᱭᱠᱮ ᱵᱚᱱ ᱢᱮᱛᱟ ᱠᱚᱣᱟ? ᱚᱱᱟ ᱥᱟᱶᱛᱮ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ, ᱚᱱᱟ ᱥᱟᱶᱛᱮ ᱟᱭᱢᱟ ᱜᱟᱱ ᱥᱟᱛᱟᱢ ᱤᱫᱤ ᱠᱟᱛᱮ ᱱᱟᱦᱟᱜ ᱱᱚᱣᱟ ᱨᱮᱱᱟᱜ ᱜᱮᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱢᱮᱱᱟᱜ ᱠᱤᱱᱟ ᱵᱷᱚᱵᱮᱱᱫᱚᱨ ᱜᱚᱝᱠᱮ, ᱚᱱᱟ ᱥᱟᱶᱛᱮ ᱱᱤᱞᱚᱢᱚᱱᱤ ᱜᱚᱝᱠᱮ ᱛᱟᱹᱠᱤᱱ ᱩᱲᱤᱥᱥᱟ ᱠᱷᱚᱱᱟᱜ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ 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 ᱮᱠᱟᱞ, ᱮᱦᱚᱵ ᱨᱮ ᱵᱷᱚᱵᱮᱱᱫᱚᱨ ᱜᱚᱝᱠᱮ ᱴᱷᱮᱱ ᱠᱩᱠᱞᱤᱧ ᱫᱚᱦᱚᱭᱟ, ᱱᱚᱜᱼᱚᱭ ᱡᱟᱦᱟᱸ ᱞᱮᱠᱟ ᱱᱟᱭᱠᱮ ᱵᱟᱵᱟ ᱠᱚ, ᱟᱫᱚ ᱱᱟᱭᱠᱮ ᱵᱟᱵᱟ ᱟᱵᱚ ᱠᱚᱣᱟᱜ ᱥᱚᱢᱟᱡᱽ ᱨᱮ ᱢᱤᱫᱴᱟᱝ ᱟᱹᱰᱤ ᱢᱟᱨᱟᱝ ᱵᱷᱩᱢᱤᱠᱟ ᱛᱟᱠᱚ, ᱮᱱᱠᱷᱟᱱ ᱱᱟᱭᱠᱮ ᱵᱟᱵᱟᱣᱟᱜ ᱠᱟᱹᱢᱤ ᱦᱚᱨᱟ ᱠᱚᱫᱚ ᱪᱮᱫ ᱪᱮᱫ? ᱡᱚᱦᱟᱨ ᱥᱟᱱᱟᱢ ᱠᱚ, ᱛᱮᱦᱮᱧ ᱱᱚᱣᱟ SNB live ᱨᱮ ᱟᱨ ᱡᱟᱦᱟᱸᱭ ᱠᱚᱯᱮ ᱧᱮᱞᱟ ᱩᱱᱠᱩ ᱟᱹᱞᱤᱧ ᱥᱮᱫ ᱠᱷᱚᱱ ᱟᱛᱟᱝ ᱫᱟᱨᱟᱢ ᱡᱚᱦᱟᱨ᱾ ᱛᱚᱵᱮ ᱛᱮᱦᱮᱧ ᱱᱚᱣᱟ ᱱᱟᱭᱠᱮ ᱠᱟᱛᱷᱟ ᱡᱟᱦᱟᱸ ᱵᱚ ᱨᱟᱠᱟᱵ ᱠᱮᱜᱼᱟ, ᱢᱤᱫᱴᱟᱝ ᱱᱟᱭᱠᱮᱭᱟᱜ ᱰᱤᱥᱠᱨᱤᱯᱥᱚᱱ ᱵᱟᱠᱷᱟᱱ ᱱᱟᱭᱠᱮ ᱡᱩᱫᱤ ᱟᱵᱚ ᱵᱚᱱ ᱵᱤᱥᱲᱤᱭᱮᱭᱟ ᱚᱠᱚᱭ ᱠᱟᱱᱟ, ᱛᱚᱵᱮ ᱢᱤᱫᱴᱟᱝ ᱟᱹᱛᱩ ᱫᱤᱥᱚᱢ ᱡᱚᱠᱷᱚᱱ ᱵᱮᱱᱟᱜᱼᱟ, ᱚᱱᱟ ᱨᱮᱭᱟᱜ ᱢᱤᱫᱴᱟᱝ ᱟᱵᱚᱣᱟᱜ ᱠᱨᱟᱭᱴᱮᱨᱤᱭᱟ ᱢᱮᱱᱟᱜᱼᱟ, ᱚᱱᱟ ᱦᱩᱭᱩᱜ ᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱟᱨ ᱢᱚᱬᱮ ᱠᱚ᱾ ᱩᱱᱠᱩᱣᱟᱜ ᱤᱫᱤ ᱠᱟᱛᱮ ᱢᱤᱫᱴᱟᱝ ᱟᱹᱛᱩ ᱨᱮᱱᱟᱜ ᱢᱤᱫᱴᱟᱝ ᱜᱚᱲᱦᱚᱱᱚᱜᱼᱟ᱾ ᱟᱨ ᱚᱱᱟ ᱟᱹᱛᱩ ᱨᱮ, ᱟᱹᱛᱩ ᱵᱮᱱᱟᱣ ᱞᱮᱱᱠᱷᱟᱱ ᱩᱱᱠᱩ ᱠᱚ ᱟᱠᱚ ᱠᱚ ᱟᱹᱛᱩ ᱦᱚᱲ ᱠᱚ ᱥᱟᱵ ᱠᱚᱣᱟ᱾ ᱟᱨ ᱡᱚᱛᱚ ᱦᱚᱲᱟᱜ ᱠᱟᱹᱢᱤ ᱦᱚᱨᱟ ᱟᱯᱟᱱ ᱟᱹᱯᱤᱱ ᱜᱮᱭᱟ᱾ ᱡᱟᱦᱟᱸ ᱞᱮᱠᱟ ᱢᱟᱹᱡᱷᱤ ᱟᱹᱛᱩ ᱫᱤᱥᱚᱢᱮ ᱥᱟᱢᱴᱟᱣᱟ, ᱚᱱᱟ ᱵᱮᱲᱟ ᱨᱮ ᱢᱟᱹᱡᱷᱤᱭᱟᱜ, ᱢᱟᱱᱮ ᱟᱵᱥᱮᱱᱴ ᱵᱮᱲᱟ ᱨᱮ ᱯᱟᱨᱟᱱᱤᱠᱮ ᱯᱟᱹᱨᱤᱭᱟᱭᱟ, ᱜᱚᱰᱮᱛ ᱫᱚ ᱫᱤᱥᱚᱢ ᱦᱚᱲ ᱥᱟᱞᱟᱜ ᱥᱟᱹᱜᱟᱹᱭ ᱫᱚᱦᱚᱭᱟ, ᱡᱚᱜᱽ ᱢᱟᱹᱡᱷᱤ ᱫᱚ ᱟᱹᱛᱩ ᱦᱚᱲ ᱠᱤᱱ ᱥᱟᱢᱴᱟᱣ ᱠᱚᱣᱟ, ᱟᱨ ᱱᱟᱭᱠᱮ ᱫᱚ ᱟᱹᱛᱩ ᱜᱚᱨᱟᱢ ᱨᱮᱱ ᱡᱟᱦᱟᱸᱭ ᱜᱮ ᱵᱚᱸᱜᱟ ᱵᱩᱨᱩ, ᱩᱱᱠᱩᱭ ᱫᱮᱵᱟ ᱥᱮᱵᱟ ᱠᱚᱣᱟ᱾ ᱛᱚᱵᱮ ᱱᱟᱭᱠᱮ ᱫᱚ ᱡᱟᱦᱮᱨ ᱨᱮ, ᱜᱚᱴ ᱴᱟᱺᱰᱤ ᱨᱮ, ᱠᱤ ᱵᱟᱝ ᱢᱟᱜᱽ ᱴᱟᱺᱰᱤ ᱨᱮ, ᱠᱤ ᱵᱟᱝ ᱟᱹᱛᱩ ᱵᱷᱤᱛᱨᱤ ᱨᱮᱦᱚᱸ ᱜᱮ ᱱᱟᱭᱠᱮ ᱫᱚ ᱟᱡ ᱮ ᱵᱚᱸᱜᱟ ᱵᱩᱨᱩᱭᱟ᱾ ᱟᱨ ᱱᱟᱭᱠᱮ ᱫᱚ ᱠᱮᱵᱚᱞᱮ ᱵᱚᱸᱜᱟᱭᱟ ᱟᱡᱟᱜ ᱜᱚᱨᱟᱢ ᱨᱮ, ᱡᱟᱦᱮᱨ ᱜᱟᱲ ᱨᱮ ᱜᱮ ᱱᱟᱦᱟᱜ ᱮ ᱵᱚᱸᱜᱟ ᱵᱩᱨᱩᱭᱟ᱾ ᱛᱚᱵᱮ ᱡᱟᱦᱟᱸ ᱞᱮᱠᱟ ᱟᱹᱵᱤᱱᱟᱜ ᱢᱤᱫᱴᱟᱝ ᱠᱚᱥᱪᱮᱱ ᱵᱤᱱ ᱟᱹᱜᱩ ᱠᱮᱭᱟ, ᱢᱟᱱᱮ ᱱᱚᱝᱠᱟ ᱜᱟᱶᱛᱟ ᱪᱮ ᱟᱵᱚ ᱟᱨᱦᱚᱸ ᱢᱤᱫᱴᱟᱝ ᱞᱤᱧ ᱢᱮᱱ ᱜᱚᱫᱟ ᱱᱚᱰᱮ, ᱟᱵᱚ ᱢᱟᱱᱮ ᱱᱟᱭᱠᱮ ᱫᱚ ᱱᱟᱦᱟᱜ ᱟᱹᱰᱤ ᱞᱮᱠᱟᱱ ᱱᱟᱭᱠᱮ ᱢᱮᱱᱟᱜ ᱵᱚᱱᱟ᱾ ᱢᱤᱫᱴᱟᱝ ᱦᱩᱭᱩᱜ ᱠᱟᱱᱟᱭ ᱟᱹᱛᱩ ᱱᱟᱭᱠᱮ, ᱢᱤᱫᱴᱟᱝ ᱦᱩᱭᱩᱜ ᱠᱟᱱᱟᱭ ᱜᱩᱥᱴᱤ ᱱᱟᱭᱠᱮ, ᱡᱮ ᱡᱟᱦᱟᱨ ᱜᱩᱥᱴᱤ ᱨᱮ, ᱟᱨ ᱢᱤᱫᱴᱟᱝ ᱦᱩᱭᱩᱜ ᱠᱟᱱᱟ ᱚᱲᱟᱜ ᱱᱟᱭᱠᱮ᱾ ᱱᱩᱠᱩ ᱱᱟᱭᱠᱮᱭᱟᱜ ᱠᱨᱟᱭᱴᱮᱨᱤᱭᱟ ᱫᱚ ᱟᱯᱟᱱ ᱟᱹᱯᱤᱱ ᱜᱮ ᱨᱮᱦᱚᱸ ᱜᱮ, ᱢᱮᱱᱠᱷᱟᱱ ᱱᱩᱭ ᱡᱟᱦᱟᱸᱭ ᱱᱟᱦᱟᱜ ᱟᱹᱛᱩ ᱱᱟᱭᱠᱮ, ᱩᱱᱤ ᱫᱚ ᱟᱹᱛᱩ ᱜᱚᱨᱟᱢ ᱨᱮᱭᱟᱜ ᱜᱮ ᱠᱟᱹᱢᱤᱭᱟ᱾ ᱟᱨ ᱜᱩᱥᱴᱤ ᱱᱟᱭᱠᱮ ᱫᱚ ᱟᱠᱚ ᱜᱩᱥᱴᱤ ᱨᱮᱭᱟᱜ ᱮ ᱵᱚᱸᱜᱟ ᱵᱩᱨᱩᱭ ᱫᱮᱵᱟ ᱥᱮᱵᱟ ᱠᱚᱣᱟ᱾ ᱟᱨ ᱚᱲᱟᱜ ᱱᱟᱭᱠᱮ ᱫᱚ ᱟᱡᱟᱜ ᱵᱷᱤᱛᱟᱹᱨ ᱫᱷᱟᱹᱨᱤᱡ ᱜᱮ ᱚᱲᱟᱜ ᱨᱮᱭᱟᱜ ᱮ ᱫᱮᱵᱟ ᱥᱮᱵᱟᱭ ᱠᱟᱹᱢᱤᱭᱟ᱾ ᱟᱫᱚ ᱱᱚᱣᱟ ᱡᱟᱦᱟᱸᱱᱟᱜ ᱟᱹᱵᱤᱱ ᱵᱤᱱ ᱢᱮᱱ ᱠᱮᱜᱼᱟ, ᱱᱟᱭᱠᱮ ᱠᱟᱱ ᱱᱟᱭᱠᱮ ᱫᱚ ᱱᱟᱦᱟᱜ ᱫᱚ ᱱᱟᱭᱠᱮ ᱫᱚ ᱵᱟᱹᱞᱤᱧ ᱨᱮᱵᱮᱱᱟ, ᱛᱚᱵᱮ ᱟᱨᱦᱚᱸ ᱡᱟᱦᱟᱸ ᱟᱡ ᱛᱮᱜᱮ ᱯᱟᱞᱮ ᱦᱩᱭ ᱫᱟᱲᱮᱭᱟᱜᱼᱟᱭ, ᱢᱟᱱᱮ ᱪᱷᱟᱹᱴᱭᱟᱹᱨ ᱟᱠᱟᱱᱟᱭ, ᱚᱱᱟ ᱫᱚ ᱵᱟᱭ ᱨᱚᱲᱚᱜᱚᱜᱼᱟ᱾ ᱛᱚᱵᱮ ᱢᱮᱱᱠᱷᱟᱱ ᱱᱟᱭᱠᱮᱭᱟᱜ ᱠᱟᱹᱢᱤ ᱦᱚᱨᱟ ᱫᱚ ᱱᱟᱦᱟᱜ ᱟᱹᱛᱩ ᱨᱮ ᱜᱚᱨᱟᱢ ᱨᱮ ᱡᱟᱦᱟᱸ ᱜᱮ ᱱᱟᱲᱟ ᱯᱤᱲᱟᱹ ᱠᱚ ᱦᱩᱭᱩᱜ, ᱚᱱᱟ ᱠᱚ ᱞᱟᱹᱜᱤᱫ ᱦᱚᱸ, ᱟᱨ ᱥᱟᱶᱛᱮ ᱵᱚᱸᱜᱟ ᱵᱩᱨᱩ ᱫᱮᱵᱟ ᱥᱮᱵᱟ, 12 ᱪᱟᱸᱫᱳ ᱨᱮᱱᱟᱜ 12 ᱜᱚᱴᱟᱝ ᱵᱚᱸᱜᱟ ᱵᱩᱨᱩ ᱡᱟᱦᱟᱸ ᱢᱮᱱᱟᱜᱼᱟ, ᱚᱱᱟ ᱨᱮᱱᱟᱜ ᱵᱚᱸᱜᱟ ᱵᱩᱨᱩ ᱟᱡ ᱮ ᱠᱟᱹᱢᱤ ᱦᱚᱨᱟᱭ ᱛᱚᱞᱟᱣᱟ᱾ ᱱᱤᱠᱩ ᱠᱚᱜᱮ ᱱᱟᱦᱟᱜ ᱱᱟᱭᱠᱮ ᱫᱚᱵᱚᱱ ᱢᱮᱛᱟ ᱠᱚ ᱠᱟᱱᱟ ᱢᱚᱴᱟᱢᱩᱴᱤ᱾ ᱟᱨ ᱚᱱᱟ ᱵᱟᱫ ᱫᱚ ᱱᱟᱦᱟᱜ ᱱᱟᱭᱠᱮ ᱫᱚ ᱟᱹᱞᱤᱧ ᱫᱚ ᱱᱟᱦᱟᱜ ᱵᱟᱹᱞᱤᱧ ᱟᱠᱟᱫ ᱠᱚᱣᱟ ᱱᱟᱦᱟᱜ᱾ ᱟᱨ ᱱᱤᱠᱩ ᱜᱮ ᱱᱟᱦᱟᱜ ᱱᱟᱭᱠᱮ ᱫᱚ᱾ ᱮᱠᱟᱞ᱾ ᱚᱱᱟ ᱥᱟᱶᱛᱮ ᱦᱟᱸᱜ ᱱᱤᱞᱟᱢᱚᱱᱤ ᱜᱚᱢᱠᱮ ᱴᱷᱮᱱ ᱞᱤᱧ ᱪᱟᱞᱟᱜᱼᱟ᱾ ᱡᱟᱦᱟᱸ ᱞᱮᱠᱟ ᱫᱚ ᱦᱟᱸᱜ ᱦᱚᱸᱜᱼᱚᱭ ᱵᱚᱱ ᱧᱮᱞ ᱮᱫᱟ, ᱡᱮ ᱚᱸᱰᱮᱱᱟᱜ ᱦᱟᱸᱜ ᱡᱟᱦᱟᱸ ᱥᱤᱪᱩᱭᱮᱥᱚᱱ, ᱡᱟᱦᱟᱸ ᱫᱚ ᱦᱟᱸᱜ ᱵᱟᱦᱟ ᱜᱟᱲ ᱨᱮᱱᱟᱜ, ᱡᱟᱦᱟᱸ ᱫᱚ ᱠᱮᱥᱤᱭᱟᱲᱤ ᱱᱚᱰᱮ ᱢᱤᱫᱴᱮᱱ ᱵᱟᱦᱟ ᱜᱟᱲ ᱢᱮᱱᱟᱜᱼᱟ, ᱚᱸᱰᱮᱱᱟᱜ ᱡᱟᱦᱟᱸ ᱞᱮᱠᱟ ᱥᱤᱪᱩᱭᱮᱥᱚᱱ ᱚᱸᱰᱮ ᱧᱮᱞᱚᱜ ᱠᱟᱱᱟ, ᱡᱮ ᱢᱩᱨᱛᱤ ᱵᱚᱸᱜᱟ ᱦᱚᱸ ᱧᱮᱞᱚᱜ ᱠᱟᱱᱟ, ᱡᱟᱦᱟᱸ ᱫᱚ ᱟᱵᱚ ᱥᱟᱱᱛᱟᱲ ᱨᱮᱱ ᱵᱚᱸᱜᱟ ᱵᱩᱨᱩ ᱨᱮᱱ ᱵᱟᱦᱚᱱ ᱨᱮᱱ ᱢᱩᱨᱛᱤ ᱠᱚ ᱵᱚᱸᱜᱟᱭᱮᱫ ᱠᱚᱣᱟ᱾ ᱮᱱᱠᱷᱟᱱ ᱡᱟᱦᱟᱸᱭ ᱫᱚ ᱢᱩᱨᱛᱤ ᱠᱚ ᱵᱚᱸᱜᱟ ᱠᱚᱣᱟ, ᱩᱱᱠᱩ ᱫᱚ ᱪᱮᱫ ᱵᱟᱢᱵᱽᱲᱮ ᱵᱚᱱ ᱢᱮᱛᱟ ᱠᱚᱣᱟ, ᱥᱮ ᱱᱟᱭᱠᱮ ᱵᱟᱵᱟ ᱵᱚᱱ ᱢᱮᱛᱟ ᱠᱚᱣᱟ, ᱥᱮ ᱡᱟᱱ ᱚᱡᱷᱟ, ᱪᱤᱞᱤ ᱵᱚᱱ ᱢᱮᱛᱟ ᱠᱚᱣᱟ? ᱧᱮᱞ ᱵᱤᱱ, ᱟᱵᱚ ᱡᱟᱦᱟᱸ ᱛᱤᱱᱟᱹᱜ ᱠᱟᱛᱷᱟ ᱠᱩᱠᱞᱤ ᱵᱤᱱ ᱟᱹᱜᱩ ᱠᱮᱜᱼᱟ, ᱡᱮ ᱟᱵᱚ ᱫᱚ ᱡᱚᱛᱚ ᱜᱮᱵᱚ ᱵᱟᱰᱟᱭᱟ ᱡᱮ ᱟᱹᱫᱤᱵᱟᱹᱥᱤ ᱠᱚᱫᱚ ᱥᱤᱨᱡᱚᱱ ᱪᱮᱛᱟᱱ ᱨᱮᱭᱟᱜ ᱯᱟᱹᱛᱭᱟᱹᱣ ᱢᱮᱱᱟᱜᱼᱟ᱾ ᱟᱨ ᱱᱚᱣᱟ ᱫᱤᱥᱚᱢ ᱫᱷᱟᱹᱨᱛᱤ ᱨᱮ ᱥᱤᱨᱡᱚᱱᱤᱭᱟᱹ ᱡᱟᱦᱟᱸᱭ ᱵᱮᱱᱟᱣ ᱟᱠᱟᱫ, ᱱᱩᱠᱩ ᱯᱟᱹᱛᱭᱟᱹᱣ ᱠᱟᱛᱮ ᱟᱵᱚᱣᱟᱜ ᱵᱚᱸᱜᱟ ᱵᱩᱨᱩ ᱨᱮᱭᱟᱜ ᱥᱮᱨᱣᱟ ᱛᱟᱵᱚᱱ ᱢᱮᱱᱟᱜᱼᱟ᱾ ᱢᱮᱱᱠᱷᱟᱱ ᱱᱚᱰᱮ ᱡᱟᱦᱟᱸ ᱠᱟᱛᱷᱟ ᱵᱟᱦᱟ ᱜᱟᱲ ᱠᱟᱛᱷᱟ ᱵᱤᱱ ᱟᱹᱜᱩ ᱠᱮᱜᱼᱟ, ᱵᱟᱦᱟ ᱜᱟᱲ ᱫᱚ ᱡᱟᱦᱟᱸᱭ ᱵᱮᱱᱟᱣ ᱠᱮᱜᱼᱟ ᱟᱨ ᱡᱟᱦᱟᱸᱭ ᱱᱟᱦᱟᱜ ᱚᱸᱰᱮ ᱜᱩᱨᱩᱜ ᱠᱟᱱᱟᱭ, ᱪᱮ ᱯᱚᱸᱰᱤᱛᱚᱜ ᱠᱟᱱᱟᱭ, ᱪᱮ ᱱᱟᱭᱠᱮᱜ ᱠᱟᱱᱟᱭ, ᱪᱮ ᱪᱤᱞᱤᱜ ᱠᱟᱱᱟᱭ, ᱩᱱᱤ ᱟᱡ ᱛᱮᱜᱮ ᱟᱹᱰᱤ ᱢᱟᱨᱟᱝ ᱱᱟᱦᱟᱜ ᱮ ᱢᱚᱱᱮᱭᱟ ᱠᱟᱱᱟ᱾ ᱢᱮᱱᱠᱷᱟᱱ ᱟᱵᱚᱣᱟᱜ ᱟᱹᱜᱤᱞ ᱦᱟᱯᱲᱟᱢ ᱠᱷᱚᱱ ᱧᱮᱞ ᱟᱹᱜᱩ ᱞᱮᱠᱷᱟᱱ ᱟᱵᱚ ᱫᱚ ᱚᱠᱟ ᱡᱤᱱᱤᱥ ᱦᱚᱸ ᱢᱤᱫᱴᱟᱝ ᱧᱮᱞ ᱠᱟᱛᱮ, ᱢᱮᱱᱫᱚ ᱵᱮᱱᱟᱣ ᱠᱟᱛᱮ ᱫᱚ ᱱᱟᱦᱟᱜ ᱵᱟᱵᱚ ᱵᱚᱸᱜᱟᱭᱟ᱾ ᱵᱮᱱᱟᱣ ᱨᱮᱭᱟᱜ ᱵᱚᱸᱜᱟ ᱨᱮᱱᱟᱜ ᱟᱵᱚᱣᱟᱜ ᱫᱚ ᱚᱠᱟ ᱦᱚᱸ ᱚᱫᱷᱤᱠᱟᱨ ᱪᱮ ᱨᱟᱭ ᱛᱟᱵᱚᱱ ᱫᱚ ᱵᱟᱹᱪᱩᱜᱼᱟ᱾ ᱟᱫᱚ ᱱᱩᱠᱩ ᱡᱟᱦᱟᱸ ᱠᱚ ᱵᱮᱱᱟᱣᱮᱫᱼᱟ, ᱱᱚᱣᱟ ᱠᱚᱫᱚ ᱱᱟᱦᱟᱜ ᱟᱹᱰᱤ ᱛᱮᱫ ᱵᱟᱹᱲᱤᱡ ᱜᱮᱭᱟ᱾ ᱢᱩᱨᱛᱤ ᱠᱚ ᱵᱮᱱᱟᱣᱮᱫ ᱠᱚᱣᱟ, ᱢᱩᱨᱛᱤ ᱡᱟᱦᱟᱸᱭ ᱠᱚ ᱵᱮᱱᱟᱣ ᱠᱚᱣᱟ, ᱩᱱᱠᱩ ᱫᱚ ᱟᱵᱚ ᱵᱚ ᱵᱟᱰᱟᱭ ᱟᱠᱟᱫ ᱜᱮᱭᱟ, ᱦᱤᱱᱫᱩ ᱡᱟᱹᱛᱤ ᱨᱮᱠᱚ ᱵᱮᱱᱟᱣ ᱠᱚᱣᱟ᱾ ᱟᱵᱚ ᱡᱟᱦᱟᱸ ᱜᱮ ᱠᱷᱮᱨᱣᱟᱲ ᱵᱚᱝᱥᱚ ᱨᱮ ᱵᱟᱝ ᱟᱹᱫᱤᱢ ᱠᱚ ᱵᱷᱤᱛᱨᱤ ᱨᱮᱫᱚ ᱚᱱᱟ ᱫᱚ ᱵᱟᱠᱚ ᱵᱚᱸᱜᱟᱭᱟ, ᱟᱹᱫᱤᱵᱟᱹᱥᱤ ᱵᱷᱤᱛᱨᱤ ᱨᱮᱫᱚ ᱵᱟᱠᱚ ᱵᱚᱸᱜᱟᱭᱟ᱾ ᱢᱮᱱᱠᱷᱟᱱ ᱵᱟᱠᱚ ᱵᱚᱸᱜᱟᱭᱟ ᱠᱚ, ᱱᱤᱛᱚᱜ ᱡᱟᱦᱟᱸ ᱱᱟᱜ ᱦᱟᱹᱱᱤ ᱱᱟᱹᱭᱟᱜ ᱧᱮᱞ ᱠᱟᱛᱮ ᱠᱚ ᱵᱚᱸᱜᱟᱭᱮᱫᱼᱟ, ᱱᱚᱣᱟ ᱫᱚ ᱱᱩᱠᱩ ᱫᱚ ᱟᱹᱞᱤᱧᱟᱜ ᱢᱮᱱᱛᱮ ᱢᱟᱱᱮ ᱡᱟᱦᱟᱸ ᱜᱮᱞᱤᱧ ᱢᱮᱱᱟ, ᱫᱤᱥᱚᱢ ᱦᱚᱲ ᱱᱚᱣᱟ ᱵᱚ ᱵᱤᱪᱟᱹᱨᱟ ᱟᱨ ᱪᱮᱫ ᱵᱚ ᱢᱮᱱᱟ, ᱱᱩᱠᱩ ᱫᱚ ᱢᱟᱱᱮ ᱟᱹᱰᱤ ᱡᱳᱨ ᱠᱟᱬᱟ ᱢᱟᱹᱱᱢᱤ ᱠᱟᱱᱟ ᱠᱚ᱾ ᱡᱟᱦᱟᱸᱭ ᱪᱮ ᱱᱤᱡᱮᱨᱟᱜ ᱡᱟᱹᱛᱤ ᱨᱮᱭᱟᱜ, ᱥᱚᱢᱟᱡᱽ ᱨᱮᱭᱟᱜ, ᱫᱷᱚᱨᱚᱢ ᱨᱮᱭᱟᱜ, ᱨᱟᱭ ᱨᱮᱭᱟᱜ, ᱱᱩᱠᱩ ᱫᱚ ᱪᱮᱫ ᱦᱚᱸ ᱵᱟᱠᱚ ᱵᱟᱲᱟᱭᱟ᱾ ᱡᱟᱦᱟᱸᱭ ᱵᱟᱭ ᱵᱟᱲᱟᱭᱟ, ᱩᱱᱤ ᱫᱚ ᱡᱚᱛᱚ ᱦᱚᱲᱟᱜ ᱦᱟᱹᱱᱤ ᱱᱟᱹᱭᱟᱜ ᱜᱮ ᱠᱚᱯᱤᱭᱟᱭ, ᱠᱩᱢᱵᱽᱲᱩᱭᱟᱭ᱾ ᱟᱵᱚ ᱟᱹᱰᱤ ᱫᱤᱱ ᱠᱷᱚᱱ ᱜᱮ ᱡᱚᱛᱚᱣᱟᱜ ᱱᱚᱣᱟ ᱠᱚ ᱪᱮᱛᱟᱱ ᱨᱮᱵᱚ ᱪᱟᱨᱪᱟᱭᱮᱫᱼᱟ ᱵᱚ, ᱢᱮᱱᱮᱫ ᱜᱮᱭᱟ᱾ ᱱᱩᱠᱩ ᱡᱟᱦᱟᱸ ᱞᱮᱠᱟ ᱟᱵᱚ ᱵᱚ ᱵᱟᱲᱟᱭ ᱟᱠᱟᱫ ᱜᱮᱭᱟ, ᱢᱤᱫᱴᱟᱝ ᱡᱟᱹᱛᱤ ᱱᱚᱣᱟ ᱫᱤᱥᱚᱢ ᱨᱮ, ᱩᱱᱠᱩ ᱴᱷᱮᱱ ᱦᱚᱸ ᱟᱵᱚ ᱪᱮᱫᱚᱜ ᱨᱮᱭᱟᱜ ᱢᱮᱱᱟᱜᱼᱟ ᱡᱮ ᱢᱩᱥᱚᱞᱢᱟᱱ ᱢᱤᱫᱴᱟᱝ ᱡᱟᱹᱛᱤ ᱢᱮᱱᱟᱜ ᱠᱚᱣᱟ, ᱩᱱᱠᱩ ᱫᱚ ᱟᱠᱚᱣᱟᱜ ᱨᱟᱭ ᱡᱟᱦᱟᱸ ᱥᱮᱫᱟᱭ ᱠᱷᱚᱱ ᱠᱚ ᱵᱟᱲᱟᱭ ᱟᱠᱟᱫ, ᱚᱱᱟ ᱨᱟᱭ ᱫᱚ ᱡᱚᱛᱚ ᱦᱚᱲ ᱠᱚ ᱵᱟᱛᱟᱣᱟ ᱟᱨ ᱠᱚ ᱢᱟᱱᱟᱣᱟ᱾ ᱩᱱᱠᱩ ᱫᱚ ᱚᱠᱚᱭ ᱫᱤᱠᱩᱣᱟᱜ ᱪᱮ ᱚᱠᱚᱭᱟᱜ ᱠᱟᱛᱷᱟ ᱛᱮᱦᱚᱸ ᱵᱟᱠᱚ ᱪᱟᱞᱟᱜᱼᱟ, ᱡᱟᱦᱟᱸ ᱤᱫᱤ ᱠᱟᱛᱮ ᱟᱠᱚ ᱫᱚ ᱡᱟᱦᱟᱸ ᱞᱮᱠᱟ ᱢᱚᱥᱡᱤᱫ ᱨᱮ ᱪᱟᱞᱟᱣ ᱠᱟᱛᱮ ᱠᱚ ᱯᱨᱮᱭᱟᱨᱮᱜᱼᱟ ᱠᱚ, ᱚᱱᱟ ᱵᱤᱫᱷᱤ ᱜᱮ ᱛᱟᱠᱚ ᱟᱠᱚᱣᱟᱜ ᱢᱮᱱᱟᱜᱼᱟ᱾ ᱢᱮᱱᱠᱷᱟᱱ ᱟᱵᱚᱨᱮᱱ ᱫᱚ ᱪᱮᱫ ᱠᱚ ᱩᱭᱦᱟᱹᱨᱮᱜᱼᱟ, ᱪᱮᱫ ᱠᱚ ᱢᱮᱱᱮᱜᱼᱟ, ᱡᱮ ᱟᱵᱚᱨᱮᱱ ᱦᱚᱲ ᱫᱚ ᱱᱤᱡᱮ ᱱᱤᱡᱮ ᱛᱮᱜᱮ ᱟᱹᱰᱤ ᱢᱟᱨᱟᱝ ᱜᱩᱨᱩ ᱠᱚ ᱞᱟᱹᱭᱚᱜ ᱠᱟᱱᱟ, ᱡᱟᱦᱟᱸ ᱤᱫᱤ ᱠᱟᱛᱮ ᱛᱮᱦᱮᱧ ᱱᱚᱜᱼᱚᱭ ᱱᱟᱦᱟᱜ ᱠᱟᱛᱷᱟ ᱵᱮᱱ ᱟᱹᱜᱩ ᱠᱮᱜᱼᱟ ᱡᱮ ᱵᱟᱦᱟ ᱜᱟᱲ ᱨᱮ ᱩᱱᱤ ᱫᱚ ᱱᱟᱦᱟᱜ ᱵᱚᱸᱜᱟ ᱠᱚᱣᱟᱜ ᱡᱚᱛᱚ ᱞᱮᱠᱟᱱᱟᱜ ᱢᱩᱴᱷᱟᱹᱱᱮ ᱵᱮᱱᱟᱣᱮᱜᱼᱟ ᱟᱨ ᱵᱚᱸᱜᱟ ᱠᱚᱣᱟᱜ ᱡᱚᱛᱚ ᱞᱮᱠᱟᱱ ᱵᱟᱦᱚᱱᱮ ᱵᱮᱱᱟᱣᱮᱜᱼᱟ᱾ ᱱᱚᱣᱟ ᱠᱚᱫᱚ ᱟᱹᱰᱤ ᱠᱚᱠᱞᱚ ᱦᱚᱲᱟᱜ ᱠᱟᱹᱢᱤ ᱠᱟᱱᱟ᱾ ᱱᱚᱣᱟ ᱠᱚᱫᱚ ᱮᱱᱮᱡ ᱡᱚᱝ ᱞᱮᱠᱟᱭ ᱵᱷᱟᱹᱵᱤᱭᱮᱜᱼᱟ᱾ ᱢᱮᱱᱠᱷᱟᱱ ᱚᱠᱛᱚ ᱥᱮᱴᱮᱨᱚᱜ ᱠᱟᱱᱟ, ᱧᱮᱞ ᱵᱤᱱ, ᱱᱚᱣᱟ ᱞᱤᱧ ᱞᱟᱹᱭ ᱠᱟᱜ ᱠᱟᱱᱟ, ᱱᱚᱣᱟ ᱠᱚᱨᱮᱱᱟᱝ ᱯᱨᱚᱵᱷᱟᱵᱽ ᱱᱩᱭ ᱦᱚᱲ ᱪᱮᱛᱟᱱ ᱨᱮ ᱧᱩᱨᱩᱜᱼᱟ᱾ ᱫᱷᱚᱨᱚᱢ ᱥᱟᱞᱟᱜ ᱠᱷᱮᱞ ᱫᱚ ᱟᱞᱜᱟᱱ ᱠᱟᱛᱷᱟ ᱫᱚ ᱵᱟᱝ ᱠᱟᱱᱟ᱾ ᱟᱵᱚ ᱡᱟᱹᱛᱤ ᱨᱮᱱᱟᱝ ᱡᱟᱦᱟᱸ ᱛᱤᱱᱟᱹᱜ ᱜᱮ ᱟᱵᱚ ᱧᱮᱞ ᱵᱮᱱ, ᱜᱩᱨᱩ ᱜᱚᱢᱠᱮ ᱠᱚᱦᱚᱸ ᱱᱚᱣᱟ ᱡᱟᱦᱟᱸ ᱱᱟᱦᱟᱜ ᱵᱤᱫᱩ ᱪᱟᱸᱫᱟᱱ ᱠᱟᱛᱷᱟᱭ ᱞᱟᱹᱭ ᱠᱮᱜᱼᱟ, ᱢᱮᱱᱠᱷᱟᱱ ᱵᱤᱫᱩ ᱪᱟᱸᱫᱟᱱ ᱨᱮᱫᱚ ᱟᱡ ᱫᱚ ᱵᱚᱸᱜᱟᱭ ᱧᱮᱞᱮᱫ ᱠᱤᱱᱟ ᱪᱮ ᱵᱟᱭ ᱧᱮᱞᱮᱫ ᱠᱤᱱᱟ, ᱱᱚᱣᱟ ᱠᱟᱛᱷᱟ ᱦᱤᱥᱟᱹᱵ ᱛᱮ ᱟᱡ ᱢᱤᱫᱴᱟᱝ ᱪᱤᱱᱦᱟᱹᱭ ᱫᱚᱦᱚ ᱦᱚᱴᱚ ᱠᱟᱫᱟ᱾ ᱱᱚᱣᱟ ᱪᱤᱱᱦᱟᱹ ᱛᱮᱜᱮ ᱩᱱᱠᱤᱱ ᱵᱚᱸᱜᱟ ᱠᱤᱱ ᱧᱟᱢᱟ ᱢᱮᱱᱛᱮ ᱟᱡ ᱢᱤᱫᱴᱟᱝ ᱱᱚᱣᱟ ᱵᱩᱦᱤ ᱦᱚᱸᱭ ᱚᱞ ᱠᱟᱫᱼᱟ, ᱪᱤᱱᱦᱟᱹ ᱦᱚᱸᱭ ᱫᱚᱦᱚ ᱠᱟᱫᱼᱟ᱾ ᱢᱮᱱᱠᱷᱟᱱ ᱱᱚᱰᱮ ᱠᱷᱚᱱᱟᱜ ᱟᱵᱚ ᱫᱚ ᱟᱹᱰᱤ ᱢᱟᱨᱟᱝ ᱵᱚ ᱯᱚᱱᱰᱤᱛ ᱟᱠᱟᱱᱟ, ᱟᱹᱰᱤ ᱢᱟᱨᱟᱝ ᱥᱮᱬᱟ ᱵᱚ ᱵᱷᱟᱹᱵᱤᱜ ᱠᱟᱱᱟ, ᱢᱮᱱᱠᱷᱟᱱ ᱟᱵᱚ ᱫᱚ ᱪᱤᱞᱤ ᱦᱚᱸ ᱵᱚ ᱵᱟᱝ ᱠᱟᱱᱟ᱾ ᱟᱨ ᱱᱚᱣᱟ ᱡᱟᱦᱟᱸ ᱱᱟᱦᱟᱜ ᱮ ᱠᱚᱨᱟᱣ ᱠᱮᱜᱼᱟ, ᱡᱟᱦᱟᱸᱭ ᱜᱮ ᱠᱚᱨᱟᱣ ᱠᱟᱜᱼᱟᱭ, ᱛᱮᱦᱮᱧ ᱢᱩᱨᱛᱤ ᱞᱮᱠᱟᱭ ᱵᱮᱱᱟᱣᱮᱫ ᱠᱚᱣᱟ, ᱫᱤᱠᱩᱣᱟᱜ ᱛᱟᱨᱟᱭ ᱠᱚᱯᱤᱭᱮᱜᱼᱟ, ᱫᱤᱠᱩᱣᱟᱜ ᱥᱟᱶᱛᱮ ᱟᱵᱚᱣᱟᱜ ᱛᱟᱨᱟ ᱠᱤᱪᱷᱩ ᱠᱟᱹᱢᱤᱭᱮᱜᱼᱟᱭ᱾ ᱱᱚᱣᱟ ᱫᱚ ᱱᱟᱦᱟᱜ ᱱᱩᱭ ᱫᱚ ᱵᱟᱹᱭ ᱵᱟᱹᱭᱛᱮ, ᱵᱟᱹᱭ ᱵᱟᱹᱭᱛᱮ ᱮᱠᱫᱚᱢ ᱯᱟᱜᱚᱞᱚᱜᱼᱟᱭ ᱟᱨ ᱵᱟᱹᱭ ᱵᱟᱹᱭᱛᱮ ᱡᱚᱛᱚᱣᱟᱜ ᱵᱟᱹᱲᱤᱡᱚᱜᱼᱟ᱾ ᱟᱨ ᱱᱚᱣᱟ ᱵᱟᱹᱲᱤᱡᱚᱜ ᱥᱟᱞᱟᱜ ᱛᱮ ᱟᱹᱰᱤ ᱜᱟᱱ ᱦᱚᱲᱮ ᱜᱩᱨᱞᱟᱹᱣ ᱤᱫᱤ ᱠᱚᱣᱟ ᱟᱨ ᱟᱹᱰᱤ ᱜᱟᱱ ᱦᱚᱲᱮ ᱵᱟᱹᱲᱤᱡ ᱦᱚᱪᱚ ᱠᱚᱣᱟ᱾ ᱚᱱᱟᱛᱮ ᱱᱩᱭ ᱫᱚ ᱚᱡᱷᱟ ᱡᱟᱱ ᱞᱮᱠᱟᱱᱤᱡ ᱦᱚᱲ ᱠᱟᱱᱟᱭ᱾ ᱱᱩᱭ ᱫᱚ ᱪᱤᱞᱤ ᱯᱚᱱᱰᱤᱛ ᱦᱚᱸᱭ ᱵᱟᱝ ᱠᱟᱱᱟ, ᱪᱮ ᱱᱟᱭᱠᱮ ᱦᱚᱸ ᱵᱟᱝ ᱠᱟᱱᱟᱭ, ᱱᱩᱭ ᱫᱚ ᱪᱤᱞᱤ ᱦᱚᱸ ᱵᱟᱝ ᱠᱟᱱᱟ᱾ ᱚᱱᱠᱟᱱ ᱦᱚᱲ ᱫᱚ ᱚᱱᱟ ᱫᱚ ᱵᱟᱠᱚ ᱠᱟᱹᱢᱤᱭᱟ᱾ ᱮᱠᱟᱞ, ᱵᱷᱚᱵᱮᱱᱫᱨᱚ ᱜᱚᱢᱠᱮ ᱴᱷᱮᱱ ᱤᱧ ᱦᱤᱡᱩᱜᱼᱟ ᱦᱟᱸᱜ᱾ ᱡᱟᱦᱟᱸ ᱞᱮᱠᱟ ᱢᱩᱨᱛᱤ ᱨᱮᱱᱟᱜ ᱠᱟᱛᱷᱟ ᱡᱟᱦᱟᱸ ᱞᱮᱠᱟ ᱵᱟᱲᱟᱭᱚᱜ ᱠᱟᱱᱟ ᱡᱮ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱦᱟᱸᱜ ᱵᱚᱸᱜᱟ ᱵᱩᱨᱩ ᱠᱚ ᱢᱮᱱᱟᱜ ᱠᱚᱣᱟ, ᱦᱩᱭ ᱫᱟᱲᱮᱭᱟᱜᱼᱟ ᱱᱩᱠᱩ ᱠᱚᱣᱟᱜ ᱢᱩᱨᱛᱤ ᱞᱚᱜᱚᱱ ᱥᱟᱺᱦᱤᱡ ᱜᱮ ᱛᱮᱭᱟᱨᱟᱭ᱾ ᱢᱮᱱᱠᱷᱟᱱ ᱱᱤᱛᱚᱜ ᱡᱟᱦᱟᱸ ᱢᱩᱨᱛᱤ ᱛᱮᱭᱟᱨ ᱟᱠᱟᱫᱟ ᱦᱟᱸᱜ, ᱚᱱᱟ ᱥᱳᱥᱟᱞ ᱢᱤᱰᱤᱭᱟ ᱨᱮᱵᱚᱱ ᱧᱮᱞ ᱟᱠᱟᱫᱟ, ᱡᱟᱦᱟᱸ ᱫᱚ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ ᱦᱟᱸᱜ, ᱡᱟᱦᱟᱸ ᱫᱚ ᱢᱟᱨᱟᱝ ᱵᱩᱨᱩ, ᱡᱟᱦᱮᱨ ᱟᱭᱳ, ᱚᱱᱟ ᱥᱟᱶᱛᱮ ᱢᱚᱬᱮ ᱠᱚ ᱛᱩᱨᱩᱭ ᱠᱚ, ᱱᱩᱠᱩ ᱠᱚᱨᱮᱱ ᱵᱟᱦᱚᱱᱮ ᱛᱮᱭᱟᱨ ᱟᱠᱟᱫ ᱠᱚᱣᱟᱭ᱾ ᱟᱫᱚ ᱪᱮᱫ ᱥᱟᱹᱨᱤᱜᱮ ᱩᱱᱠᱩ ᱠᱚᱨᱮᱱ ᱵᱟᱦᱚᱱ ᱢᱮᱱᱟᱜ ᱠᱚᱣᱟ, ᱥᱮ ᱡᱟᱦᱟᱸ ᱞᱮᱠᱟ ᱫᱚ ᱦᱟᱸᱜ ᱱᱤᱞᱚᱢᱚᱱᱤ ᱜᱚᱢᱠᱮ ᱢᱮᱱ ᱠᱮᱫᱟᱭ ᱡᱮ ᱱᱚᱣᱟ ᱠᱚᱫᱚ ᱢᱤᱫᱴᱟᱝ ᱠᱚᱠᱞᱚᱣᱟᱜ ᱥᱮ ᱢᱤᱫᱴᱟᱝ ᱦᱟᱸᱜ ᱚᱠᱟ ᱞᱮᱠᱟᱱ ᱠᱚᱣᱟᱜ ᱪᱮᱫ ᱪᱚ ᱪᱤᱱᱦᱟᱹ ᱠᱟᱱᱟ ᱦᱟᱸᱜ? ᱟᱫᱚ ᱱᱚᱣᱟ ᱠᱟᱛᱷᱟ ᱱᱟᱜ ᱡᱟᱦᱟᱸ ᱵᱤᱱ ᱢᱮᱱ ᱠᱮᱜᱼᱟ, ᱩᱱᱠᱩ ᱨᱮᱱ ᱵᱟᱦᱚᱱ ᱢᱮᱱᱟᱜ ᱠᱚᱣᱟ ᱥᱮ ᱵᱟᱦᱚᱱ ᱵᱟᱹᱱᱩᱜ ᱠᱚᱣᱟ, ᱚᱱᱟ ᱢᱟ ᱱᱟᱦᱟᱜ ᱟᱵᱚ ᱢᱟ ᱵᱟᱵᱚ ᱨᱚᱲ ᱫᱟᱲᱮᱭᱟᱜᱼᱟ᱾ ᱪᱮᱫᱟᱜ ᱵᱟᱵᱚ ᱨᱚᱲ ᱫᱟᱲᱮᱭᱟᱜᱼᱟ? ᱜᱩᱨᱩ ᱜᱚᱢᱠᱮ ᱢᱮᱱ ᱠᱮᱜᱼᱟ, "ᱤᱧᱟᱹᱜ ᱫᱚ ᱚᱝ ᱫᱟᱲᱮ ᱜᱮ ᱢᱮᱱᱟᱜᱼᱟ᱾" ᱢᱮᱱᱠᱷᱟᱱ ᱢᱟᱹᱱᱢᱤ ᱟᱪᱮᱫ ᱠᱷᱟᱹᱛᱤᱨ ᱤᱧ ᱫᱚ ᱨᱩᱯᱤᱧ ᱚᱢ ᱯᱟᱨᱥᱟᱞ, ᱚᱱᱟ ᱠᱟᱛᱷᱟᱭ ᱚᱞ ᱠᱟᱫᱟ ᱡᱟᱦᱚᱸ᱾ ᱢᱮᱱᱠᱷᱟᱱ ᱱᱩᱭ ᱡᱟᱦᱟᱸᱭ ᱱᱟᱦᱟᱜ ᱦᱚᱲ ᱵᱟᱦᱟ ᱜᱟᱲ ᱱᱟᱭᱠᱮ ᱵᱟᱵᱟ ᱵᱤᱱ ᱢᱮᱱ ᱠᱮᱜᱼᱟ, ᱟᱫᱚ ᱱᱟᱭᱠᱮ ᱵᱟᱵᱟ ᱡᱟᱦᱟᱸᱭ ᱱᱟᱦᱟᱜ ᱵᱟᱦᱟ ᱜᱟᱲ ᱨᱤᱱᱤᱡ, ᱩᱱᱤ ᱱᱟᱭᱠᱮ ᱵᱟᱵᱟ ᱫᱚ ᱛᱮᱦᱮᱧ ᱵᱚᱸᱜᱟ ᱦᱚᱸᱭ ᱵᱮᱱᱟᱣ ᱫᱟᱲᱮᱭᱟᱜ ᱠᱟᱱᱟ ᱟᱨ ᱵᱟᱦᱚᱱ ᱠᱚᱣᱟᱜ ᱢᱩᱴᱷᱟᱹᱱ ᱦᱚᱸᱭ ᱵᱮᱱᱟᱣ ᱫᱟᱲᱮᱭᱟᱜ ᱠᱟᱱᱟ᱾ ᱛᱚᱵᱮ ᱱᱚᱣᱟ ᱵᱟᱭ ᱴᱷᱤᱠᱟᱹ ᱫᱟᱲᱮᱭᱟᱜ ᱠᱟᱱᱟ ᱡᱮ ᱟᱵᱚᱨᱤᱱ ᱢᱩᱴᱷᱟᱹᱱ ᱛᱮᱦᱮᱧ ᱫᱷᱟᱹᱨᱤᱡ ᱛᱮ ᱢᱩᱴᱷᱟᱹᱱ ᱜᱮ ᱱᱟᱦᱟᱜ ᱵᱟᱹᱱᱩᱜ ᱠᱷᱟᱹᱛᱤᱨ ᱛᱮ ᱛᱮᱦᱮᱧ ᱱᱚᱜᱼᱚᱭ ᱥᱤᱨᱡᱚᱱ ᱠᱷᱚᱱᱟᱜ ᱱᱤᱛᱚᱝ ᱫᱷᱟᱹᱨᱤᱡ ᱚᱠᱚᱭ ᱞᱮᱠᱟᱱ ᱦᱚᱲ ᱦᱚᱸ ᱱᱚᱣᱟ ᱢᱩᱴᱷᱟᱹᱱ ᱥᱮᱱᱟᱜ ᱜᱚᱲᱦᱚᱱ ᱨᱮᱭᱟᱜ ᱵᱟᱠᱚ ᱚᱱᱩᱢᱟᱱ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱡᱩᱜᱽ ᱨᱮ ᱧᱮᱞᱚᱜ ᱠᱟᱱᱟ, ᱢᱩᱴᱷᱟᱹᱱ ᱪᱮᱛᱟᱱ ᱨᱮ ᱡᱟᱦᱟᱸ ᱞᱮᱠᱟ ᱦᱚᱲᱟᱜ ᱯᱟᱹᱛᱭᱟᱹᱣ, ᱫᱤᱠᱩ ᱠᱚᱣᱟᱜ ᱡᱟᱦᱟᱸ ᱞᱮᱠᱟ ᱯᱟᱹᱛᱭᱟᱹᱣ ᱦᱤᱡᱩᱜ ᱠᱟᱱᱟ ᱢᱩᱴᱷᱟᱹᱱ ᱪᱮᱛᱟᱱ ᱨᱮ, ᱮᱱᱠᱷᱟᱱ ᱱᱩᱭ ᱢᱤᱫᱴᱟᱝ ᱢᱟᱨᱟᱝ ᱪᱤᱱᱛᱟᱹ ᱠᱮᱜᱼᱟᱭ ᱡᱮ ᱥᱟᱹᱨᱤᱜᱮ ᱫᱤᱠᱩ ᱠᱚᱴᱷᱮᱱ ᱢᱟ ᱟᱹᱰᱤ ᱡᱳᱨ ᱦᱚᱲ ᱠᱚ ᱦᱤᱡᱩᱜ ᱠᱟᱱᱟ, ᱯᱟᱪᱷᱮ ᱢᱩᱴᱷᱟᱹᱱ ᱠᱚᱧ ᱵᱮᱱᱟᱣ ᱞᱮᱠᱷᱟᱱ ᱤᱧ ᱦᱚᱸ ᱱᱚᱝᱠᱟ ᱜᱮ ᱦᱚᱲᱤᱧ ᱮᱲᱮ ᱫᱟᱲᱮᱭᱟᱠᱚᱣᱟ᱾ ᱚᱱᱟ ᱠᱟᱱᱟ ᱛᱟᱭ ᱱᱩᱭᱟᱜ ᱫᱚ ᱢᱚᱠᱥᱚᱫ ᱫᱚ, ᱟᱨ ᱯᱨᱚᱠᱨᱤᱛᱤ ᱨᱮᱫᱚ ᱪᱮᱫ ᱦᱚᱸ ᱛᱟᱭ ᱵᱟᱹᱱᱩᱜ ᱟᱹᱱᱤᱡ᱾ ᱱᱩᱭ ᱡᱟᱦᱟᱸᱭ ᱢᱮᱱᱮᱜᱼᱟ ᱱᱟᱦᱟᱜ ᱢᱩᱴᱷᱟᱹᱱ ᱮ ᱵᱮᱱᱟᱣ ᱟᱠᱚ ᱠᱟᱱᱟ, ᱚᱱᱟ ᱢᱩᱴᱷᱟᱹᱱ ᱠᱚᱫᱚ ᱦᱚᱲ ᱠᱚᱠᱚ ᱨᱤᱡᱟᱨᱵᱷ ᱪᱟᱵᱟ ᱟᱠᱟᱜᱼᱟ᱾ ᱟᱢ ᱪᱮᱫᱟᱜ ᱮᱢ ᱤᱭᱟᱹ ᱠᱟᱱᱟ ᱵᱷᱟᱹᱭ ᱚᱱᱟ ᱫᱚ? ᱚᱱᱟ ᱡᱟᱦᱟᱸ ᱢᱩᱴᱷᱟᱹᱱ ᱠᱚᱭ ᱵᱮᱱᱟᱣᱮᱜᱼᱟ, ᱥᱟᱹᱞ ᱠᱚ ᱪᱮ ᱥᱟᱨᱟᱢ ᱠᱚ ᱪᱮ ᱪᱮᱴᱨᱟ ᱠᱚ ᱪᱮ ᱛᱟᱹᱨᱩᱵ ᱠᱚ ᱪᱤᱞᱤ ᱠᱚᱭ ᱵᱮᱱᱟᱣᱮᱫ ᱠᱚᱣᱟ, ᱱᱚᱣᱟ ᱢᱩᱴᱷᱟᱹᱱ ᱠᱚᱫᱚ ᱪᱮᱫ ᱮᱢ ᱵᱮᱱᱟᱣᱮᱜᱼᱟ? ᱚᱱᱠᱟᱱᱟᱜ ᱢᱩᱴᱷᱟᱹᱱ ᱦᱩᱱᱟᱹᱝ ᱮᱢ ᱵᱮᱱᱟᱣᱟ ᱡᱟᱦᱟᱸ ᱠᱚ ᱧᱟᱢ ᱫᱟᱲᱮᱭᱟᱜ ᱢᱟ᱾ ᱱᱚᱣᱟ ᱨᱮᱱᱟᱜ ᱠᱚᱯᱤᱨᱟᱭᱤᱴ ᱢᱟ ᱮᱴᱟᱜ ᱠᱚᱠᱚ ᱤᱫᱤ ᱟᱠᱟᱫ᱾ ᱚᱠᱟᱨᱮ ᱦᱟᱱᱮ ᱫᱩᱨᱜᱟᱭ ᱤᱫᱤ ᱟᱠᱟᱫᱼᱟ, ᱚᱠᱟᱨᱮ ᱪᱤᱞᱤ ᱦᱟᱱᱮ ᱢᱚᱦᱤᱥᱟᱥᱩᱨ ᱠᱚ ᱤᱫᱤ ᱟᱠᱟᱫᱼᱟ, ᱪᱤᱞᱤ ᱠᱚᱪᱚ ᱚᱱᱠᱟᱱᱟᱜ ᱠᱚᱠᱚ ᱤᱫᱤ ᱪᱟᱵᱟ ᱟᱠᱟᱫᱼᱟ᱾ ᱮᱱᱠᱷᱟᱱ ᱫᱚ ᱱᱟᱦᱟᱜ ᱱᱩᱭ ᱫᱚ ᱱᱟᱦᱟᱜ ᱛᱩᱞᱚᱱᱟᱭᱮᱫ ᱠᱚᱣᱟ᱾ ᱟᱵᱚ ᱫᱩᱨᱜᱟ ᱫᱚ ᱱᱟᱦᱟᱜ ᱛᱟᱵᱚᱱ ᱡᱟᱦᱮᱨ ᱟᱭᱳ ᱠᱟᱱᱟ, ᱚᱱᱟ ᱥᱟᱞᱟᱜ ᱛᱩᱞᱚᱱᱟᱭᱮᱫ ᱵᱚᱱᱟ ᱱᱟᱦᱟᱜ᱾ ᱟᱨ ᱵᱟᱝᱠᱷᱟᱱ ᱱᱟᱦᱟᱜ ᱢᱚᱦᱤᱥᱟᱥᱩᱨ ᱨᱤᱡ ᱱᱟᱦᱟᱜ ᱡᱟᱦᱟᱸᱭ ᱱᱟᱦᱟᱜ ᱩᱱᱤ ᱢᱩᱭᱥᱤ ᱱᱟᱦᱟᱜ, ᱩᱱᱤ ᱱᱟᱦᱟᱜ ᱡᱟᱦᱟᱸ ᱵᱟᱦᱚᱱ, ᱦᱩᱭ ᱫᱟᱲᱮᱭᱟᱜᱼᱟ ᱚᱱᱟ ᱥᱟᱞᱟᱜ ᱮ ᱛᱩᱞᱚᱱᱟᱭᱮᱫᱼᱟ᱾ ᱟᱫᱚ ᱱᱩᱭ ᱫᱚᱭ ᱢᱮᱱᱮᱫᱼᱟ ᱯᱟᱞᱮ ᱟᱡ ᱡᱟᱦᱟᱸ ᱞᱮᱠᱟᱭ ᱠᱚᱠᱞᱚᱜᱼᱟ, ᱢᱮᱱ ᱮᱫᱟᱭ ᱢᱚᱦᱤᱥᱟᱥᱩᱨ ᱫᱚ ᱟᱵᱚᱭᱤᱡ ᱠᱟᱱᱟᱭ᱾ ᱚᱱᱠᱟ ᱜᱮᱠᱚ ᱠᱚᱠᱞᱚᱜᱼᱟ᱾ ᱵᱷᱚᱵᱮᱱᱫᱨᱚ ᱜᱚᱝᱠᱮ, ᱵᱷᱚᱵᱮᱱᱫᱨᱚ ᱜᱚᱝᱠᱮ ᱯᱚᱨᱤᱥᱠᱟᱨᱮ ᱢᱮᱱ ᱮᱫᱟᱭ ᱢᱚᱦᱤᱥᱟᱥᱩᱨ ᱫᱚ ᱟᱵᱚᱭᱤᱡ ᱠᱟᱱᱟᱭ᱾ ᱦᱚᱸ᱾ ᱟᱫᱚ ᱚᱱᱟ ᱪᱮᱫ ᱪᱮᱫ ᱠᱚᱭ ᱱᱤᱡᱚᱨᱟᱜᱟ, ᱚᱱᱟ ᱵᱟᱭ ᱴᱷᱤᱠᱟᱹᱜ ᱠᱟᱱᱟ᱾ ᱚᱠᱟᱨᱮ ᱟᱫ ᱞᱮᱱ ᱛᱟᱦᱮᱸᱫ ᱮ? ᱚᱠᱟᱨᱮ ᱟᱫ ᱞᱮᱱᱟᱭ? ᱛᱮᱦᱮᱧ ᱡᱩᱫᱤ ᱟᱵᱚᱭᱤᱡ ᱠᱟᱱᱟ ᱢᱚᱦᱤᱥᱟᱥᱩᱨ, ᱚᱠᱟᱨᱮ ᱟᱫ ᱞᱮᱱᱟᱭ? ᱛᱮᱦᱮᱧ ᱮ ᱧᱟᱢ ᱠᱮᱫᱮ ᱫᱚ᱾ ᱛᱮᱦᱮᱧ ᱫᱷᱟᱹᱨᱤᱡ ᱟᱵᱚᱨᱮᱱ ᱦᱟᱯᱲᱟᱢ ᱠᱚ, ᱟᱹᱜᱤᱞ ᱦᱟᱯᱲᱟᱢ ᱠᱚ ᱛᱮᱦᱮᱧ ᱢᱚᱦᱤᱥᱟᱥᱩᱨ ᱨᱮᱱᱟᱜ ᱠᱟᱛᱷᱟ ᱵᱟᱠᱚ ᱨᱚᱲ ᱟᱹᱜᱩ ᱟᱠᱟᱫᱼᱟ᱾ ᱱᱩᱭ ᱚᱠᱟ ᱠᱷᱚᱱᱮ ᱚᱰᱚᱠ ᱮᱱᱟ? ᱢᱚᱦᱤᱥᱟᱥᱩᱨ ᱟᱵᱚᱭᱤᱡ ᱠᱟᱱᱟ᱾ ᱟᱡ ᱵᱚᱸᱜᱟ ᱵᱩᱨᱩ ᱥᱟᱞᱟᱜ ᱜᱟᱞᱢᱟᱨᱟᱣ ᱟᱵᱚᱭᱤᱡ ᱠᱟᱱᱟ ᱪᱮ ᱵᱟᱝ ᱠᱟᱱᱟᱭ, ᱚᱱᱟ ᱠᱚᱫᱚ ᱟᱞᱟᱜᱽ ᱠᱟᱛᱷᱟ ᱠᱟᱱᱟ᱾ ᱵᱟᱝ, ᱵᱚᱸᱜᱟ ᱵᱩᱨᱩ ᱥᱟᱞᱟᱜ ᱜᱟᱞᱢᱟᱨᱟᱣ ᱠᱟᱱᱟ, ᱱᱚᱣᱟ ᱠᱚᱫᱚ ᱮᱠᱟᱞ ᱜᱮ ᱛᱟᱭ ᱮᱲᱮ ᱠᱟᱛᱷᱟ ᱠᱟᱱᱟ᱾ ᱱᱚᱣᱟ ᱠᱚᱫᱚ ᱦᱚᱲ ᱪᱩᱛᱤᱭᱟᱹᱭ ᱵᱮᱱᱟᱣᱮᱫ ᱠᱚᱣᱟ ᱟᱨ ᱪᱮᱫ ᱦᱚᱸ ᱵᱟᱝ, ᱵᱚᱠᱟᱭ ᱵᱮᱱᱟᱣᱮᱫ ᱠᱚᱣᱟ᱾ ᱪᱮᱠᱟᱛᱮ? ᱟᱡ ᱡᱩᱫᱤ ᱩᱱᱤ ᱱᱩᱱᱟᱹᱜ ᱜᱮ ᱥᱚᱛ ᱦᱚᱲ ᱠᱟᱱᱟᱭ, ᱮᱱᱠᱷᱟᱱ ᱟᱡ ᱵᱟᱦᱟ ᱜᱟᱲ ᱠᱷᱚᱱ ᱚᱠᱚ ᱢᱟᱥᱮ ᱫᱤᱥᱚᱢ ᱪᱟᱞᱟᱣ ᱠᱟᱛᱮ ᱦᱚᱲᱮ ᱞᱟᱹᱭ ᱟᱠᱚ ᱢᱟ, ᱪᱮᱫᱟᱜ ᱟᱡ ᱚᱡᱷᱟ ᱞᱮᱠᱟ ᱦᱚᱲᱮ ᱮᱲᱮ ᱟᱹᱜᱩᱭᱮᱫ ᱠᱚᱣᱟ ᱟᱡ ᱴᱷᱮᱱ? ᱱᱩᱭ ᱫᱚ ᱚᱡᱷᱟ ᱞᱮᱠᱟ, ᱱᱩᱭ ᱫᱚ ᱥᱩᱫᱷᱩ ᱚᱡᱷᱟ ᱠᱟᱱᱟᱭ ᱟᱨ ᱪᱮᱫ ᱦᱚᱸ ᱵᱟᱝ ᱠᱟᱱᱟᱭ᱾ ᱡᱟᱦᱟᱸ ᱞᱮᱠᱟ ᱚᱡᱷᱟ ᱠᱚ ᱵᱟᱝᱟ, ᱚᱱᱮ ᱠᱤᱪᱷᱤ ᱜᱟᱱ ᱚᱱᱮ ᱠᱟᱹᱡ ᱠᱟᱹᱡ ᱢᱩᱨᱛᱤ ᱠᱚ ᱵᱮᱱᱟᱣ ᱠᱚᱣᱟ, ᱪᱷᱟᱰᱟᱣ ᱠᱚ ᱡᱚᱦᱚᱜ ᱠᱚ, ᱚᱱᱟ ᱞᱮᱠᱟᱱᱟᱜ ᱩᱭᱦᱟᱹᱨ ᱠᱟᱛᱮ ᱜᱮ ᱱᱩᱭ ᱫᱚ ᱱᱟᱦᱟᱜ ᱨᱩᱯᱮ ᱮᱢᱟ ᱠᱟᱣᱟᱫ ᱠᱚᱣᱟ᱾ ᱯᱩᱛᱲᱟᱹ ᱵᱟᱠᱚ ᱵᱮᱱᱟᱣ ᱠᱚᱣᱟ ᱪᱮ ᱚᱡᱷᱟ ᱠᱚ? ᱦᱮᱸ᱾ ᱚᱡᱷᱟ ᱠᱚ ᱡᱟᱦᱟᱸ ᱯᱩᱛᱲᱟᱹ ᱠᱚ ᱵᱮᱱᱟᱣ ᱠᱚᱣᱟ, ᱚᱱᱟ ᱯᱩᱛᱲᱟᱹ ᱨᱮᱱᱟᱜ ᱨᱩᱯᱮ ᱵᱮᱱᱟᱣ ᱟᱠᱟᱣᱟᱫᱼᱟ ᱱᱩᱭ ᱫᱚ, ᱟᱨ ᱪᱮᱫ ᱦᱚᱸ ᱵᱟᱝᱟ᱾ ᱱᱩᱭ ᱫᱚ ᱠᱳᱱᱳ ᱱᱟᱭᱠᱮ ᱫᱚ ᱵᱟᱝ ᱠᱟᱱᱟ, ᱱᱟᱭᱠᱮ ᱠᱨᱟᱭᱴᱮᱨᱤᱭᱟ ᱦᱚᱲ ᱦᱚᱸᱭ ᱵᱟᱝ ᱠᱟᱱᱟ᱾ ᱪᱮᱠᱟᱛᱮ ᱱᱟᱭᱠᱮ ᱨᱮᱭᱟᱜ ᱡᱩᱫᱤ ᱟᱵᱚ ᱵᱚ ᱵᱤᱥᱞᱮᱥᱚᱱᱚᱭᱟ, ᱱᱟᱭᱠᱮ ᱞᱟᱹᱜᱤᱫ ᱫᱚ ᱡᱩᱨᱤ ᱡᱚᱛᱟ ᱛᱟᱦᱮᱱ ᱫᱚᱨᱠᱟᱨ᱾ ᱱᱟᱭᱠᱮ ᱫᱚ ᱢᱤᱫᱴᱟᱝ ᱢᱟᱨᱟᱝ ᱵᱩᱨᱩ ᱡᱟᱦᱮᱨ ᱟᱭᱳ ᱛᱩᱞᱩᱡ ᱦᱚᱲ ᱠᱟᱱᱟᱭ᱾ ᱟᱨ ᱱᱩᱭ ᱢᱟ ᱞᱤᱧ ᱟᱸᱡᱚᱢ ᱰᱟᱺᱜᱩᱣᱟᱹ ᱠᱚᱲᱟ ᱠᱟᱱᱟᱭ ᱢᱮᱱᱛᱮ ᱚᱠᱟ ᱞᱮᱠᱟ ᱞᱤᱧ ᱟᱸᱡᱚᱢᱟ᱾ ᱛᱚ ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ ᱚᱱᱟ ᱫᱚ ᱱᱟᱦᱟᱜ ᱵᱟᱭ ᱨᱚᱲᱚᱜᱚᱜ ᱠᱟᱱᱟ᱾ ᱮᱱᱠᱷᱟᱱ ᱚᱠᱟ ᱠᱷᱚᱱᱮ ᱱᱟᱭᱠᱮᱭᱮᱱᱟ ᱱᱩᱭ ᱫᱚ? ᱱᱩᱭ ᱫᱚ ᱢᱤᱫᱴᱟᱝ ᱚᱡᱷᱟ ᱠᱟᱱᱟ ᱟᱨ ᱫᱤᱥᱚᱢ ᱦᱚᱲ ᱪᱩᱛᱤᱭᱟᱹ ᱵᱮᱱᱟᱣ ᱠᱷᱟᱹᱛᱤᱨ ᱛᱮ ᱱᱩᱭ ᱫᱚ ᱢᱤᱫᱴᱟᱝ ᱱᱟᱭᱠᱮ ᱨᱮᱭᱟᱜ ᱨᱩᱯᱮ ᱤᱫᱤ ᱠᱮᱜᱼᱟ᱾ ᱟᱨ ᱛᱮᱦᱮᱧ ᱟᱨᱦᱚᱸ ᱠᱟᱹᱴᱤᱡ ᱡᱟᱹᱥᱛᱤ ᱫᱷᱟᱨᱟ ᱮᱲᱮ ᱠᱚ ᱢᱟᱱᱮ ᱡᱳᱡᱚᱱᱟ ᱠᱮᱜᱼᱟ ᱟᱨ ᱡᱳᱡᱚᱱᱟ ᱠᱟᱛᱮ ᱨᱩᱯᱮ ᱮᱢᱟᱫᱼᱟ᱾ ᱟᱨ ᱟᱵᱚᱨᱮᱱ ᱦᱚᱲ ᱢᱟ ᱡᱚᱛᱚ ᱡᱟᱦᱮᱨ ᱜᱚᱲ ᱠᱷᱚᱱ ᱠᱚ ᱟᱯᱟᱫ ᱟᱠᱟᱱᱟ, ᱵᱚᱸᱜᱟ ᱵᱩᱨᱩ ᱴᱷᱮᱱ ᱠᱷᱚᱱ ᱠᱚ ᱥᱟᱦᱟ ᱟᱠᱟᱱᱟ᱾ ᱮᱱᱠᱷᱟᱱ ᱡᱚᱛᱚ ᱦᱚᱲ ᱠᱚ ᱱᱟᱲᱟ ᱯᱤᱲᱟᱹᱜ ᱠᱟᱱᱟ᱾ ᱜᱟᱛᱮᱜ ᱠᱟᱱᱟ ᱠᱚ ᱡᱮᱛᱮ ᱵᱮᱲᱮ, ᱮᱱᱠᱷᱟᱱ ᱱᱩᱭ ᱞᱮᱠᱟᱱ ᱚᱡᱷᱟ ᱨᱮᱱᱟᱜ ᱥᱟᱦᱟᱨᱟ ᱠᱚ ᱤᱫᱤᱭᱮᱫᱼᱟ᱾ ᱟᱨ ᱵᱷᱟᱜᱽᱛᱮ ᱚᱠᱚᱭ ᱠᱚᱪᱚ ᱠᱚ ᱵᱮᱥᱚᱜ ᱠᱟᱱᱟ, ᱚᱠᱚᱭ ᱠᱚᱫᱚ ᱵᱟᱠᱚ ᱵᱮᱥᱚᱜ ᱠᱟᱱᱟ᱾ ᱢᱮᱱᱠᱷᱟᱱ ᱟᱵᱚᱣᱟᱜ ᱥᱳᱥᱟᱭᱴᱤ ᱪᱮᱛᱟᱱ ᱨᱮ ᱢᱤᱫᱴᱟᱝ ᱵᱟᱹᱲᱤᱡ ᱯᱨᱚᱵᱷᱟᱵᱽ ᱦᱤᱡᱩᱜ ᱠᱟᱱᱟ᱾ ᱚᱱᱟ ᱦᱩᱭᱩᱜ ᱠᱟᱱᱟ, ᱟᱵᱚ ᱠᱟᱲᱮ ᱵᱚᱱ ᱦᱤᱥᱟᱹᱜ ᱠᱟᱱᱟ ᱠᱤ ᱢᱩᱨᱛᱤ ᱯᱩᱡᱟ ᱨᱮᱱᱟᱜ ᱟᱵᱚᱣᱟᱜ ᱢᱟᱱᱮ ᱯᱨᱚᱵᱚᱫᱟᱱ ᱵᱚᱞᱚᱱ ᱠᱟᱱᱟ ᱠᱤ? ᱚᱱᱟ ᱦᱚᱸ ᱢᱤᱫᱴᱟᱝ ᱠᱚᱥᱪᱮᱱ ᱦᱤᱡᱩᱜ ᱠᱟᱱᱟ᱾ ᱡᱩᱫᱤ ᱪᱤᱠᱟᱹᱛᱮ ᱟᱵᱚ ᱡᱚᱛᱚ ᱦᱚᱲ ᱜᱮᱵᱚ ᱜᱟᱯᱟᱞ ᱢᱟᱨᱟᱜ ᱠᱟᱱᱟ, ᱟᱵᱚ ᱫᱚ ᱡᱟᱦᱮᱨ ᱜᱟᱲ ᱨᱮᱱ, ᱫᱷᱤᱨᱤ ᱫᱟᱨᱮ ᱨᱮᱱ ᱵᱚᱸᱜᱟ ᱵᱩᱨᱩ ᱦᱚᱲ ᱠᱟᱱᱟ ᱵᱚᱱ᱾ ᱟᱨ ᱛᱮᱦᱮᱧ ᱢᱩᱴᱷᱟᱹᱱ ᱡᱚᱠᱷᱚᱱ ᱵᱚᱱ ᱵᱚᱸᱜᱟᱭᱟ, ᱮᱱᱠᱷᱟᱱ ᱫᱚ ᱯᱟᱪᱷᱮ ᱵᱚᱱ ᱦᱤᱱᱫᱩ ᱠᱚᱨᱚᱱᱚᱜ ᱠᱟᱱᱟ᱾ ᱚᱱᱟ ᱡᱤᱱᱤᱥ ᱫᱚ ᱱᱩᱭ ᱦᱚᱲᱟᱜ ᱜᱮᱭᱟᱱ ᱨᱮ ᱵᱟᱭ ᱵᱚᱞᱚ ᱞᱮᱱᱟ᱾ ᱚᱱᱟᱛᱮ ᱱᱩᱭ ᱦᱚᱲ ᱫᱚ ᱚᱡᱷᱟ, ᱱᱩᱭ ᱫᱚ ᱥᱩᱫᱷᱩ ᱚᱡᱷᱟ ᱠᱟᱱᱟᱭ᱾ ᱱᱩᱭ ᱫᱚ ᱡᱟᱦᱟᱸᱭ ᱱᱟᱭᱠᱮ ᱞᱟᱹᱭᱩᱜ ᱠᱟᱱᱟᱭ, ᱱᱟᱭᱠᱮ ᱠᱚᱫᱚ ᱵᱟᱝ ᱠᱟᱱᱟ, ᱱᱩᱭ ᱫᱚ ᱴᱷᱟᱹᱣᱠᱟᱹ ᱚᱡᱷᱟ ᱠᱟᱱᱟᱭ᱾ ᱡᱟᱦᱟᱸᱭ ᱚᱡᱽᱨᱟ ᱦᱟᱜ ᱠᱚ ᱠᱟᱹᱢᱤᱭᱟ, ᱩᱱᱤ ᱠᱟᱱᱟᱭ ᱱᱩᱭ ᱦᱚᱲ ᱫᱚ᱾ ᱚᱱᱟ ᱞᱮᱠᱟᱜᱮ ᱵᱤᱪᱟᱹᱨ ᱦᱚᱸ ᱛᱟᱭ ᱚᱡᱽᱨᱟ ᱜᱮᱭᱟ᱾ ᱚᱱᱟᱛᱮ ᱱᱩᱭ ᱫᱚᱞᱤᱧ ᱢᱮᱛᱟᱭ ᱠᱟᱱᱟ ᱱᱤᱞᱚᱢᱚᱱᱤ ᱜᱚᱝᱠᱮ ᱴᱷᱮᱱ ᱞᱤᱧ ᱦᱤᱡᱩᱜᱼᱟ᱾ ᱮᱠᱟᱞ, ᱱᱚᱣᱟ ᱠᱩᱠᱞᱤ ᱤᱫᱤ ᱠᱟᱛᱮ ᱜᱮ ᱱᱤᱞᱚᱢᱚᱱᱤ ᱜᱚᱝᱠᱮ ᱴᱷᱮᱱ ᱞᱤᱧ ᱦᱤᱡᱩᱜᱼᱟ᱾ ᱱᱤᱞᱚᱢᱚᱱᱤ ᱜᱚᱝᱠᱮ, ᱦᱚᱸᱜᱼᱚᱭ ᱡᱟᱦᱟᱸ ᱞᱮᱠᱟ ᱦᱟᱸᱜ ᱱᱟᱭᱠᱮ ᱵᱟᱵᱟᱭ ᱢᱮᱱᱚᱜ ᱠᱟᱱᱟᱭ, ᱮᱱᱠᱷᱟᱱ ᱫᱚ ᱱᱩᱭ ᱱᱟᱭᱠᱮ ᱵᱟᱵᱟ, ᱱᱚᱣᱟ ᱦᱚᱸ ᱧᱮᱞ ᱟᱠᱟᱱᱟ ᱟᱡᱟᱜ ᱵᱷᱤᱰᱤᱭᱳ ᱛᱟᱞᱟᱛᱮ, ᱡᱮ ᱩᱱᱤ ᱫᱚ ᱥᱮᱱᱚᱜ ᱜᱮᱭᱟᱭ ᱚᱲᱟᱜ ᱦᱚᱲ, ᱢᱟᱱᱮ ᱮᱴᱟᱜ ᱮᱴᱟᱜ ᱚᱲᱟᱜ ᱠᱚ, ᱚᱸᱰᱮ ᱢᱟᱱᱮ ᱵᱟᱥᱛᱩ ᱠᱚᱭ ᱟᱴᱟᱣ ᱜᱮᱭᱟᱭ, ᱡᱟᱭᱜᱟ ᱠᱚᱭ ᱟᱴᱟᱣ ᱜᱮᱭᱟᱭ᱾ ᱪᱮᱫ ᱢᱤᱫᱴᱟᱝ ᱱᱚᱣᱟ ᱚᱡᱷᱟᱜ ᱠᱟᱹᱢᱤ ᱠᱟᱱᱟ ᱥᱮ ᱱᱚᱣᱟ ᱫᱚ ᱢᱤᱫᱴᱟᱝ ᱱᱟᱭᱠᱮ ᱵᱟᱵᱟᱣᱟᱜ ᱠᱟᱹᱢᱤ ᱠᱟᱱᱟ? ᱧᱮᱞ ᱵᱤᱱ, ᱱᱚᱣᱟ ᱠᱚ ᱡᱟᱦᱟᱸ ᱛᱤᱱᱟᱹᱜ ᱵᱚᱱ ᱧᱮᱞ ᱟᱹᱜᱩᱭᱮᱫᱼᱟ, ᱱᱚᱣᱟ ᱠᱚᱫᱚ ᱡᱚᱛᱚ ᱚᱡᱷᱟ ᱥᱚᱠᱷᱟᱣᱟᱜ ᱠᱟᱹᱢᱤ ᱜᱮ ᱵᱮᱥᱤ ᱧᱮᱞ ᱟᱠᱟᱱᱟ᱾ ᱚᱡᱷᱟ ᱥᱚᱠᱷᱟ ᱠᱚᱜᱮ ᱱᱚᱣᱟ ᱠᱚ ᱵᱮᱥᱤ ᱠᱚ ᱠᱟᱹᱢᱤ ᱠᱟᱱᱟ᱾ ᱚᱱᱟᱛᱮ ᱟᱵᱚ ᱡᱟᱦᱟᱸ ᱱᱩᱠᱤᱱ ᱡᱟᱦᱟᱸ ᱱᱚᱣᱟ ᱠᱤᱱ ᱯᱟᱴ ᱮᱫᱼᱟ, ᱡᱟᱦᱟᱸ ᱞᱮᱠᱟ ᱠᱤᱱ ᱦᱚᱲ ᱠᱤᱱ ᱵᱷᱮᱣᱱᱟᱭᱮᱫ ᱠᱚᱣᱟ, ᱱᱚᱣᱟ ᱠᱚᱫᱚ ᱮᱠᱟᱞ ᱜᱮ ᱵᱟᱝ ᱵᱮᱥ ᱠᱟᱛᱷᱟ ᱠᱟᱱᱟ᱾ ᱟᱨ ᱛᱤᱱᱟᱹᱜ ᱡᱟᱭᱜᱟ ᱨᱮ ᱱᱟᱭᱠᱮ ᱚᱠᱟ ᱡᱟᱭᱜᱟ ᱨᱮ ᱵᱚᱸᱜᱟᱭᱟ, ᱚᱱᱟ ᱨᱮᱭᱟᱜ ᱫᱚ ᱟᱹᱰᱤ ᱜᱟᱱ ᱨᱟᱭᱨᱤᱛ ᱢᱮᱱᱟᱜᱼᱟ, ᱟᱹᱰᱤ ᱜᱟᱱ ᱟᱪᱟᱨ ᱵᱤᱪᱟᱹᱨ ᱢᱮᱱᱟᱜᱼᱟ, ᱟᱹᱰᱤ ᱜᱟᱱ ᱞᱮᱠᱟᱱᱟᱜ ᱠᱟᱛᱮ ᱚᱱᱟ ᱚᱠᱟ ᱡᱟᱭᱜᱟ ᱨᱮᱠᱤᱱ ᱵᱚᱸᱜᱟᱭᱟ ᱪᱮ ᱵᱟᱹᱠᱤᱱ ᱵᱚᱸᱜᱟᱭᱟ, ᱚᱱᱟ ᱨᱮᱭᱟᱜ ᱫᱚ ᱟᱹᱰᱤ ᱜᱟᱱ ᱠᱟᱛᱷᱟ ᱢᱮᱱᱟᱜᱼᱟ᱾ ᱚᱱᱟ ᱫᱚ ᱱᱤᱝᱠᱟᱹ ᱜᱟᱯᱟᱞᱢᱟᱨᱟᱣ ᱠᱚᱛᱮ ᱫᱚ ᱵᱟᱭ ᱪᱟᱵᱟᱜᱼᱟ᱾ ᱢᱮᱱᱠᱷᱟᱱ ᱱᱚᱰᱮᱠᱤᱱᱟᱜ ᱡᱟᱦᱟᱸ ᱵᱚᱱ ᱧᱮᱞᱮᱜᱼᱟ ᱡᱮ ᱱᱤᱛᱚᱜ ᱟᱹᱠᱤᱱ ᱱᱩᱠᱩ ᱡᱟᱦᱟᱸ ᱡᱟᱦᱟᱸ ᱚᱲᱟᱜ ᱠᱚᱠᱤᱱ ᱪᱟᱞᱟᱜ ᱠᱟᱱᱟ, ᱚᱱᱟ ᱠᱚᱨᱮ ᱠᱤᱱ ᱵᱚᱸᱜᱟ ᱵᱩᱨᱩᱭᱮᱫᱼᱟ, ᱮᱢᱟᱱᱮᱫᱼᱟ ᱠᱤᱱ, ᱵᱟᱥᱛᱩᱭᱮᱫᱼᱟ ᱠᱤᱱ, ᱱᱚᱣᱟ ᱠᱚᱫᱚ ᱢᱤᱫᱴᱟᱝ ᱟᱹᱰᱤ ᱚᱡᱷᱟ ᱞᱮᱠᱟᱱᱟᱜ ᱠᱟᱹᱢᱤ ᱠᱤᱱ ᱠᱟᱹᱢᱤ ᱠᱟᱱᱟ᱾ ᱱᱚᱣᱟ ᱠᱚᱫᱚ ᱵᱮᱥ ᱦᱚᱲᱟᱜ ᱠᱟᱹᱢᱤ ᱠᱚᱫᱚ ᱵᱟᱝ ᱠᱟᱱᱟ᱾ ᱟᱨ ᱱᱚᱣᱟ ᱵᱷᱤᱛᱨᱤ ᱨᱮ ᱟᱵᱚ ᱧᱮᱞ ᱵᱤᱱ, ᱟᱵᱚ ᱡᱟᱹᱛᱤ ᱨᱮᱱ ᱦᱚᱲ ᱠᱚᱫᱚ ᱱᱚᱝᱠᱟ ᱟᱠᱟᱱᱟ ᱠᱚ, ᱛᱮᱦᱮᱧ ᱡᱟᱦᱟᱸ ᱛᱤᱱᱟᱹᱜ ᱜᱮ ᱟᱵᱚ ᱨᱤᱱ ᱦᱚᱲ ᱠᱚᱫᱚ ᱱᱤᱡᱮᱨᱟᱜ ᱡᱟᱹᱛᱤ, ᱥᱟᱶᱛᱟ, ᱫᱷᱚᱨᱚᱢ ᱟᱨ ᱡᱟᱦᱟᱸ ᱜᱮ ᱟᱡᱟᱜ ᱡᱚᱱᱢᱚ ᱨᱮᱱᱟᱜ ᱚᱠᱟ ᱚᱫᱷᱤᱠᱟᱨ ᱛᱮ ᱦᱮᱡ ᱟᱠᱟᱱᱟᱭ, ᱚᱠᱟ ᱞᱮᱠᱟᱭ ᱡᱚᱱᱢᱚ ᱟᱠᱟᱱᱟ, ᱪᱮᱫ ᱮ ᱪᱤᱠᱟᱹᱭᱟ ᱟᱨ ᱪᱮᱫ ᱠᱷᱟᱹᱛᱤᱨ ᱢᱮᱱᱟᱭᱟ, ᱟᱡᱟᱜ ᱥᱚᱢᱟᱡᱽ ᱛᱟᱭ ᱪᱮᱫ ᱠᱟᱱᱟ, ᱚᱱᱠᱟᱱᱟᱜ ᱟᱵᱚ ᱡᱟᱹᱛᱤᱱ ᱦᱚᱲ ᱠᱚ ᱟᱫ ᱪᱟᱵᱟ ᱠᱮᱜᱼᱟ, ᱦᱤᱲᱤᱧ ᱠᱮᱜᱼᱟ ᱵᱚ᱾ ᱟᱨ ᱵᱟᱠᱷᱟᱱ ᱫᱚᱠᱚ ᱞᱮᱞᱦᱟ ᱪᱟᱵᱟᱭᱮᱱᱟ, ᱡᱟᱦᱟᱸ ᱤᱫᱤ ᱠᱟᱛᱮ ᱱᱤᱛᱚᱜ ᱫᱚ ᱟᱵᱚ ᱫᱚᱵᱚ ᱯᱟᱱᱛᱮ ᱵᱟᱲᱟᱭᱮᱜᱼᱟ, ᱦᱟᱛᱣᱟ ᱵᱟᱲᱟᱭᱮᱜᱼᱟ ᱵᱚ᱾ ᱟᱫᱚ ᱱᱚᱣᱟ ᱫᱤᱥᱚᱢ ᱨᱮ ᱡᱟᱦᱟᱸᱭ ᱠᱚ ᱠᱟᱹᱴᱤᱡ ᱪᱟᱞᱟᱠ ᱫᱷᱟᱨᱟ ᱢᱮᱱᱟᱜ ᱟᱠᱟᱫ ᱠᱚᱣᱟ, ᱟᱨ ᱵᱟᱠᱷᱟᱱ ᱠᱚᱠᱞᱚ ᱢᱮᱱᱟᱜ ᱟᱠᱟᱫ ᱠᱚᱣᱟ, ᱢᱟᱱᱮ ᱟᱵᱚ ᱠᱚ ᱠᱚᱠᱞᱚ ᱠᱚ ᱵᱮᱱᱟᱣ ᱫᱟᱲᱮᱭᱟᱵᱚᱱᱟ᱾ ᱩᱱᱠᱩ ᱦᱚᱲ ᱫᱚ ᱱᱚᱝᱠᱟᱱᱟᱜ ᱢᱤᱫᱴᱟᱝ ᱵᱮᱵᱚᱥᱟᱭ ᱠᱚ ᱪᱟᱹᱞᱩ ᱟᱠᱟᱫᱼᱟ᱾ ᱵᱤᱥᱛᱤ ᱠᱟᱛᱮ ᱟᱯᱮ ᱱᱚᱣᱟ ᱵᱮᱝᱜᱚᱞ ᱯᱟᱦᱴᱟ ᱥᱮᱫ ᱠᱷᱚᱱ ᱜᱮ ᱟᱹᱰᱤ ᱜᱟᱱ ᱡᱟᱱ ᱥᱚᱠᱷᱟ ᱠᱚ ᱚᱱᱛᱮ ᱠᱚ ᱟᱹᱰᱤ ᱜᱟᱱ ᱜᱩᱨᱩ ᱠᱚᱠᱚ ᱵᱮᱱᱟᱣ ᱟᱠᱟᱱᱟ, ᱚᱱᱛᱮ ᱜᱮ ᱵᱤᱥᱛᱤ ᱠᱚ ᱵᱮᱱᱟᱣ ᱠᱟᱱᱟ᱾ ᱟᱞᱮ ᱱᱚᱣᱟ ᱩᱲᱤᱥᱥᱟ ᱥᱮᱫ ᱠᱚᱫᱚ ᱚᱱᱠᱟᱱ ᱜᱩᱨᱩ ᱠᱚᱫᱚ ᱱᱟᱦᱟᱜ ᱱᱤᱛᱚᱜ ᱵᱷᱳᱨ ᱵᱟᱠᱚ ᱵᱮᱱᱟᱣ ᱟᱠᱟᱱᱟ, ᱢᱮᱱᱠᱷᱟᱱ ᱚᱱᱛᱮ ᱠᱷᱚᱱ ᱜᱮᱠᱚ ᱪᱮᱫ ᱟᱹᱜᱩᱭᱟ᱾ ᱟᱫᱚ ᱱᱤᱛᱚᱜ ᱫᱚ ᱚᱱᱛᱮ ᱦᱚᱸᱞᱤᱧ ᱧᱮᱞ ᱠᱮᱫ ᱠᱚᱣᱟ, ᱟᱯᱮ ᱵᱮᱝᱜᱚᱞ ᱯᱟᱦᱴᱟ ᱥᱮᱫ ᱦᱚᱸ ᱟᱹᱰᱤ ᱥᱩᱯᱚᱨ ᱜᱩᱨᱩ ᱱᱟᱦᱟᱜ ᱠᱚ ᱵᱮᱱᱟᱜ ᱠᱟᱱᱟ, ᱡᱟᱦᱟᱸ ᱪᱮ ᱟᱠᱚ ᱡᱟᱦᱟᱸ ᱞᱮᱠᱟ ᱢᱟᱲᱟᱝ ᱥᱚᱠᱛᱚ ᱠᱚ ᱡᱟᱴᱮᱭᱟᱜ ᱠᱟᱱ ᱛᱟᱦᱮᱸᱫ ᱟᱨ ᱚᱡᱷᱟ ᱥᱚᱠᱷᱟ ᱠᱚ ᱵᱮᱱᱟᱜ ᱠᱟᱱ ᱛᱟᱦᱮᱸᱫ ᱟᱨ ᱢᱟᱨᱟᱝ ᱢᱟᱨᱟᱝ ᱟᱜ ᱦᱚᱲ ᱜᱚᱡ ᱠᱚ ᱞᱮᱠᱟᱱᱟᱜ ᱠᱚ ᱠᱟᱹᱢᱤ ᱠᱟᱱ ᱛᱟᱦᱮᱸᱫ, ᱵᱟᱠᱷᱟᱱ ᱚᱲᱟᱜ ᱠᱚᱨᱮ ᱠᱚ ᱠᱟᱹᱢᱤ ᱠᱟᱱ ᱛᱟᱦᱮᱸᱫ᱾ ᱱᱚᱝᱠᱟᱱᱟᱜ ᱠᱟᱹᱢᱤ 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 ᱛᱮᱜᱮ ᱱᱤᱛᱚᱜ ᱫᱚ ᱟᱨᱦᱚᱸ ᱚᱱᱟ ᱨᱮᱱᱟᱝ ᱯᱨᱚᱵᱷᱟᱵᱽ ᱛᱮᱫ ᱵᱟᱹᱭ ᱵᱟᱹᱭ ᱛᱮ ᱦᱚᱲ, ᱠᱤᱪᱷᱤ ᱦᱚᱲ ᱠᱚ ᱥᱮᱭᱟᱱ ᱮᱱ ᱠᱷᱟᱱ ᱚᱱᱟ ᱠᱚ ᱵᱟᱝᱟᱜ ᱠᱟᱱᱟ᱾ ᱵᱟᱝᱟᱜ ᱠᱟᱱ ᱠᱷᱟᱹᱛᱤᱨ ᱛᱮ ᱱᱤᱛᱚᱜ ᱫᱚ ᱱᱟᱦᱟᱜ ᱱᱩᱠᱩ ᱫᱚ ᱱᱟᱦᱟᱜ ᱥᱩᱯᱚᱨ ᱠᱚ ᱢᱚᱱᱮᱜ ᱠᱟᱱᱟ ᱡᱮ ᱟᱞᱮ ᱫᱚ ᱟᱨᱦᱚᱸ ᱫᱤᱠᱩᱣᱟᱜ ᱞᱮᱠᱟᱱᱟᱜ ᱫᱤᱥᱚᱢ ᱨᱮ ᱡᱟᱦᱟᱸ ᱞᱮᱠᱟ ᱫᱤᱠᱩ ᱠᱚ ᱢᱟᱱᱮ ᱢᱩᱨᱛᱤ ᱵᱮᱱᱟᱣ ᱠᱟᱛᱮ ᱱᱩᱠᱩ ᱦᱚᱲ ᱠᱚ ᱡᱟᱦᱟᱸ ᱞᱮᱠᱟ ᱠᱚ ᱮᱲᱮ ᱦᱚᱱ ᱠᱟᱛᱮ ᱴᱟᱠᱟ ᱠᱚ ᱠᱟᱢᱟᱭᱮᱜᱼᱟ, ᱱᱚᱣᱟ ᱦᱚᱸ ᱱᱩᱭ ᱦᱚᱸ ᱚᱱᱟ ᱞᱮᱠᱟ ᱜᱮ ᱱᱩᱭ ᱫᱚ ᱴᱟᱠᱟ ᱠᱟᱢᱟᱭ ᱨᱮᱭᱟᱜ ᱢᱤᱫᱴᱟᱝ ᱦᱚᱨ ᱠᱟᱱᱟ᱾ ᱟᱫᱚ ᱡᱟᱦᱟᱸᱭ ᱠᱚ ᱱᱟᱦᱟᱜ ᱮᱱᱟᱱ ᱞᱤᱧ ᱞᱟᱹᱭ ᱠᱮᱜᱼᱟ ᱠᱚᱠᱞᱚ ᱜᱮᱭᱟ ᱠᱚ, ᱵᱟᱠᱷᱟᱱ ᱡᱟᱦᱟᱸᱭ ᱠᱚ ᱟᱠᱚᱣᱟᱜ ᱡᱟᱱᱟᱢ ᱡᱟᱹᱛᱤ ᱨᱮᱭᱟᱜ ᱠᱟᱛᱷᱟ ᱵᱟᱠᱚ ᱵᱟᱰᱟᱭᱟ, ᱡᱚᱱᱢᱚ ᱨᱮᱭᱟᱜ ᱠᱟᱛᱷᱟ ᱵᱟᱠᱚ ᱵᱟᱰᱟᱭᱟ, ᱟᱠᱚ ᱵᱟᱧᱪᱟᱣ ᱨᱮᱭᱟᱜ ᱦᱚᱨ ᱵᱟᱠᱚ ᱵᱟᱰᱟᱭᱟ, ᱩᱱᱠᱩ ᱦᱚᱲ ᱫᱚ ᱚᱸᱰᱮ ᱠᱚ ᱫᱟᱹᱲ ᱤᱫᱤᱭᱮᱜᱼᱟ᱾ ᱟᱨ ᱱᱚᱜᱼᱚᱭ ᱡᱟᱦᱟᱸ ᱵᱤᱱ ᱠᱩᱠᱞᱤᱭᱮᱜᱼᱟ ᱡᱮ ᱟᱵᱚᱨᱮᱱ ᱱᱟᱭᱠᱮ ᱠᱚ ᱡᱟᱦᱟᱸ ᱛᱤᱱᱟᱹᱜ ᱜᱮᱠᱚ ᱛᱟᱦᱮᱱ ᱠᱟᱱᱟ, ᱱᱟᱭᱠᱮ ᱠᱚ ᱱᱤᱛᱚᱜ ᱵᱷᱳᱨ ᱛᱮ ᱟᱵᱚ ᱵᱚᱱ ᱧᱮᱞᱮᱜᱼᱟ ᱟᱹᱛᱩ ᱫᱤᱥᱚᱢ ᱠᱚ ᱨᱟᱹᱯᱩᱫ ᱟᱠᱟᱱᱟ, ᱟᱨ ᱟᱹᱛᱩ ᱫᱤᱥᱚᱢ ᱠᱚ ᱴᱷᱤᱠ ᱵᱟᱠᱚ ᱪᱟᱹᱞᱩᱭᱮᱜᱼᱟ, ᱟᱨ ᱱᱟᱭᱠᱮ ᱠᱚ ᱡᱚᱛᱷᱟᱛ ᱞᱮᱠᱟᱛᱮ ᱱᱮᱭᱟᱭ ᱞᱮᱠᱟᱱᱟᱜ ᱠᱟᱹᱢᱤ ᱵᱟᱠᱚ ᱠᱟᱹᱢᱤᱭᱮᱜᱼᱟ᱾ ᱟᱵᱚᱨᱮᱱ ᱱᱤᱛᱚᱜ ᱡᱟᱦᱟᱸ ᱛᱤᱱᱟᱹᱜ ᱱᱟᱭᱠᱮ ᱠᱚ ᱢᱮᱱᱟᱜ ᱟᱠᱟᱫ ᱠᱚᱣᱟ, ᱧᱩ ᱵᱩᱞ ᱠᱟᱛᱮ ᱢᱮᱱᱟᱜ ᱟᱠᱟᱫ ᱠᱚᱣᱟ, ᱟᱨ ᱜᱚᱴᱟ ᱱᱚᱝᱠᱟ ᱠᱚ ᱫᱟᱬᱟᱱ ᱠᱟᱱᱟ, ᱟᱨ ᱱᱩᱠᱩ ᱫᱚ ᱵᱟᱨ ᱯᱟᱛᱲᱟ ᱡᱚᱢ ᱨᱮᱱ ᱱᱟᱭᱠᱮ ᱢᱮᱱᱟᱜ ᱟᱠᱟᱫ ᱠᱚᱣᱟ᱾ ᱚᱱᱟ ᱤᱫᱤ ᱠᱟᱛᱮ ᱟᱹᱛᱩ ᱛᱮᱫ ᱜᱩᱲᱢᱟᱞᱚᱜ ᱠᱟᱱ ᱠᱷᱟᱱ, ᱠᱤᱪᱷᱩ ᱜᱟᱱ ᱱᱚᱜᱼᱚ ᱱᱚᱝᱠᱟᱱ ᱪᱟᱞᱟᱠ ᱦᱚᱲ ᱡᱟᱦᱟᱸ ᱠᱚ ᱢᱚᱱᱮᱜ ᱠᱟᱱᱟ, ᱱᱩᱠᱩ ᱦᱚᱲ ᱫᱚ ᱱᱟᱭᱠᱮᱭᱟᱜ ᱵᱷᱮᱥ ᱠᱟᱛᱮ ᱟᱹᱛᱩ ᱫᱤᱥᱚᱢ ᱨᱮ ᱱᱩᱠᱩ ᱫᱚ ᱯᱩᱭᱥᱟᱹ ᱠᱚ ᱨᱳᱡᱽᱜᱟᱨᱮᱜᱼᱟ᱾ ᱱᱤᱭᱟᱹ ᱪᱷᱟᱰᱟ ᱟᱨ ᱪᱮᱫ ᱦᱚᱸ ᱵᱟᱝᱟ᱾ ᱟᱨ ᱵᱟᱠᱷᱟᱱ ᱱᱟᱭᱠᱮᱭᱟᱜ ᱫᱚ ᱟᱹᱰᱤ ᱜᱟᱱ ᱞᱮᱠ ᱢᱮᱱᱟᱜᱼᱟ, ᱟᱹᱰᱤ ᱜᱟᱱ ᱨᱟᱭ ᱢᱮᱱᱟᱜᱼᱟ᱾ ᱚᱠᱟ ᱡᱟᱭᱜᱟ ᱨᱮᱫᱚ ᱱᱟᱭᱠᱮ ᱚᱲᱟᱜ ᱨᱮ ᱵᱚᱸᱜᱟᱭᱟ ᱟᱨ ᱚᱠᱟ ᱡᱟᱭᱜᱟ ᱨᱮᱫᱚ ᱟᱠᱷᱲᱟ ᱨᱮᱫᱚ, ᱫᱷᱚᱨᱚᱢ ᱟᱠᱷᱲᱟ ᱨᱮ ᱵᱚᱸᱜᱟᱭᱟ, ᱟᱨ ᱚᱠᱟ ᱡᱟᱭᱜᱟ ᱨᱮᱫᱚ ᱡᱟᱦᱟᱸ ᱜᱮ ᱱᱟᱜ ᱡᱟᱦᱮᱨ ᱜᱟᱲ ᱛᱟᱵᱚᱱ ᱢᱮᱱᱟᱜ, ᱚᱱᱟ ᱨᱮᱭᱟᱜ ᱫᱚ ᱟᱹᱰᱤᱜᱟᱱ ᱵᱤᱫᱷᱤ ᱵᱤᱫᱷᱟᱱ ᱞᱮᱠ ᱛᱟᱵᱚᱱ ᱢᱮᱱᱟᱜᱼᱟ᱾ ᱚᱱᱟ ᱤᱫᱤ ᱠᱟᱛᱮ ᱟᱭᱢᱟ ᱥᱟᱨᱦᱟᱣ ᱱᱤᱞᱟᱢᱚᱱᱤ ᱜᱚᱢᱠᱮ, ᱱᱚᱣᱟ ᱵᱷᱤᱛᱨᱤ ᱠᱟᱛᱷᱟ ᱵᱟᱲᱟᱭ ᱦᱚᱪᱚ ᱞᱟᱹᱜᱤᱫ ᱛᱮ᱾ ᱚᱱᱟ ᱥᱟᱶᱛᱮ ᱦᱟᱸᱜ ᱵᱷᱚᱵᱮᱱᱫᱨᱚ ᱜᱚᱢᱠᱮ ᱴᱷᱮᱱ ᱞᱤᱧ ᱪᱟᱞᱟᱜᱼᱟ᱾ ᱡᱟᱦᱟᱸ ᱞᱮᱠᱟ ᱵᱟᱲᱟᱭᱚᱜ ᱠᱟᱱᱟ, ᱡᱟᱦᱟᱸ ᱫᱚᱠᱚ ᱞᱟᱹᱭ ᱫᱟᱠᱚ ᱦᱟᱸᱜ ᱚᱱᱟ ᱥᱩᱨ ᱥᱩᱯᱩᱨ ᱟᱹᱛᱩ ᱦᱚᱲ ᱠᱚᱨᱮ, ᱡᱮ ᱦᱟᱯᱮᱱ ᱫᱤᱱ ᱨᱮ ᱟᱨᱦᱚᱸ ᱪᱮᱛᱟ ᱩᱱᱤ ᱵᱚᱸᱜᱟ ᱵᱩᱨᱩ ᱠᱚᱣᱟᱜ ᱢᱩᱨᱛᱤ ᱟᱹᱜᱩ ᱫᱟᱲᱮᱭᱟᱜᱼᱟ ᱥᱮ ᱛᱮᱭᱟᱨ ᱫᱟᱲᱮᱭᱟᱜᱼᱟᱭ᱾ ᱡᱩᱫᱤ ᱛᱮᱭᱟᱨ ᱠᱮᱫᱟᱭ, ᱮᱱᱠᱷᱟᱱ ᱫᱚ ᱪᱮᱫ ᱥᱤᱪᱩᱭᱮᱥᱚᱱ ᱧᱩᱨᱩᱜᱼᱟ? ᱫᱮᱠᱷᱚ, ᱱᱚᱣᱟ ᱠᱟᱛᱷᱟ ᱡᱟᱦᱟᱸ ᱵᱤᱱ ᱢᱮᱱᱮᱫᱼᱟ, ᱩᱱᱤ ᱡᱚᱠᱷᱚᱱ ᱮᱦᱚᱵ ᱟᱠᱟᱫᱼᱟ, ᱵᱮᱱᱟᱣ ᱠᱚ ᱦᱩᱭᱩᱜᱼᱟ᱾ ᱚᱱᱟᱛᱮ ᱟᱹᱥᱩᱞᱚᱜ ᱮ ᱪᱮᱫ ᱟᱠᱟᱫᱼᱟ᱾ ᱪᱤᱠᱟᱹᱛᱮ? ᱩᱱᱤ ᱫᱚ ᱡᱟᱹᱛᱤ ᱥᱟᱶᱛᱟ ᱠᱟᱛᱷᱟ ᱫᱚ ᱵᱟᱭ ᱩᱭᱦᱟᱹᱨ ᱟᱠᱟᱫᱼᱟ᱾ ᱱᱟᱭᱠᱮ ᱫᱚ ᱠᱮᱵᱚᱞ ᱧᱩᱛᱩᱢ ᱜᱮ ᱱᱟᱭᱠᱮ ᱟᱠᱟᱱᱟᱭ᱾ ᱵᱟᱥᱛᱚᱵ ᱨᱮ ᱱᱟᱭᱠᱮ ᱦᱚᱲ ᱫᱚ ᱱᱟᱯᱟᱭᱟᱜ ᱠᱚ ᱠᱟᱹᱢᱤᱭᱟ᱾ ᱩᱱᱤ ᱫᱚ ᱱᱟᱯᱟᱭᱟᱜ ᱫᱚ ᱵᱟᱭ ᱠᱟᱹᱢᱤᱭᱮᱫᱼᱟ᱾ ᱱᱟᱯᱟᱭᱟᱜ ᱡᱟᱦᱟᱸᱭ ᱠᱟᱹᱢᱤᱭᱟ, ᱩᱱᱤ ᱫᱚ ᱦᱚᱲ ᱮᱲᱮ ᱞᱮᱠᱟᱱᱟᱜ ᱠᱟᱹᱢᱤ ᱫᱚ ᱵᱟᱭ ᱠᱟᱹᱢᱤᱭᱟ᱾ ᱟᱫᱚ ᱚᱱᱟᱛᱮ ᱱᱟᱜ ᱱᱩᱭ ᱫᱚ ᱟᱹᱰᱤ ᱞᱮᱠᱟᱱᱟᱜ ᱠᱟᱛᱷᱟᱭ ᱩᱭᱦᱟᱹᱨ ᱟᱠᱟᱫ ᱜᱮᱭᱟ ᱱᱟᱜ᱾ ᱱᱟᱭ ᱩᱱᱟᱹᱜ ᱵᱚᱸᱜᱟ ᱵᱩᱨᱩ ᱠᱚᱦᱚᱸ ᱱᱟᱜ ᱡᱟᱦᱟᱸ ᱢᱩᱴᱷᱟᱹᱱ ᱠᱚᱭ ᱵᱮᱱᱟᱣ ᱫᱟᱲᱮᱭᱟᱠᱚ ᱜᱮᱭᱟ, ᱚᱱᱟ ᱨᱮᱫᱚ ᱪᱮᱫ ᱥᱚᱱᱫᱮᱦᱚ ᱵᱟᱹᱱᱩᱜ ᱟᱹᱱᱤᱡ᱾ ᱢᱮᱱᱠᱷᱟᱱ ᱟᱵᱚ ᱫᱚ ᱱᱟᱜ ᱱᱚᱣᱟ ᱨᱮᱭᱟᱜ ᱫᱚ ᱵᱟᱵᱚ ᱵᱤᱪᱟᱹᱨᱟ᱾ ᱪᱤᱠᱟᱹᱛᱮ? ᱵᱚᱸᱜᱟ ᱛᱩᱞᱩᱡᱟᱜ ᱠᱟᱛᱷᱟ ᱚᱠᱟ ᱞᱮᱠᱟᱢ ᱵᱤᱪᱟᱹᱨ ᱫᱟᱲᱮᱭᱟᱜᱼᱟ? ᱚᱱᱟᱛᱮ ᱱᱚᱣᱟ ᱫᱚ ᱱᱟᱜ ᱵᱚᱸᱜᱟ ᱜᱮ ᱵᱤᱪᱟᱹᱨᱟᱭ᱾ ᱢᱮᱱᱟᱭᱟ, ᱡᱟᱦᱟᱸᱭ ᱟᱵᱚ ᱵᱚ ᱡᱟᱦᱮᱨ ᱨᱮᱵᱚ ᱥᱮᱵᱟ ᱫᱮᱵᱟᱭ ᱠᱟᱱ ᱵᱚᱸᱜᱟ ᱵᱩᱨᱩ ᱢᱮᱱᱟᱜ ᱠᱚᱣᱟ, ᱟᱵᱚ ᱨᱮᱱ ᱩᱱᱠᱩ ᱱᱟᱜ ᱡᱟᱦᱟᱸ, ᱟᱡ ᱱᱟᱜ ᱡᱟᱦᱟᱸᱭ ᱚᱯᱚᱢᱟᱱᱮᱫ ᱠᱚᱣᱟ, ᱡᱟᱦᱟᱸᱭ ᱚᱯᱚᱢᱟᱱᱮᱫ ᱠᱚᱣᱟ, ᱚᱱᱟ ᱨᱮᱭᱟᱜ ᱫᱚ ᱱᱟᱜ ᱟᱡ ᱵᱷᱳᱜᱽ ᱛᱮᱜᱮ ᱦᱩᱭ ᱟᱭᱟ, ᱚᱱᱟ ᱫᱚ ᱪᱮᱫ ᱥᱚᱱᱫᱮᱦᱚ ᱵᱟᱹᱱᱩᱜ ᱟᱹᱱᱤᱡ᱾ ᱚᱠᱟ ᱞᱮᱠᱟᱱ ᱯᱤᱲᱟᱹ ᱧᱩᱨᱟᱭᱟ, ᱚᱱᱟ ᱫᱚ ᱵᱟᱭ ᱨᱚᱲᱚᱜᱚᱜ ᱠᱟᱱᱟ᱾ ᱢᱮᱱᱠᱷᱟᱱ ᱛᱮᱦᱮᱧ ᱟᱵᱚ ᱡᱟᱦᱟᱸ ᱱᱚᱣᱟ ᱱᱟᱜ ᱛᱮᱦᱮᱧ ᱠᱤᱪᱷᱤ ᱜᱟᱱ ᱟᱡᱟᱜ ᱥᱟᱯᱳᱨᱴ ᱨᱮ ᱢᱮᱱᱟᱜ ᱠᱚᱣᱟ, ᱟᱵᱚᱣᱟᱜ ᱢᱟᱱᱮ ᱠᱟᱛᱷᱟ ᱛᱮᱦᱮᱧ ᱟᱡ ᱡᱩᱫᱤ ᱵᱚᱱ ᱡᱟᱸᱜᱮᱜᱼᱟ, ᱦᱩᱭ ᱫᱟᱲᱮᱭᱟᱜᱼᱟ ᱟᱡᱟᱜ ᱜᱨᱩᱯ ᱠᱟᱛᱮ ᱡᱟᱸᱜᱮᱜ᱾ ᱛᱚᱵᱮ ᱱᱚᱣᱟ ᱞᱮᱠᱟᱱᱟᱜ ᱠᱟᱛᱷᱟ ᱫᱚ ᱴᱮᱥᱴ ᱫᱚᱨᱠᱟᱨ ᱠᱟᱱ ᱜᱮᱭᱟ, ᱪᱟᱞᱟᱣ ᱠᱟᱛᱮ ᱢᱟᱱᱟᱭ ᱫᱚᱨᱠᱟᱨ ᱠᱟᱱ ᱜᱮᱭᱟ᱾ ᱡᱟᱦᱟᱸ ᱪᱮ ᱟᱵᱚ ᱛᱮᱦᱮᱧ ᱜᱚᱴᱟ ᱵᱚ ᱫᱟᱹᱵᱤ ᱟᱹᱪᱩᱨᱮᱜᱼᱟ, ᱟᱵᱚ ᱫᱚ ᱢᱩᱴᱷᱟᱹᱱ ᱵᱚᱸᱜᱟ ᱦᱚᱲ ᱫᱚᱵᱚᱱ ᱵᱟᱝ ᱠᱟᱱᱟ᱾ ᱡᱩᱫᱤ ᱢᱩᱴᱷᱟᱹᱱ ᱵᱚᱸᱜᱟ ᱦᱚᱲ ᱵᱚᱱ ᱵᱟᱝᱟ, ᱮᱱᱠᱷᱟᱱ ᱟᱵᱚ ᱪᱮᱫ ᱵᱚᱱ ᱪᱤᱠᱟᱹᱭᱟ? ᱮᱱᱠᱷᱟᱱ ᱟᱵᱚᱣᱟᱜ ᱡᱟᱦᱟᱸ ᱥᱟᱶᱛᱟ ᱨᱮᱱᱟᱜ ᱟᱹᱨᱤ ᱡᱟᱦᱟᱸ ᱢᱮᱱᱟᱜᱼᱟ, ᱨᱟᱭᱨᱤᱛ ᱢᱮᱱᱟᱜᱼᱟ, ᱵᱤᱫᱷᱟᱱ ᱢᱮᱱᱟᱜᱼᱟ, ᱚᱱᱟᱛᱮ ᱟᱫᱚ ᱱᱩᱭ ᱦᱚᱲ ᱫᱚ ᱦᱩᱱᱟᱹᱝ ᱟᱹᱞᱤᱧ ᱞᱤᱧ ᱢᱚᱱᱮᱭᱟ, ᱪᱟᱞᱟᱣ ᱠᱟᱛᱮ ᱱᱩᱭ ᱦᱚᱲ ᱫᱚ ᱢᱟᱱᱟᱭ ᱫᱚᱨᱠᱟᱨ ᱠᱟᱱᱟ᱾ ᱟᱢᱮᱢ ᱚᱡᱷᱟᱜ ᱠᱟᱱ ᱠᱷᱟᱱ ᱚᱡᱷᱟ ᱞᱮᱠᱟ ᱚᱡᱷᱟᱜ ᱢᱮ, ᱢᱮᱱᱠᱷᱟᱱ ᱚᱡᱷᱟ ᱵᱚᱸᱜᱟ ᱨᱤᱱ ᱞᱟᱹᱭ ᱟᱠᱚ ᱢᱮ, ᱚᱡᱷᱟ ᱪᱮᱫ ᱠᱚᱠᱚ ᱵᱚᱸᱜᱟᱭᱟ᱾ ᱠᱤᱱᱠᱷᱟᱱ ᱟᱵᱚ ᱡᱟᱦᱟᱸ ᱡᱟᱦᱮᱨ ᱵᱚᱸᱜᱟ ᱨᱮᱱᱟᱜ ᱠᱟᱛᱷᱟ, ᱟᱵᱚᱣᱟᱜ ᱡᱟᱦᱟᱸ ᱢᱟᱱᱟᱣ ᱵᱟᱛᱟᱣ ᱨᱮᱱᱟᱜ ᱠᱟᱛᱷᱟ, ᱱᱚᱣᱟ ᱪᱮᱛᱟᱱ ᱨᱮᱫᱚ ᱟᱞᱚᱢ ᱮᱱᱮᱡᱼᱟ᱾ ᱱᱚᱣᱟ ᱪᱮᱛᱟᱱ ᱨᱮ ᱡᱩᱫᱤᱢ ᱮᱱᱮᱡᱼᱟ, ᱦᱩᱭ ᱫᱟᱲᱮᱭᱟᱜᱼᱟ ᱟᱢ ᱯᱤᱲᱟᱹ ᱦᱚᱸᱢ ᱯᱤᱲᱟᱹᱜ ᱜᱮᱭᱟ ᱱᱟᱦᱟᱜ, ᱟᱨ ᱦᱩᱭ ᱫᱟᱲᱮᱭᱟᱜᱼᱟ ᱯᱟᱵᱽᱞᱤᱠ ᱦᱚᱸᱠᱚ ᱯᱤᱲᱟᱹ ᱜᱚᱫ ᱠᱟᱢᱟ᱾ ᱚᱱᱟᱛᱮ ᱟᱵᱚ ᱵᱟᱹᱭ ᱵᱟᱹᱭ ᱛᱮ ᱱᱚᱣᱟ ᱫᱤᱥᱚᱢ ᱦᱚᱲ ᱱᱚᱣᱟ ᱨᱮᱱᱟᱜ ᱠᱷᱚᱵᱚᱨ ᱫᱚᱨᱠᱟᱨ ᱠᱟᱱᱟ, ᱟᱨ ᱥᱮᱴᱮᱨ ᱠᱟᱛᱮ ᱱᱩᱭ ᱦᱚᱲ ᱟᱵᱚ ᱯᱨᱚᱴᱮᱥᱴ ᱮ ᱫᱚᱨᱠᱟᱨ ᱠᱟᱱᱟ᱾ ᱟᱨ ᱵᱟᱵᱚ ᱯᱨᱚᱴᱮᱥᱴ ᱮ ᱠᱟᱱ ᱠᱷᱟᱱ ᱱᱟᱦᱟᱜ ᱱᱩᱭ ᱧᱮᱞᱛᱮ ᱱᱟᱦᱟᱜ ᱟᱨᱦᱚᱸ ᱚᱠᱚᱭ ᱠᱚᱪᱚ ᱠᱚ ᱚᱰᱚᱠᱚᱜᱼᱟ᱾ ᱟᱵᱚ ᱡᱟᱦᱟᱸ ᱞᱮᱠᱟ ᱱᱟᱦᱟᱜ ᱱᱤᱛᱚᱜ ᱫᱤᱥᱚᱢ ᱨᱮ ᱪᱟᱹᱞᱩ ᱟᱠᱟᱱᱟ, ᱦᱤᱱᱫᱩᱠᱚᱨᱚᱱ ᱞᱟᱹᱜᱤᱫ ᱡᱟᱦᱟᱸ ᱞᱮᱠᱟ ᱪᱟᱹᱞᱩ ᱟᱠᱟᱱᱟ, ᱱᱚᱣᱟ ᱥᱩᱛᱨᱚ ᱱᱟᱦᱟᱜ ᱧᱮᱞ ᱠᱟᱛᱮ ᱩᱱᱠᱩ ᱱᱟᱦᱟᱜ ᱦᱤᱱᱫᱩ ᱠᱚ ᱞᱮᱠᱷᱟ ᱜᱚᱫ ᱠᱟᱵᱚᱱᱟ᱾ ᱟᱨ ᱥᱟᱹᱨᱤᱱᱟᱜ ᱥᱟᱨᱱᱟ ᱪᱮᱫ ᱦᱚᱸ ᱵᱟᱹᱱᱩᱜ ᱟᱹᱱᱤᱡ, ᱴᱟᱴᱠᱟ ᱠᱚ ᱢᱮᱱ ᱜᱚᱫ ᱠᱟᱵᱚᱱᱟ, ᱟᱯᱮ ᱫᱚ ᱱᱟᱦᱟᱜ ᱯᱮ ᱦᱤᱱᱫᱩ ᱠᱟᱱᱟ᱾ ᱚᱱᱟᱛᱮ ᱱᱩᱭ ᱫᱚ ᱡᱟᱦᱟᱸ ᱜᱮ ᱟᱯᱮ ᱚᱱᱟ ᱥᱩᱨ ᱠᱚᱨᱮ ᱜᱟᱶᱛᱟ ᱠᱚ ᱢᱮᱱᱟᱜᱼᱟ, ᱡᱟᱦᱟᱸ ᱜᱮ ᱟᱯᱮ ᱚᱱᱟ ᱡᱩᱫᱤ ᱵᱟᱝ ᱯᱮ ᱠᱩᱲᱟᱹᱵ ᱞᱮᱠᱟ ᱯᱮ ᱵᱩᱡᱷᱟᱹᱣᱟ, ᱮᱱᱠᱷᱟᱱ ᱫᱚ ᱟᱰᱮ ᱴᱚᱞᱟ ᱡᱟᱦᱟᱸ ᱜᱮ ᱱᱟᱦᱟᱜ ᱢᱮᱱᱟᱜ ᱟᱠᱟᱫ ᱯᱮ, ᱟᱨ ᱟᱰᱮ ᱴᱚᱞᱟ ᱱᱚᱜᱼᱚᱭ ᱱᱟᱦᱟᱜ ᱟᱞᱮ ᱩᱲᱤᱥᱥᱟ ᱠᱷᱚᱱ ᱦᱩᱭᱱᱟ, ᱡᱷᱟᱲᱠᱷᱚᱸᱰ ᱠᱚ ᱦᱩᱭᱱᱟ, ᱵᱤᱦᱟᱨ, ᱡᱟᱦᱟᱸ ᱜᱮ ᱱᱟᱦᱟᱜ ᱟᱵᱚ ᱦᱚᱲ ᱫᱩ ᱫᱮᱞᱟ ᱠᱟᱛᱮ ᱱᱩᱭ ᱦᱚᱲ ᱫᱚ ᱟᱡ ᱵᱚᱱ ᱢᱟᱱᱟᱭᱮᱭᱟ, ᱢᱮᱛᱟᱭᱟᱵᱚᱱ, ᱱᱚᱣᱟ ᱟᱵᱚᱣᱟᱜ ᱥᱟᱶ ᱱᱚᱝᱠᱟᱱ ᱚᱯᱚᱯᱨᱚᱪᱟᱨ ᱟᱞᱚᱢ ᱵᱟᱹᱥᱠᱟᱹᱞᱟ, ᱪᱮᱠᱟᱛᱮ ᱱᱤᱛᱚᱜᱟᱜ ᱯᱚᱨᱤᱥᱛᱷᱤᱛᱤ ᱠᱷᱟᱨᱟᱯ ᱜᱮᱭᱟ, ᱟᱨ ᱵᱟᱝᱠᱷᱟᱱ ᱚᱱᱮ ᱠᱚ ᱢᱮᱱᱟ ᱦᱤᱱᱫᱩ ᱡᱷᱚᱞᱟ ᱨᱮ ᱱᱟᱦᱟᱜ ᱮᱢ ᱥᱟᱢᱵᱟᱣ ᱠᱟᱵᱚᱱ ᱞᱟᱹᱜᱤᱫ᱾ ᱟᱨ ᱱᱚᱣᱟ ᱡᱟᱦᱟᱸᱭ ᱢᱮᱱᱟ ᱵᱚᱸᱜᱟ ᱵᱩᱨᱩ ᱠᱚᱠᱚ ᱞᱟᱹᱭᱟᱭ ᱠᱟᱱᱟ, ᱢᱩᱴᱷᱟᱹᱱ ᱠᱚᱠᱚ, ᱮᱲᱮ ᱠᱟᱛᱷᱟ ᱠᱟᱱᱟ, ᱚᱱᱟ ᱫᱚ ᱵᱟᱝ ᱠᱟᱱᱟ᱾ ᱚᱠᱚᱭ ᱛᱮᱦᱮᱧᱟᱜ ᱠᱟᱛᱷᱟ ᱨᱮ ᱱᱟᱦᱟᱜ ᱮ ᱜᱟᱯᱟᱞᱢᱟᱨᱟᱣ ᱫᱟᱲᱮᱭᱟᱜ ᱠᱟᱱᱟ ᱵᱚᱸᱜᱟ ᱥᱟᱞᱟᱜ, ᱱᱚᱣᱟ ᱢᱟ ᱵᱤᱞᱠᱩᱞ ᱮᱲᱮ ᱠᱟᱛᱷᱟ ᱠᱟᱱᱟ᱾ ᱚᱱᱟ ᱠᱷᱟᱹᱛᱤᱨ ᱛᱮ ᱱᱟᱦᱟᱜ ᱚᱱᱮ ᱯᱤᱠᱮ ᱯᱷᱤᱞᱢ ᱞᱤᱧ ᱮᱢᱟᱵᱤᱱᱟ, ᱡᱟᱦᱟᱸ ᱞᱮᱠᱟ ᱯᱤᱠᱮ ᱯᱷᱤᱞᱢ ᱨᱮ ᱡᱟᱦᱟᱸ ᱞᱮᱠᱟ ᱯᱷᱨᱚᱰ ᱜᱚᱰ ᱫᱮᱠᱷᱟᱣ ᱟᱠᱚ ᱠᱟᱱ ᱛᱟᱦᱮᱸ ᱠᱟᱱ, ᱯᱷᱨᱚᱰ ᱠᱟᱱᱟᱭ᱾ ᱟᱫᱚ ᱱᱩᱭᱟᱜ ᱫᱚ ᱛᱩᱞᱚᱱᱟᱭᱟ ᱞᱮᱠᱷᱟᱱ ᱚᱱᱟ ᱯᱤᱠᱮ ᱯᱷᱤᱞᱢ ᱨᱮᱱᱟᱜ ᱡᱟᱦᱟᱸᱭ ᱩᱱᱤ ᱠᱟᱱᱟᱭ, ᱱᱩᱭ ᱫᱚ ᱟᱨ ᱚᱱᱟ ᱪᱷᱟᱰᱟ ᱫᱚ ᱪᱤᱞᱤ ᱦᱚᱸᱭ ᱵᱟᱝ ᱠᱟᱱᱟ᱾ ᱟᱨ ᱱᱩᱠᱩ ᱚᱡᱷᱟ ᱡᱚᱛᱷᱮᱥᱴᱚ ᱡᱳᱜᱽᱜᱚ ᱜᱮᱭᱟ, ᱢᱮᱱᱠᱷᱟᱱ ᱱᱟᱭᱠᱮ ᱨᱤᱱᱤᱡ ᱡᱳᱜᱽᱜᱚᱛᱟ ᱫᱚ ᱛᱟᱭ ᱵᱟᱹᱱᱩᱜ ᱟᱹᱱᱤᱡ᱾ ᱟᱨ ᱱᱟᱭᱠᱮ ᱫᱚ ᱟᱞᱚᱭ ᱪᱷᱟᱹᱴᱭᱟᱹᱨᱚᱜ ᱢᱟ, ᱱᱟᱭᱠᱮ ᱢᱮᱱ ᱠᱟᱛᱮ ᱟᱵᱚ ᱡᱟᱹᱛᱤ ᱥᱟᱶᱛᱟ ᱟᱞᱚᱭ ᱵᱮᱨᱵᱟᱫ ᱢᱟ᱾ ᱟᱨ ᱱᱚᱣᱟ ᱢᱩᱴᱷᱟᱹᱱ ᱟᱞᱚᱭ ᱵᱮᱱᱟᱣ ᱢᱟ᱾ ᱡᱩᱫᱤ ᱱᱟᱦᱟᱜ ᱢᱩᱴᱷᱟᱹᱱᱮ ᱵᱮᱱᱟᱣᱟ, ᱟᱵᱚ ᱡᱚᱛᱚ ᱥᱟᱶᱛᱟ ᱡᱟᱠᱮ ᱱᱟᱦᱟᱜ ᱦᱩᱲᱟᱹᱜ ᱜᱚᱫ ᱠᱟᱜ ᱞᱟᱹᱜᱤᱫ ᱱᱟᱦᱟᱜ᱾ ᱚᱱᱟᱛᱮ ᱱᱩᱭ ᱫᱚ ᱟᱵᱚ ᱡᱟᱦᱟᱸ ᱜᱮ ᱥᱩᱨ ᱥᱩᱯᱩᱨ ᱠᱷᱚᱱᱟᱜ ᱟᱨ ᱥᱟᱶᱛᱮ ᱡᱟᱦᱟᱸ ᱜᱮ ᱡᱩᱫᱤ ᱜᱚᱲᱚ ᱥᱚᱦᱚᱫ ᱯᱮ ᱧᱟᱢᱟ, ᱮᱱᱠᱷᱟᱱ ᱪᱟᱞᱟᱣ ᱠᱟᱛᱮ ᱵᱚᱱ ᱢᱟᱱᱟᱭᱮᱭᱟ, ᱚᱱᱟᱜᱮ ᱡᱚᱛᱚ ᱠᱷᱚᱱᱟᱜ ᱵᱮᱥᱚᱜᱼᱟ᱾ ᱟᱭᱢᱟ ᱥᱟᱨᱦᱟᱣ ᱵᱷᱚᱵᱮᱱᱫᱚᱨ ᱜᱚᱢᱠᱮ, ᱟᱹᱵᱤᱱᱟᱜ ᱱᱚᱣᱟ ᱫᱟᱢᱟᱱ ᱠᱟᱛᱷᱟ ᱫᱚᱦᱚ ᱞᱟᱹᱜᱤᱫ ᱛᱮ᱾ ᱚᱱᱟ ᱥᱟᱶᱛᱮ ᱡᱟᱦᱟᱸ ᱞᱮᱠᱟ ᱥᱩᱨ ᱫᱤᱱ ᱨᱮᱜᱮ, 25ᱥᱮ ᱡᱟᱱᱩᱣᱟᱨᱤ, 25 ᱡᱟᱱᱩᱣᱟᱨᱤ, ᱡᱟᱦᱟᱸ ᱫᱚ ᱦᱟᱸᱜ ᱯᱟᱨᱚᱢᱮᱱᱟ, ᱮᱱᱠᱷᱟᱱ ᱩᱱ ᱦᱤᱞᱳᱜ ᱮ ᱞᱟᱹᱭ ᱠᱮᱫᱟᱭ ᱢᱟᱜᱽ ᱵᱚᱸᱜᱟ ᱠᱩᱱᱟᱹᱢᱤ ᱠᱟᱱᱟ᱾ ᱟᱨ ᱩᱱ ᱦᱤᱞᱳᱜ ᱢᱟᱜᱽ ᱵᱚᱸᱜᱟ ᱠᱩᱱᱟᱹᱢᱤ ᱢᱮᱱᱛᱮ ᱦᱚᱸ ᱢᱤᱫᱴᱟᱝ ᱵᱤᱫᱩ ᱪᱟᱸᱫᱟᱱᱟᱜ ᱦᱚᱸᱠᱚ ᱵᱚᱸᱜᱟ ᱵᱩᱨᱩ ᱠᱮᱫᱟ ᱠᱚ᱾ ᱮᱱᱠᱷᱟᱱ ᱱᱚᱣᱟ ᱤᱫᱤ ᱠᱟᱛᱮᱫ ᱪᱮᱫ ᱵᱤᱱ ᱢᱮᱱᱟ? ᱱᱤᱞᱚᱢᱚᱱᱤ ᱜᱚᱢᱠᱮ, ᱱᱚᱣᱟ ᱠᱩᱠᱞᱤ ᱟᱹᱵᱤᱱ ᱴᱷᱮᱱ ᱛᱟᱦᱮᱸᱭᱮᱱᱟ᱾ ᱱᱩᱠᱩ ᱡᱟᱦᱟᱸ ᱱᱟᱦᱟᱜ ᱠᱚ 25 ᱡᱟᱱᱩᱣᱟᱨᱤ ᱡᱟᱦᱟᱸ ᱠᱚ ᱵᱚᱸᱜᱟ ᱠᱮᱜᱼᱟ, ᱱᱚᱣᱟ ᱢᱟ ᱱᱟᱦᱟᱜ ᱮᱠᱟᱞ ᱜᱮ ᱵᱷᱩᱞ ᱜᱮᱭᱟ᱾ ᱚᱱᱟ ᱥᱟᱶᱛᱮ ᱵᱩᱴᱟᱹ ᱵᱩᱴᱤ ᱱᱚᱣᱟ ᱦᱚᱸᱭ ᱢᱮᱱ ᱩᱛᱟᱹᱨ ᱠᱮᱫᱟᱭ᱾ ᱚᱱᱟ ᱥᱟᱶᱛᱮ ᱜᱚᱢᱠᱮ, ᱟᱨ ᱢᱤᱫᱴᱟᱝ ᱠᱞᱤᱭᱟᱨ ᱠᱟᱜ ᱜᱤᱧ ᱠᱟᱛᱷᱟ, ᱵᱩᱴᱟᱹ ᱵᱩᱴᱤ ᱱᱚᱣᱟ ᱦᱚᱸ ᱟᱡᱟᱜ ᱢᱤᱫ ᱵᱷᱤᱰᱤᱭᱳ ᱨᱮ ᱢᱮᱱ ᱩᱛᱟᱹᱨ ᱠᱮᱫᱟᱭ ᱡᱮ 2024 ᱫᱚ 25 ᱡᱟᱱᱩᱣᱟᱨᱤ ᱜᱮ, ᱦᱳᱭ, ᱢᱟᱜᱽ ᱵᱚᱸᱜᱟ ᱠᱩᱱᱟᱹᱢᱤ ᱠᱟᱱᱟ᱾ ᱱᱚᱣᱟ ᱫᱚ ᱢᱟᱲᱟᱝ ᱟᱜ ᱵᱷᱤᱰᱤᱭᱳ ᱨᱮᱦᱚᱸ ᱵᱟᱠᱷᱟᱱ ᱢᱟᱲᱟᱝ ᱦᱚᱸ ᱡᱟᱣ ᱦᱚᱸᱞᱤᱧ ᱞᱟᱹᱭ ᱵᱟᱲᱟ ᱟᱠᱟᱫ ᱜᱮᱭᱟ ᱡᱮ ᱟᱵᱚᱣᱟᱜ ᱱᱤᱛᱚᱜ ᱫᱚ ᱜᱩᱨᱩ ᱜᱚᱢᱠᱮ ᱞᱟᱹᱭ ᱴᱷᱟᱹᱣᱠᱟᱹ ᱟᱠᱟᱫ ᱵᱚᱱᱟ, ᱩᱱᱫᱤᱱ ᱫᱚ ᱟᱵᱚ ᱨᱚᱲ ᱠᱚ ᱟᱨ ᱵᱟᱠᱷᱟᱱ ᱫᱚ ᱚᱞ ᱠᱚ ᱵᱟᱝ ᱠᱟᱱ ᱛᱟᱦᱮᱸ ᱠᱟᱱ ᱚᱠᱛᱚ ᱨᱮᱫᱚ ᱟᱹᱰᱤ ᱦᱚᱲ ᱟᱹᱰᱤ ᱞᱮᱠᱟ ᱠᱚ ᱢᱮᱱ ᱞᱮᱜᱼᱟ᱾ ᱢᱮᱱᱠᱷᱟᱱ ᱱᱤᱛᱚᱜ ᱜᱩᱨᱩ ᱜᱚᱢᱠᱮ ᱡᱚᱠᱷᱚᱱ ᱡᱚᱛᱚᱣᱟᱜ ᱡᱤᱱᱤᱥ ᱚᱞ ᱠᱟᱛᱮ ᱵᱮᱱᱟᱣᱟᱫ ᱵᱚᱱᱟᱭ, ᱫᱚᱦᱚᱣᱟᱫ ᱵᱚᱱᱟᱭ, ᱟᱨ ᱪᱟᱸᱫᱚ ᱨᱮᱭᱟᱜ ᱞᱮᱠᱷᱟ ᱠᱚ, ᱫᱤᱱ ᱨᱮᱭᱟᱜ ᱞᱮᱠᱷᱟ ᱠᱚ ᱡᱚᱠᱷᱚᱱ ᱞᱟᱹᱭᱟᱫ ᱵᱚᱱᱟᱭ, ᱚᱱᱟ ᱦᱤᱥᱟᱹᱵ ᱛᱮ ᱟᱵᱚ ᱱᱚᱣᱟ ᱡᱟᱦᱟᱸ ᱜᱮ ᱱᱟᱦᱟᱜ ᱵᱚ ᱪᱚᱨᱪᱟᱭᱮᱜᱼᱟ ᱡᱮ ᱚᱠᱚᱭ ᱪᱟᱸᱫᱚ ᱫᱚ ᱚᱠᱟ ᱠᱟᱱᱟᱭ, 12 ᱪᱟᱸᱫᱚ ᱨᱮᱱᱟᱜ ᱠᱟᱛᱷᱟ ᱟᱨ ᱫᱤᱱ ᱨᱮᱱᱟᱜ ᱠᱟᱛᱷᱟ, 7 ᱢᱟᱦᱟ ᱨᱮᱭᱟᱜ ᱠᱟᱛᱷᱟ ᱠᱚ, ᱱᱚᱣᱟ ᱠᱚ ᱡᱚᱛᱚ ᱠᱤᱱ ᱵᱮᱱᱟᱣ ᱪᱟᱵᱟ ᱟᱠᱟᱫ ᱵᱚᱱᱟ᱾ ᱚᱱᱟ ᱠᱚ ᱟᱞᱚ ᱵᱚ ᱦᱩᱲᱟᱹᱜᱚᱜ ᱢᱟ, ᱟᱞᱚ ᱵᱚ ᱵᱟᱹᱲᱤᱡᱚᱜ ᱠᱷᱟᱹᱛᱤᱨ᱾ ᱢᱮᱱᱠᱷᱟᱱ ᱱᱩᱠᱩ ᱡᱟᱦᱟᱸ ᱱᱟᱦᱟᱜ ᱠᱚ ᱢᱮᱱᱮᱜᱼᱟ ᱵᱤᱫᱩ ᱪᱟᱸᱫᱟᱱ ᱵᱚᱸᱜᱟ ᱫᱚ ᱢᱟᱱᱮ ᱡᱟᱱᱩᱣᱟᱨᱤ 25 ᱠᱟᱱᱟ 2024 ᱨᱮᱭᱟᱜ ᱫᱚ, ᱱᱚᱣᱟ ᱫᱚ ᱚᱱᱟ ᱟᱹᱰᱤ ᱛᱮᱫ ᱵᱷᱩᱞ ᱜᱮᱭᱟ᱾ ᱟᱹᱵᱤᱱ ᱡᱟᱦᱟᱸ ᱛᱤᱱᱟᱹᱜ ᱜᱮ ᱜᱟᱶᱛᱟ ᱠᱩᱞᱤ ᱠᱚᱵᱤᱱ, ᱤᱵᱷᱮᱱ ᱯᱚᱱᱰᱤᱛ ᱠᱚᱲᱟ ᱨᱮᱱ ᱦᱚᱸ ᱠᱩᱞᱤ ᱠᱚᱵᱤᱱ, ᱱᱤᱛᱚᱜ ᱦᱚᱸ ᱟᱵᱚ ᱰᱟᱸᱰᱵᱩᱥ ᱨᱮᱱ ᱡᱩᱫᱤ ᱵᱚ ᱠᱩᱞᱤ ᱠᱚᱣᱟ, ᱟᱠᱚ ᱨᱮᱱ ᱦᱚᱯᱚᱱ ᱠᱚ, ᱜᱚᱲᱚᱢ ᱠᱚᱵᱚ ᱠᱩᱞᱤ ᱠᱚᱣᱟ, ᱮᱱᱠᱷᱟᱱ ᱩᱱᱠᱩ ᱦᱚᱸᱠᱚ ᱞᱟᱹᱭ ᱫᱟᱲᱮᱭᱟᱜ ᱜᱮᱭᱟ, ᱵᱟᱲᱟᱭ ᱟᱠᱟᱫ ᱜᱮᱭᱟ ᱠᱚ᱾ ᱩᱲᱤᱥᱥᱟ ᱨᱮ ᱵᱤᱥᱛᱤ ᱪᱟᱨᱪᱟᱜ ᱠᱟᱱᱟ, ᱜᱩᱨᱩ ᱜᱚᱢᱠᱮ ᱩᱲᱤᱥᱥᱟ ᱨᱤᱱᱤᱡ ᱠᱟᱱᱟᱭ, ᱟᱞᱮ ᱚᱸᱰᱮᱱᱤᱡ ᱦᱚᱲ ᱠᱟᱱᱟᱞᱮ, ᱟᱞᱮ ᱵᱟᱞᱮ ᱵᱟᱲᱟᱭ ᱟᱠᱟᱫᱼᱟ᱾ ᱢᱮᱱᱠᱷᱟᱱ ᱵᱤᱫᱩ ᱪᱟᱸᱫᱟᱱ ᱵᱚᱸᱜᱟ ᱫᱚ ᱚᱠᱟ ᱠᱷᱚᱱᱮᱢ ᱧᱟᱢ ᱠᱮᱫ ᱠᱤᱱᱟ? ᱵᱤᱫᱩ ᱪᱟᱸᱫᱟᱱ ᱵᱚᱸᱜᱟ ᱫᱚ ᱦᱩᱭᱩᱜ ᱠᱟᱱᱟ ᱠᱤᱱ ᱡᱟᱦᱟᱸ ᱥᱮᱨᱢᱟ ᱨᱮ ᱮᱱᱮᱡ ᱡᱚᱝ ᱠᱤᱱ ᱡᱚᱦᱟᱨ ᱵᱤᱫᱩ ᱪᱟᱸᱫᱟᱱ, ᱱᱚᱣᱟ ᱫᱚ ᱜᱩᱨᱩ ᱜᱚᱢᱠᱮ ᱢᱤᱫᱴᱟᱝ ᱯᱚᱛᱚᱵ ᱨᱮ ᱚᱞ ᱟᱠᱟᱫ᱾ ᱚᱱᱟ ᱫᱚ ᱜᱩᱨᱩ ᱜᱚᱢᱠᱮᱭᱟᱜ ᱡᱟᱦᱟᱸ ᱠᱟᱛᱷᱟᱭ ᱞᱟᱹᱭ ᱟᱠᱟᱫ, ᱚᱱᱟ ᱵᱟᱫ ᱠᱟᱛᱮ ᱟᱢ ᱪᱮᱫᱟᱜ ᱮᱢ ᱜᱚᱲᱦᱚᱱᱮᱜᱼᱟ? ᱱᱚᱣᱟ ᱨᱮᱱᱟᱜ ᱚᱫᱷᱤᱠᱟᱨ ᱚᱠᱚᱭ ᱮᱢᱟ ᱫᱮᱭᱟᱭ? ᱱᱩᱠᱤᱱ ᱵᱚᱸᱜᱟ ᱦᱟᱜ ᱪᱮᱛᱟᱱ ᱨᱮ ᱵᱟᱹᱲᱤᱡ ᱪᱟᱞᱟᱜ ᱠᱟᱱᱟ᱾ ᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱵᱮᱝᱜᱚᱞ ᱨᱮ ᱟᱥᱮᱠᱟ ᱢᱮᱱᱟᱜᱼᱟ, ᱩᱲᱤᱥᱥᱟ ᱨᱮ ᱟᱥᱮᱠᱟ ᱢᱮᱱᱟᱜᱼᱟ, ᱟᱨ ᱡᱟᱦᱟᱸ ᱛᱤᱱᱟᱹᱜ ᱜᱮ ᱜᱟᱶᱛᱟ ᱠᱚ ᱢᱮᱱᱟᱜᱼᱟ, ᱮᱱᱠᱷᱟᱱ ᱱᱩᱠᱩ ᱪᱮᱫ ᱠᱚ ᱪᱮᱠᱟᱭᱮᱜᱼᱟ? ᱡᱟᱦᱟᱸᱭ ᱜᱮ ᱡᱟᱦᱟᱱᱟᱜ ᱮ ᱨᱚᱲᱟ, ᱡᱟᱦᱟᱸ ᱫᱤᱱ ᱜᱮ ᱦᱩᱭᱩᱜᱼᱟ ᱠᱩᱱᱟᱹᱢᱤ, ᱢᱟᱜᱽ ᱵᱟᱝ ᱵᱚᱞᱚ ᱠᱟᱛᱮ ᱪᱮᱫ ᱞᱮᱠᱟᱨᱮ ᱠᱩᱱᱟᱹᱢᱤ ᱦᱩᱭᱩᱜᱼᱟ? ᱮᱱᱠᱷᱟᱱ ᱜᱩᱨᱩ ᱜᱚᱢᱠᱮ ᱫᱚ ᱪᱮᱫ, ᱪᱤᱞᱤ ᱠᱟᱱᱟᱭ ᱟᱫᱚ ᱜᱩᱨᱩ ᱜᱚᱢᱠᱮ ᱫᱚ? ᱜᱩᱨᱩ ᱜᱚᱢᱠᱮ ᱫᱚ ᱪᱤᱞᱤ ᱦᱚᱸ ᱵᱟᱝ ᱠᱟᱱᱟᱭ᱾ ᱛᱮᱦᱮᱧ ᱡᱟᱦᱟᱸᱭᱟᱜ ᱚᱞ ᱛᱮ ᱱᱚᱣᱟ ᱫᱤᱥᱚᱢ ᱨᱮ ᱱᱚᱣᱟ ᱡᱟᱹᱛᱤ ᱦᱚᱲᱟᱜ ᱢᱮᱫ ᱢᱟᱨᱥᱟᱞ ᱮᱱᱟ, ᱩᱱᱤ ᱦᱚᱲᱟᱜ, ᱩᱱᱤᱭᱟᱜ ᱜᱩᱨᱩ ᱜᱚᱢᱠᱮᱭᱟᱜ ᱡᱟᱦᱟᱸ ᱜᱮ ᱵᱤᱫᱩ ᱪᱟᱸᱫᱟᱱ ᱠᱟᱛᱷᱟᱭ ᱚᱞ ᱟᱠᱟᱫᱼᱟ, ᱮᱱᱠᱷᱟᱱ ᱱᱚᱣᱟ ᱵᱤᱫᱩ ᱪᱟᱸᱫᱟᱱ ᱫᱚ ᱠᱷᱟᱹᱞᱤ ᱜᱮ ᱚᱞ ᱟᱠᱟᱫᱼᱟᱭ? ᱮᱱᱠᱷᱟᱱ ᱱᱚᱣᱟ ᱪᱮᱛᱟᱱ ᱨᱮ ᱟᱡ ᱪᱮᱫ ᱠᱷᱟᱹᱛᱤᱨ ᱦᱟᱱᱟ ᱱᱚᱣᱟ ᱵᱟᱦᱟ ᱜᱟᱲᱮ ᱵᱮᱱᱟᱣᱮᱫᱼᱟ? ᱵᱟᱦᱟ ᱜᱟᱲ ᱪᱮᱫ ᱠᱟᱱ ᱛᱟᱦᱮᱸᱫ? ᱵᱤᱫᱩ ᱪᱟᱸᱫᱟᱱ ᱛᱤᱠᱤᱱ ᱠᱤᱱ ᱪᱤᱞᱤ ᱠᱟᱱ ᱛᱟᱦᱮᱸᱫ? ᱪᱮᱫ ᱠᱷᱟᱹᱛᱤᱨ ᱱᱚᱣᱟ ᱨᱮᱭᱟᱜ ᱠᱟᱛᱷᱟ ᱡᱩᱫᱤ ᱵᱟᱭ ᱵᱟᱲᱟᱭ ᱟᱠᱟᱫᱼᱟ, ᱡᱟᱦᱟᱸᱭ ᱦᱚᱲ ᱱᱚᱣᱟ ᱠᱟᱛᱷᱟᱭ ᱵᱟᱹᱲᱤᱡᱮᱜᱼᱟ, ᱱᱚᱣᱟ ᱞᱤᱧ ᱢᱮᱱ ᱠᱟᱜ ᱠᱟᱱᱟ, ᱛᱮᱦᱮᱧ ᱡᱟᱦᱟᱸ ᱛᱤᱱᱟᱹᱜ ᱜᱟᱶᱛᱟ ᱠᱚ ᱢᱮᱱᱟᱜ ᱠᱚᱣᱟ, ᱡᱚᱛᱚ ᱦᱚᱲ ᱮᱵᱷᱮᱱᱚᱜ ᱢᱟ᱾ ᱱᱚᱣᱟ ᱤᱫᱤ ᱠᱟᱛᱮ ᱛᱮᱦᱮᱧ ᱜᱩᱨᱩ ᱜᱚᱢᱠᱮ ᱵᱚ ᱚᱯᱚᱢᱟᱱᱮ ᱠᱟᱱᱟ᱾ ᱡᱟᱦᱟᱸᱭᱟᱜ ᱥᱟᱡᱮᱥ ᱛᱮ ᱦᱩᱭᱩᱜ ᱟᱨ ᱡᱟᱦᱟᱸᱭᱟᱜ ᱴᱟᱠᱟ ᱯᱚᱭᱥᱟ ᱛᱮᱜᱮ ᱦᱩᱭᱩᱜ, ᱥᱮ ᱡᱟᱦᱟᱸᱭ ᱫᱮᱠᱷᱟᱣ ᱠᱟᱱᱟ, ᱱᱚᱣᱟ ᱠᱚᱫᱚ ᱮᱠᱟᱞ ᱜᱮ ᱵᱟᱹᱲᱤᱡᱼᱟ᱾ ᱟᱨ ᱧᱮᱞ ᱵᱤᱱ ᱥᱩᱨ ᱫᱤᱱ ᱵᱷᱤᱛᱨᱤ ᱨᱮ ᱩᱱᱤᱭᱟᱜ ᱪᱮᱫ ᱵᱟᱹᱲᱤᱡ ᱪᱟᱞᱟᱜᱼᱟ᱾ ᱱᱚᱝᱠᱟᱱ ᱜᱩᱨᱩ ᱜᱚᱢᱠᱮ ᱡᱟᱦᱟᱸ ᱵᱚᱸᱜᱟᱭ ᱞᱟᱹᱭ ᱟᱠᱟᱫ ᱠᱤᱱᱟ, ᱡᱟᱦᱟᱸᱭ ᱵᱚᱸᱜᱟ ᱥᱮᱨᱢᱟ ᱨᱮ ᱮᱱᱮᱡ ᱡᱚᱝ ᱠᱤᱱ ᱵᱟᱨ ᱯᱮ ᱫᱷᱟᱣ ᱵᱤᱱ ᱚᱬᱦᱮ ᱞᱮᱠᱷᱟᱱ ᱱᱚᱣᱟ ᱫᱷᱟᱹᱨᱛᱤ ᱨᱮᱠᱤᱱ ᱟᱬᱜᱚᱱᱟ, ᱟᱹᱠᱤᱱ ᱟᱦᱞᱟ ᱧᱩᱨᱩᱜᱼᱟ᱾ ᱱᱩᱠᱤᱱᱟᱜ ᱪᱮᱛᱟᱱ ᱨᱮ ᱚᱯᱚᱱᱰᱮᱴ ᱪᱟᱞᱟᱜ ᱠᱟᱱᱟ᱾ ᱚᱱᱟᱛᱮ ᱟᱹᱵᱤᱱᱟᱜ ᱪᱮᱱᱮᱞ ᱠᱷᱚᱱᱟᱜ ᱞᱤᱧ ᱢᱮᱱ ᱠᱟᱜ ᱠᱟᱱᱟ, ᱡᱟᱦᱟᱸ ᱜᱮ ᱱᱟᱦᱟᱜ ᱵᱚᱱ ᱧᱮᱞᱟ, ᱡᱮ ᱱᱩᱠᱤᱱ ᱵᱚᱸᱜᱟ ᱪᱮᱛᱟᱱ ᱨᱮ ᱦᱟᱱᱟ ᱱᱚᱣᱟ ᱨᱚᱲ ᱠᱟᱛᱮ ᱦᱚᱲ ᱟᱞᱚ ᱠᱚ ᱵᱤᱵᱷᱨᱟᱱᱛᱚ ᱠᱚᱢᱟ, ᱦᱚᱲ ᱟᱞᱚ ᱠᱚ ᱢᱤᱥᱜᱟᱭᱤᱰ ᱠᱚᱢᱟ᱾ ᱟᱨ ᱵᱟᱠᱷᱟᱱ ᱱᱩᱠᱤᱱ ᱵᱚᱸᱜᱟ ᱚᱱᱠᱟᱱ ᱚᱠᱛᱚ ᱨᱮ ᱚᱱᱠᱟ ᱠᱤᱱ ᱦᱤᱡᱩᱜᱼᱟ, ᱡᱟᱦᱟᱸ ᱛᱤᱱᱟᱹᱜ ᱜᱮ ᱚᱸᱰᱮ ᱢᱩᱴᱷᱟᱹᱱᱮ ᱵᱮᱱᱟᱣ ᱠᱚᱣᱟ, ᱱᱩᱠᱩ ᱜᱮ ᱱᱟᱦᱟᱜ ᱠᱚ ᱩᱞᱴᱟᱹᱣ ᱵᱟᱜᱚᱜᱼᱟ᱾ ᱟᱨ ᱱᱩᱠᱩ ᱵᱚᱸᱜᱟ ᱜᱮ ᱡᱚᱠᱷᱚᱱ ᱠᱚ ᱵᱟᱹᱲᱤᱡᱚᱜᱼᱟ, ᱟᱨ ᱱᱩᱠᱩ ᱵᱚᱸᱜᱟ ᱪᱮᱛᱟᱱ ᱱᱟᱦᱟᱜ ᱡᱚᱠᱷᱚᱱ ᱡᱟᱦᱮᱨᱤᱱ ᱵᱚᱸᱜᱟ, ᱟᱵᱚᱨᱮᱱ ᱫᱷᱚᱨᱚᱢ ᱵᱚᱸᱜᱟ ᱠᱚ ᱛᱤᱱ ᱡᱚᱦᱚᱜ ᱱᱚᱣᱟ ᱠᱟᱛᱷᱟ ᱠᱚ ᱵᱟᱠᱚ, ᱢᱟᱱᱮ, ᱟᱠᱚᱣᱟᱜ ᱚᱯᱚᱱᱮᱱᱴ ᱛᱮ ᱱᱚᱣᱟ ᱠᱚ ᱵᱟᱠᱚ ᱥᱟᱦᱟᱣᱟ, ᱤᱱᱟᱹ ᱦᱤᱞᱳᱜ ᱥᱩᱫᱽᱨᱤ ᱠᱤᱱ ᱡᱚᱢ ᱦᱚᱪᱚᱜᱼᱟ, ᱱᱚᱣᱟ ᱞᱤᱧ ᱞᱟᱹᱭ ᱠᱟᱜ ᱠᱟᱱᱟ᱾ ᱚᱱᱟᱛᱮ ᱱᱤᱛᱚᱜ ᱟᱵᱚ ᱡᱟᱦᱟᱸ ᱛᱤᱱᱟᱹᱜ ᱜᱮ ᱜᱟᱶᱛᱟ ᱠᱚ ᱢᱮᱱᱟᱜᱼᱟ ᱟᱨ ᱡᱟᱦᱟᱸ ᱛᱤᱱᱟᱹᱜ ᱜᱮ ᱱᱚᱣᱟ ᱟᱥᱮᱠᱟ ᱠᱚ ᱢᱮᱱᱟᱜᱼᱟ, ᱡᱚᱛᱚ ᱦᱚᱲ ᱛᱮ ᱩᱱᱠᱤᱱ ᱢᱟᱱᱟ ᱠᱟᱹᱠᱤᱱ ᱢᱟ ᱡᱮ ᱱᱚᱝᱠᱟᱱᱟᱜ ᱵᱤᱵᱷᱨᱟᱱᱛᱚ, ᱱᱚᱝᱠᱟᱱᱟᱜ ᱵᱟᱹᱲᱤᱡᱟᱜ ᱟᱨ ᱱᱚᱝᱠᱟᱱᱟᱜ ᱢᱤᱥᱜᱟᱭᱤᱰ ᱟᱞᱚᱵᱤᱱ ᱠᱟᱹᱢᱤᱭᱟ, ᱟᱨ ᱵᱟᱠᱷᱟᱱ ᱫᱚ ᱱᱟᱦᱟᱜ ᱟᱹᱰᱤ ᱛᱮᱫ ᱵᱟᱹᱲᱤᱡᱚᱜ ᱠᱟᱱᱟ᱾ ᱟᱨ ᱮᱱᱟᱨᱮ ᱵᱷᱚᱵᱮᱱᱫᱨᱚ ᱛᱤᱠᱤᱱ ᱠᱤᱱ ᱢᱮᱱ ᱠᱮᱜᱼᱟ ᱡᱮ ᱟᱵᱚ ᱫᱚ ᱯᱟᱪᱷᱮ ᱦᱤᱱᱫᱩ ᱥᱮᱫ ᱠᱤᱱ ᱤᱫᱤᱭᱮᱫ ᱵᱚᱱᱟ, ᱮᱴᱟᱜ ᱡᱟᱹᱛᱤ ᱠᱚᱫᱚ ᱪᱮᱫ ᱠᱚ ᱪᱮᱠᱟᱭᱟ ᱵᱟᱠᱚ ᱪᱮᱠᱟᱭᱟ, ᱢᱩᱨᱛᱤ ᱠᱚ ᱵᱚᱸᱜᱟᱭᱟ ᱪᱮ ᱪᱮᱫ ᱠᱚ ᱪᱮᱠᱟᱭᱟ, ᱪᱮᱠᱟ ᱦᱚᱪᱚᱣᱟᱱ ᱠᱚ, ᱢᱮᱱᱠᱷᱟᱱ ᱟᱢ ᱫᱚ ᱟᱹᱫᱤᱢ ᱨᱤᱱᱤᱡ ᱦᱚᱲ ᱠᱟᱱᱟᱢ, ᱟᱹᱫᱤᱵᱟᱹᱥᱤ ᱠᱟᱱᱟᱢ, ᱟᱨ ᱚᱱᱟ ᱵᱷᱤᱛᱨᱤ ᱨᱮ ᱛᱮᱦᱮᱧ ᱟᱵᱚ ᱥᱟᱱᱛᱟᱲ ᱡᱟᱹᱛᱤ ᱨᱮ ᱡᱟᱦᱟᱸ ᱜᱮ ᱢᱮᱱᱟᱜ ᱠᱟᱱᱟ, ᱥᱚᱛ ᱟᱱ ᱦᱚᱲ ᱠᱟᱱᱟ ᱵᱚ, ᱟᱵᱚ ᱴᱷᱮᱱ ᱜᱮ ᱵᱚᱸᱜᱟ ᱵᱩᱨᱩ ᱨᱮᱭᱟᱜ ᱩᱢᱩᱞ ᱫᱟᱲᱮ ᱢᱮᱱᱟᱜᱼᱟ, ᱟᱵᱚ ᱴᱷᱮᱱ ᱜᱮ ᱵᱚᱸᱜᱟ ᱵᱩᱨᱩ ᱨᱮᱭᱟᱜ ᱡᱟᱦᱮᱨ ᱨᱮᱱᱟᱜ, ᱟᱨ ᱚᱱᱟ ᱡᱟᱦᱮᱨ ᱫᱟᱲᱮ ᱛᱮᱜᱮ ᱟᱵᱚᱨᱮᱱ ᱢᱟᱨᱟᱝ ᱢᱟᱨᱟᱝ ᱵᱤᱨ ᱠᱚᱠᱚ ᱵᱮᱱᱟᱣ ᱟᱠᱟᱱᱟ, ᱫᱤᱥᱚᱢ ᱠᱚ ᱥᱚᱡᱷᱮ ᱟᱠᱟᱫᱼᱟ᱾ ᱱᱚᱝᱠᱟᱱ ᱵᱤᱨ ᱡᱟᱹᱛᱤ, ᱱᱚᱝᱠᱟᱱ ᱫᱟᱲᱮ ᱨᱮᱱ ᱦᱚᱲ, ᱱᱚᱝᱠᱟᱱ ᱢᱤᱥᱜᱟᱭᱤᱰ, ᱱᱚᱣᱟ ᱠᱚᱫᱚ ᱟᱹᱰᱤ ᱛᱮᱫ ᱵᱷᱩᱞᱚᱜ ᱠᱟᱱᱟ᱾ ᱚᱱᱟᱛᱮ ᱱᱚᱣᱟ ᱞᱤᱧ ᱞᱟᱹᱭ ᱟᱹᱵᱤᱱ ᱠᱟᱱᱟ, ᱛᱮᱦᱮᱧ ᱡᱟᱦᱟᱸ ᱜᱮ ᱱᱚᱣᱟ ᱠᱤᱱ ᱠᱟᱹᱢᱤ ᱠᱟᱱᱟ, ᱱᱚᱣᱟ ᱫᱚ ᱡᱚᱛᱚ ᱦᱚᱲ ᱛᱮᱜᱮ ᱛᱮᱦᱮᱧ ᱡᱟᱦᱟᱸ ᱱᱚᱣᱟ ᱵᱷᱤᱰᱤᱭᱳ ᱢᱟᱫᱽᱫᱷᱚᱢ ᱛᱮ ᱦᱩᱭᱩᱜ ᱟᱨ ᱪᱟᱞᱟᱣ ᱠᱟᱛᱮ ᱨᱮ ᱦᱩᱭᱩᱜ, ᱩᱱᱠᱤᱱ ᱢᱟᱱᱟ ᱠᱟᱠᱤᱱ ᱫᱚᱨᱠᱟᱨᱚᱜ ᱠᱟᱱᱟ᱾ ᱡᱮ ᱵᱤᱫᱩ ᱪᱟᱸᱫᱟᱱ ᱜᱩᱨᱩ ᱜᱚᱢᱠᱮ ᱟᱡ ᱡᱟᱦᱟᱸᱭ ᱞᱟᱹᱭ ᱟᱠᱟᱫ, ᱱᱚᱣᱟ ᱵᱟᱛᱟᱜ ᱢᱮ, ᱟᱨ ᱡᱩᱫᱤ ᱵᱟᱢ ᱵᱟᱛᱟᱣᱟ, ᱮᱱᱠᱷᱟᱱ ᱱᱚᱣᱟ ᱨᱮᱱᱟᱜ ᱯᱚᱨᱤᱬᱟᱢ ᱛᱟᱭᱚᱢ ᱛᱮᱢ ᱵᱩᱡᱷᱟᱹᱣᱟ᱾ ᱟᱭᱢᱟ ᱥᱟᱨᱦᱟᱣ᱾ ᱮᱱᱠᱷᱟᱱ ᱵᱷᱚᱵᱮᱱᱫᱚᱨ ᱜᱚᱢᱠᱮ, ᱱᱚᱣᱟ ᱡᱟᱦᱟᱸ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱡᱟᱦᱟᱸᱭ ᱱᱟᱭᱠᱮ ᱦᱟᱸᱜ, ᱡᱟᱦᱟᱸᱭ ᱢᱟᱨᱟᱝ ᱱᱟᱭᱠᱮ ᱞᱟᱹᱭᱚᱜ ᱠᱟᱱᱟᱭ, ᱚᱱᱟ ᱢᱤᱫᱴᱟᱝ, ᱟᱨᱦᱚᱸ ᱢᱤᱫᱴᱟᱝ ᱠᱟᱛᱷᱟ ᱢᱮᱱᱟᱜᱼᱟ, ᱢᱟᱨᱟᱝ ᱱᱟᱭᱠᱮ, ᱦᱚᱯᱚᱱ ᱱᱟᱭᱠᱮ, ᱛᱟᱞᱟ ᱱᱟᱭᱠᱮ ᱦᱚᱸᱭ ᱟᱹᱜᱩᱭᱮᱫ ᱠᱚᱣᱟᱭ ᱦᱟᱸᱜ, ᱮᱱᱠᱷᱟᱱ ᱚᱱᱟ ᱠᱚ ᱤᱫᱤ ᱠᱟᱛᱮ ᱵᱟᱵᱚᱱ ᱠᱟᱛᱷᱟᱜᱼᱟ᱾ ᱮᱱᱠᱷᱟᱱ ᱢᱩᱪᱟᱹᱫ ᱨᱮ ᱱᱩᱭ ᱡᱟᱦᱟᱸᱭ ᱱᱟᱭᱠᱮ, ᱱᱩᱭ ᱪᱮᱫ ᱢᱮᱥᱮᱡᱽ ᱵᱤᱱ ᱮᱢᱟᱭᱟ? ᱞᱤᱧ ᱮᱢᱟᱭᱟ᱾ ᱟᱵᱚ ᱫᱚ ᱡᱟᱦᱮᱨ ᱜᱟᱲ ᱨᱮᱱ ᱦᱚᱲ ᱠᱟᱱᱟ ᱵᱚᱱ᱾ ᱡᱟᱦᱮᱨ ᱨᱮᱫᱚ ᱢᱩᱴᱷᱟᱹᱱ ᱨᱮᱭᱟᱜ ᱯᱨᱚᱵᱚᱫᱷᱟᱱ ᱵᱟᱹᱱᱩᱜ ᱟᱹᱱᱤᱡ᱾ ᱟᱵᱚ ᱫᱚ ᱱᱟᱭᱠᱮ ᱢᱟ ᱮᱱᱟᱝ ᱨᱮᱜᱮ ᱞᱤᱧ ᱰᱤᱥᱠᱨᱤᱯᱥᱚᱱ ᱞᱤᱧ ᱚᱱᱟ ᱫᱚ ᱱᱟᱭᱠᱮᱭᱟᱜ ᱠᱟᱹᱢᱤ ᱠᱟᱱᱟ᱾ ᱚᱱᱟᱛᱮ ᱥᱚᱱᱛᱚᱨᱚᱜ ᱢᱮ ᱱᱤᱛᱚᱜ ᱨᱮᱜᱮ, ᱱᱟᱥᱮᱱᱟᱜ ᱩᱭᱦᱟᱹᱨ ᱥᱮᱴᱮᱨᱚᱜ ᱢᱮ᱾ ᱯᱟᱪᱷᱮ ᱱᱚᱣᱟ ᱡᱟᱹᱛᱤ ᱮᱴᱟᱜ ᱦᱚᱨᱛᱮᱢ ᱤᱫᱤᱭᱮᱜᱼᱟ, ᱯᱟᱪᱷᱮ ᱱᱚᱣᱟ ᱫᱷᱚᱨᱚᱢ ᱨᱤᱱ ᱦᱚᱲ ᱯᱟᱪᱷᱮ ᱦᱤᱱᱫᱩ ᱨᱮᱢ ᱥᱟᱢᱵᱟᱣᱮᱫ ᱠᱚᱣᱟ᱾ ᱚᱱᱟᱛᱮ ᱱᱟᱥᱮᱱᱟᱜ ᱩᱭᱦᱟᱹᱨ ᱠᱟᱛᱮ ᱟᱢ ᱠᱟᱹᱢᱤ ᱢᱮ᱾ ᱟᱨ ᱱᱚᱣᱟ ᱡᱟᱦᱟᱸ ᱢᱩᱴᱷᱟᱹᱱ ᱠᱚᱢ ᱵᱮᱱᱟᱣ ᱟᱠᱟᱫᱼᱟ, ᱱᱚᱣᱟ ᱫᱚᱢ ᱠᱚᱯᱤ ᱟᱠᱟᱫᱼᱟ ᱚᱠᱚᱭ ᱠᱚᱴᱷᱮᱱ ᱪᱚᱝ᱾ ᱵᱚᱸᱜᱟ ᱵᱩᱨᱩ ᱠᱚ ᱡᱟᱦᱟᱸ ᱠᱚ ᱞᱟᱹᱭᱟᱢ ᱠᱟᱱᱟ, ᱱᱚᱣᱟ ᱠᱚᱫᱚ ᱱᱟᱜ ᱟᱹᱛᱩ ᱩᱛᱟᱹᱨ ᱥᱟᱹᱨᱤ ᱠᱟᱛᱷᱟ ᱫᱚ ᱵᱟᱝ ᱠᱟᱱᱟ᱾ ᱦᱚᱲ ᱜᱮᱢ ᱮᱲᱮᱭᱮᱫ ᱠᱚᱣᱟ᱾ ᱟᱨ ᱥᱟᱶᱛᱮ ᱪᱟᱸᱫᱚ ᱵᱚᱸᱜᱟ ᱱᱟᱜ ᱡᱟᱦᱟᱸ ᱦᱤᱞᱳᱜ ᱟᱢᱮ ᱮᱲᱮ ᱢᱮᱭᱟ, ᱡᱟᱦᱟᱸ ᱦᱤᱞᱳᱜ ᱡᱟᱦᱮᱨ ᱵᱚᱸᱜᱟ ᱟᱢ ᱠᱚ ᱮᱲᱮ ᱢᱮᱭᱟ, ᱤᱱᱟᱹ ᱦᱤᱞᱳᱜ ᱫᱚ ᱱᱟᱜ ᱵᱟᱧᱪᱟᱣ ᱞᱟᱹᱜᱤᱫ ᱫᱚ ᱚᱠᱚᱭ ᱦᱚᱸ ᱵᱟᱠᱚ ᱛᱟᱦᱮᱸ ᱠᱚᱜᱼᱟ᱾ ᱚᱱᱟᱛᱮ ᱛᱮᱦᱮᱧ ᱱᱚᱣᱟ SNB live ᱥᱮᱫ ᱠᱷᱚᱱᱟᱜ ᱡᱟᱦᱟᱸ ᱩᱱᱤ ᱵᱟᱦᱟ ᱜᱟᱲ ᱨᱤᱱᱤᱡ ᱱᱟᱭᱠᱮ ᱵᱟᱵᱟ ᱞᱟᱹᱭᱩᱜ ᱠᱟᱱᱟᱭ ᱡᱟᱦᱟᱸᱭ, ᱢᱟ ᱟᱢ ᱦᱩᱸᱥᱤᱭᱟᱹᱨᱚᱜ ᱢᱮ᱾ ᱡᱟᱦᱮᱨ ᱜᱟᱲ, ᱡᱟᱦᱮᱨ ᱵᱚᱸᱜᱟ ᱮᱱᱮᱡ ᱡᱚᱝ ᱵᱚᱸᱜᱟ ᱫᱚᱠᱚ ᱵᱟᱝ ᱠᱟᱱᱟ, ᱱᱩᱠᱩ ᱫᱚᱠᱚ ᱡᱤᱣᱤᱫ ᱜᱮᱭᱟ᱾ ᱟᱨ ᱡᱟᱦᱟᱱᱟᱜ ᱮᱢ ᱵᱮᱱᱟᱣ ᱠᱮᱫ ᱠᱚᱣᱟ ᱢᱩᱴᱷᱟᱹᱱ, ᱵᱟᱝᱠᱷᱟᱱ ᱡᱟᱦᱟᱱᱟᱜ ᱜᱮ ᱱᱟᱦᱟᱜ ᱪᱤᱞᱤ ᱵᱟᱦᱚᱱ ᱠᱚ ᱪᱮ ᱪᱤᱞᱤ ᱠᱚᱢ ᱵᱮᱱᱟᱣ ᱟᱠᱟᱫ ᱠᱚᱣᱟ, ᱦᱟᱥᱟ ᱨᱮᱱ ᱮᱢ ᱵᱮᱱᱟᱣ ᱟᱠᱟᱫ ᱠᱚᱣᱟ, ᱟᱵᱚᱨᱮᱱ ᱫᱚ ᱦᱟᱥᱟ ᱨᱮᱱ ᱵᱚᱸᱜᱟ ᱫᱚᱠᱚ ᱵᱟᱝ ᱠᱟᱱᱟ, ᱟᱵᱚᱨᱮᱱ ᱫᱚᱠᱚ ᱡᱤᱣᱤᱫ ᱵᱚᱸᱜᱟ ᱠᱟᱱᱟ᱾ ᱫᱟᱜ ᱛᱮᱫᱚ ᱟᱵᱚᱨᱮᱱ ᱫᱚ ᱵᱟᱠᱚ ᱰᱚᱞᱟᱜᱼᱟ᱾ ᱫᱟᱜ ᱛᱮ ᱟᱞᱚᱢ ᱰᱚᱞᱟᱣ ᱠᱚᱣᱟ ᱟᱵᱚᱨᱮᱱ ᱵᱚᱸᱜᱟ ᱵᱩᱨᱩ, ᱟᱨ ᱵᱟᱝᱠᱷᱟᱱ ᱱᱟᱜ ᱚᱱᱟ ᱫᱟᱜ ᱨᱮᱜᱮ ᱠᱚ ᱩᱱᱩᱢ ᱟᱸᱜᱮᱫ ᱜᱚᱫ ᱠᱟᱢᱟ᱾ ᱚᱱᱟᱛᱮ ᱟᱢ ᱵᱟᱦᱟ ᱜᱟᱲ ᱨᱤᱱᱤᱡ ᱡᱟᱦᱟᱸᱭ ᱜᱮ ᱱᱟᱜ ᱮᱢ ᱱᱟᱭᱠᱮ ᱠᱟᱱ, ᱡᱟᱦᱚ ᱫᱤᱥᱚᱢ ᱦᱚᱲ ᱡᱟᱦᱚ ᱡᱟᱦᱟᱸ ᱞᱮᱠᱟᱛᱮ ᱛᱮᱦᱮᱧᱟᱜ ᱯᱚᱨᱤᱥᱛᱷᱤᱛᱤ ᱨᱮ ᱵᱮᱥᱮᱫ ᱠᱚᱣᱟᱢ, ᱚᱱᱟ ᱫᱚ ᱵᱮᱥ ᱜᱮᱭᱟ᱾ ᱛᱚᱵᱮ ᱟᱵᱚᱣᱟᱜ ᱡᱟᱹᱛᱤ ᱥᱟᱶᱛᱟ ᱟᱞᱚᱢ ᱵᱟᱹᱲᱤᱡᱟ, ᱟᱨ ᱡᱩᱫᱤᱢ ᱵᱟᱹᱲᱤᱡᱟ, ᱮᱱᱠᱷᱟᱱ ᱫᱚ ᱱᱟᱦᱟᱜ ᱦᱟᱯᱮᱱ ᱫᱤᱱ ᱨᱮ ᱚᱠᱟ ᱞᱮᱠᱟᱱ ᱚᱠᱛᱚᱢ ᱵᱷᱩᱸᱡᱟᱹᱣᱟ, ᱚᱱᱟ ᱫᱚ ᱱᱟᱦᱟᱜ ᱟᱨ ᱢᱤᱫ ᱫᱤᱱ ᱱᱟᱦᱟᱜ ᱱᱚᱣᱟ ᱵᱷᱤᱰᱤᱭᱳᱢ ᱧᱮᱞ ᱞᱮᱠᱷᱟᱱ ᱱᱟᱦᱟᱜ ᱮᱢ ᱩᱭᱦᱟᱹᱨ ᱧᱟᱢᱟ᱾ ᱚᱱᱟᱛᱮ ᱟᱢ ᱡᱟᱦᱟᱸ ᱜᱮ ᱱᱟᱦᱟᱜ ᱮᱢ ᱱᱟᱭᱠᱮᱜ ᱠᱟᱱᱟ, ᱟᱢ ᱫᱚ ᱱᱟᱭᱠᱮ ᱫᱚᱢ ᱵᱟᱝ ᱠᱟᱱᱟ, ᱱᱟᱭᱠᱮᱭᱟᱜ ᱠᱨᱟᱭᱴᱮᱨᱤᱭᱟ ᱫᱚ ᱵᱟᱭ ᱱᱚᱝᱠᱟᱱᱟ, ᱟᱢ ᱫᱚ ᱢᱤᱫᱴᱟᱝ ᱮᱢ ᱚᱡᱷᱟ ᱠᱟᱱᱟ, ᱮᱱᱠᱷᱟᱱ ᱚᱡᱷᱟ ᱞᱮᱠᱟ ᱠᱟᱹᱢᱤ ᱢᱮ ᱟᱨ ᱚᱡᱷᱟ ᱨᱮᱱᱟᱜ ᱧᱩᱛᱩᱢ ᱪᱷᱟᱹᱴᱭᱟᱹᱨᱚᱜ ᱢᱮ, ᱟᱢ ᱫᱚᱢ ᱚᱡᱷᱟ ᱠᱟᱱᱟ ᱢᱮᱱᱛᱮ, ᱟᱨ ᱱᱟᱭᱠᱮ ᱫᱚᱢ ᱵᱟᱝ ᱠᱟᱱᱟ᱾ ᱱᱟᱭᱠᱮ ᱡᱩᱫᱤᱢ ᱱᱚᱝᱠᱟᱜ ᱟᱠᱚ, ᱮᱱᱠᱷᱟᱱ ᱫᱚ ᱚᱠᱚᱭ ᱫᱚ ᱱᱟᱭᱠᱮ ᱵᱚᱱ ᱢᱮᱛᱟ ᱠᱚᱣᱟ? ᱟᱢ ᱞᱮᱠᱟᱱ ᱦᱚᱲ ᱱᱟᱭᱠᱮ ᱪᱮ ᱡᱟᱦᱟᱸ ᱟᱹᱛᱩ ᱫᱤᱥᱚᱢ ᱨᱮ ᱡᱟᱦᱟᱸᱭ ᱡᱟᱦᱮᱨ ᱨᱮᱠᱚ ᱵᱚᱸᱜᱟ ᱵᱩᱨᱩᱭᱮᱜᱼᱟ, ᱡᱟᱦᱟᱸᱭ ᱜᱩᱥᱴᱤ ᱨᱮᱠᱚ ᱵᱚᱸᱜᱟ ᱵᱩᱨᱩᱭᱮᱜᱼᱟ, ᱡᱟᱦᱟᱸᱭ ᱚᱲᱟᱜ ᱨᱮᱠᱚ ᱵᱚᱸᱜᱟ ᱵᱩᱨᱩᱭᱮᱜᱼᱟ, ᱩᱱᱠᱩ ᱱᱟᱭᱠᱮ᱾ ᱚᱱᱟᱛᱮ ᱟᱢ ᱫᱚᱢ ᱱᱟᱭᱠᱮ ᱫᱚᱢ ᱵᱟᱝ ᱠᱟᱱᱟ, ᱟᱢ ᱫᱚ ᱱᱟᱦᱟᱜ ᱮᱢ ᱚᱡᱷᱟ ᱠᱟᱱᱟ᱾ ᱚᱱᱟᱛᱮ ᱚᱡᱷᱟ ᱞᱮᱠᱟ ᱚᱡᱷᱟ ᱥᱤᱢᱟᱹ ᱨᱮ ᱛᱟᱦᱮᱱ ᱢᱮ᱾ ᱟᱨ ᱱᱚᱣᱟ ᱟᱹᱛᱩ ᱨᱤᱱᱤᱡ ᱱᱟᱭᱠᱮ ᱫᱚ ᱟᱹᱵᱤᱱ ᱮᱱᱟᱝ ᱵᱤᱱ ᱢᱮᱱ ᱠᱮᱜᱼᱟ ᱡᱮ ᱮᱴᱟᱜ ᱟᱹᱛᱩ ᱦᱚᱸ ᱪᱟᱞᱟᱣ ᱠᱟᱛᱮ ᱠᱟᱹᱢᱤᱭᱟᱭ, ᱮᱱᱠᱷᱟᱱ ᱢᱤᱫᱴᱟᱝ ᱟᱹᱛᱩ ᱨᱤᱱᱤᱡ ᱱᱟᱭᱠᱮ ᱫᱚ ᱦᱟᱱᱟ ᱟᱹᱛᱩ ᱨᱮᱫᱚ ᱵᱟᱭ ᱵᱚᱸᱜᱟ ᱫᱟᱲᱮᱭᱟᱜᱼᱟ᱾ ᱡᱩᱫᱤ ᱵᱟᱭ ᱵᱚᱸᱜᱟ ᱫᱟᱲᱮᱭᱟᱜᱼᱟ ᱮᱴᱟᱜ ᱟᱹᱛᱩ ᱨᱮ ᱪᱟᱞᱟᱣ ᱠᱟᱛᱮ, ᱮᱱᱠᱷᱟᱱ ᱫᱚ ᱩᱱᱤ ᱫᱚ ᱱᱟᱭᱠᱮ ᱠᱟᱱᱟ ᱠᱤ? ᱮᱱᱠᱷᱟᱱ ᱩᱱᱤ ᱫᱚᱭ ᱚᱡᱷᱟ ᱠᱟᱱᱟ᱾ ᱮᱠᱟᱞ, ᱦᱮᱸ, ᱵᱷᱚᱵᱮᱱᱫᱨᱚ ᱜᱚᱝᱠᱮ, ᱢᱤᱫ ᱜᱷᱟᱹᱲᱤᱡ ᱢᱤᱫᱴᱮᱱ ᱦᱟᱞᱠᱟ ᱧᱚᱜ ᱡᱤᱱᱤᱥᱤᱧ ᱠᱞᱤᱭᱟᱨ ᱠᱟᱜᱼᱟ᱾ ᱩᱱᱤ ᱫᱚ ᱦᱟᱸᱜ ᱢᱮᱱ ᱮᱫᱟᱭ ᱟᱹᱛᱩ ᱨᱤᱱᱤᱡ ᱱᱟᱭᱠᱮ ᱫᱚ ᱦᱟᱸᱜ ᱵᱟᱝ ᱠᱟᱱᱟᱭ, ᱟᱹᱛᱩ ᱨᱤᱱᱤᱡ ᱱᱟᱭᱠᱮ ᱫᱚ ᱟᱠᱚ ᱥᱟᱶᱛᱮ ᱜᱮ ᱛᱟᱦᱮᱱᱟᱭ᱾ ᱮᱱᱠᱷᱟᱱ ᱩᱱᱤ ᱫᱚ ᱚᱱᱟ ᱡᱟᱦᱟᱸ ᱦᱟᱸᱜ ᱵᱤᱫᱩ ᱪᱟᱸᱫᱟᱱ ᱡᱟᱦᱟᱸ ᱵᱟᱦᱟ ᱜᱟᱲ ᱢᱮᱱᱟᱜᱼᱟ, ᱚᱱᱟ ᱵᱤᱫᱩ ᱪᱟᱸᱫᱟᱱ ᱵᱟᱦᱟ ᱜᱟᱲ ᱨᱤᱱᱤᱡ ᱱᱟᱭᱠᱮ ᱠᱟᱱᱟᱭ, ᱢᱟᱨᱟᱝ ᱱᱟᱭᱠᱮ᱾ ᱦᱮᱸ, ᱵᱟᱝ, ᱚᱱᱟ ᱫᱚᱞᱤᱧ ᱴᱷᱤᱠᱟᱹᱭᱮᱫᱼᱟ᱾ ᱱᱟᱭᱠᱮ ᱫᱚ ᱟᱡᱟᱜ ᱜᱚᱨᱟᱢ ᱨᱮᱜᱮ ᱴᱷᱤᱠ ᱜᱮᱭᱟ, ᱟᱡᱟᱜ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱱᱟᱭᱠᱮ ᱠᱟᱱᱟᱭ᱾ ᱛᱚᱵᱮ ᱠᱷᱟᱱ ᱟᱫᱚ ᱮᱴᱟᱜ ᱠᱚᱨᱮ ᱡᱟᱦᱟᱸᱭ ᱵᱚᱸᱜᱟ ᱵᱩᱨᱩᱭ ᱪᱟᱞᱟᱜ ᱠᱟᱱᱟ, ᱟᱫᱚ ᱚᱱᱟ ᱠᱚᱨᱮ ᱦᱚᱸ ᱜᱟᱲ ᱢᱮᱱᱟᱜᱼᱟ? ᱚᱱᱟ ᱠᱚᱨᱮ ᱫᱚ ᱵᱟᱝ, ᱜᱟᱲ ᱫᱚ ᱵᱟᱹᱪᱩᱜ ᱟᱱᱟ, ᱚᱱᱟ ᱠᱚᱨᱮ ᱚᱲᱟᱜ ᱢᱮᱱᱟᱜᱼᱟ, ᱚᱱᱟ ᱚᱲᱟᱜ ᱠᱚᱨᱮ ᱦᱟᱸᱜ ᱪᱮᱫ ᱵᱚᱸᱜᱟᱭᱮᱫᱟᱭ, ᱚᱱᱟᱛᱮ ᱵᱮᱥ ᱛᱮᱠᱚ ᱛᱟᱦᱮᱱ ᱠᱟᱱᱟ᱾ ᱦᱳᱭ, ᱟᱫᱚ ᱚᱱᱟᱜᱮ ᱱᱟᱦᱟᱜ, ᱱᱚᱣᱟ ᱫᱚ ᱚᱡᱷᱟ ᱠᱚᱣᱟᱜ ᱨᱳᱞ ᱠᱟᱱᱟ ᱚᱱᱟ ᱫᱚ᱾ ᱟᱨ ᱱᱩᱭ ᱫᱚ ᱱᱟᱦᱟᱜ ᱚᱡᱷᱟ ᱫᱚ ᱵᱟᱝ ᱠᱟᱱᱟ, ᱪᱤᱠᱟᱹᱛᱮ ᱡᱟᱦᱮᱨ ᱜᱟᱲ ᱠᱷᱚᱱᱟᱜ, ᱜᱚᱨᱟᱢ ᱠᱷᱚᱱ ᱵᱟᱦᱨᱮ ᱨᱮᱫᱚ ᱟᱵᱚ ᱱᱟᱭᱠᱮ ᱫᱚ ᱵᱟᱭ ᱵᱚᱸᱜᱟᱭᱟ ᱮᱴᱟᱜ ᱜᱚᱨᱟᱢ ᱨᱮᱫᱚ᱾ ᱮᱴᱟᱜ ᱜᱚᱨᱟᱢ ᱞᱟᱹᱜᱤᱫ ᱫᱚ ᱮᱴᱟᱜ ᱨᱤᱱᱤᱡ ᱱᱟᱭᱠᱮ ᱢᱮᱱᱟᱭᱟ, ᱚᱱᱟ ᱜᱚᱨᱟᱢ ᱨᱤᱱᱤᱡ ᱱᱟᱭᱠᱮ ᱢᱮᱱᱟᱭᱟ, ᱢᱮᱱᱠᱷᱟᱱ ᱱᱩᱭ ᱫᱚ ᱟᱡᱟᱜ ᱜᱚᱨᱟᱢ ᱨᱮᱜᱮ ᱱᱟᱭᱠᱮ ᱫᱚ ᱵᱚᱸᱜᱟ ᱵᱩᱨᱩᱭᱟ, ᱮᱴᱟᱜ ᱜᱚᱨᱟᱢ ᱨᱮᱫᱚ ᱱᱟᱭᱠᱮ ᱫᱚ ᱵᱟᱭ ᱵᱚᱸᱜᱟ ᱵᱩᱨᱩᱭᱟ᱾ ᱚᱱᱟᱛᱮ ᱱᱟᱦᱟᱜ ᱱᱩᱭ ᱫᱚ ᱱᱟᱦᱟᱜ ᱱᱟᱭᱠᱮ ᱫᱚᱭ ᱵᱟᱝ ᱠᱟᱱᱟ, ᱱᱩᱠᱩ ᱫᱚ ᱱᱟᱦᱟᱜ ᱥᱩᱫᱷᱩ ᱚᱡᱷᱟ ᱠᱟᱱᱟᱭ᱾ ᱟᱫᱚ ᱚᱱᱟ ᱛᱮᱞᱤᱧ ᱢᱮᱛᱟᱭ ᱠᱟᱱᱟ, ᱱᱚᱣᱟ ᱱᱟᱭᱠᱮ ᱨᱮᱭᱟᱜ ᱨᱩᱯ ᱟᱞᱚᱢ ᱵᱚᱫᱱᱟᱢᱟ᱾ ᱪᱤᱠᱟᱹᱛᱮ ᱫᱤᱥᱚᱢ ᱦᱚᱲ ᱱᱟᱦᱟᱜ ᱱᱚᱣᱟ ᱱᱟᱭᱠᱮ ᱠᱟᱛᱷᱟᱢ ᱢᱮᱱ ᱞᱮᱠᱷᱟᱱ ᱱᱟᱦᱟᱜ ᱱᱟᱭᱠᱮ ᱟᱨᱦᱚᱸ ᱱᱟᱦᱟᱜ ᱠᱚ ᱨᱟᱯᱟᱪᱟᱜᱼᱟ᱾ ᱦᱟᱹᱱᱤ ᱱᱟᱭᱠᱮ ᱠᱷᱟᱱ ᱵᱟᱦᱨᱮ ᱨᱮ ᱵᱚᱸᱜᱟᱭᱟ, ᱟᱢ ᱠᱷᱟᱱ ᱪᱮᱫᱟᱜ ᱵᱟᱢ ᱵᱚᱸᱜᱟᱭᱟ? ᱚᱱᱟᱛᱮ ᱱᱟᱭᱠᱮ ᱫᱚ ᱱᱟᱦᱟᱜ ᱵᱟᱝ ᱠᱟᱱᱟ ᱱᱩᱭ ᱫᱚ᱾ ᱚᱱᱟᱛᱮ ᱱᱩᱭ ᱫᱚ ᱱᱟᱭᱠᱮ ᱫᱚ ᱟᱞᱚᱭ ᱞᱟᱹᱭᱩᱜ ᱢᱟ, ᱚᱡᱷᱟᱭ ᱞᱟᱹᱭᱩᱜ ᱢᱟ, ᱠᱳᱱᱳ ᱯᱷᱚᱨᱚᱠ ᱵᱟᱭ ᱯᱟᱲᱟᱜᱼᱟ᱾ ᱮᱠᱟᱞ, ᱱᱤᱞᱚᱢᱚᱱᱤ ᱜᱚᱢᱠᱮ, ᱟᱨ ᱢᱩᱪᱟᱹᱫ ᱨᱮ ᱡᱟᱦᱟᱱᱟᱜ ᱵᱤᱱ ᱫᱚᱦᱚᱭ ᱠᱷᱟᱱ? ᱧᱮᱞ ᱵᱤᱱ ᱜᱚᱢᱠᱮ, ᱱᱚᱣᱟ ᱢᱩᱪᱟᱹᱫ ᱨᱮ ᱱᱚᱣᱟ ᱞᱤᱧ ᱫᱚᱦᱚᱭᱟ, ᱟᱵᱚ ᱛᱮᱦᱮᱧ ᱡᱟᱦᱟᱸ ᱛᱤᱱᱟᱹᱜ ᱜᱮ ᱵᱚ ᱨᱚᱲ ᱠᱟᱱᱟ, ᱛᱮᱦᱮᱧ ᱱᱚᱣᱟ ᱟᱹᱵᱤᱱᱟᱜ ᱱᱚᱣᱟ SNB ᱱᱚᱣᱟ ᱪᱮᱱᱮᱞ ᱛᱮ ᱡᱟᱦᱟᱸ ᱛᱤᱱᱟᱹᱜ ᱜᱮ ᱠᱟᱛᱷᱟ ᱫᱤᱥᱚᱢ ᱦᱚᱲ ᱴᱷᱮᱱ ᱞᱤᱧ ᱮᱢᱮᱜᱼᱟ, ᱱᱤᱱᱟᱹᱜ ᱟᱹᱞᱤᱧ ᱫᱚ ᱢᱮᱱ ᱥᱟᱱᱟᱭᱮᱫ ᱞᱤᱧᱟ, ᱱᱚᱣᱟ ᱫᱤᱥᱚᱢ ᱨᱮ ᱡᱟᱦᱟᱸ ᱜᱮ ᱥᱟᱹᱨᱤ ᱜᱮ ᱟᱨ ᱥᱚᱛᱟᱜ ᱡᱩᱫᱤ ᱵᱚ ᱩᱭᱦᱟᱹᱨ ᱟᱠᱟᱜᱼᱟ, ᱱᱚᱣᱟ ᱡᱟᱹᱛᱤ ᱵᱟᱧᱪᱟᱣ ᱨᱮᱭᱟᱜ ᱵᱚ ᱩᱭᱦᱟᱹᱨᱮᱜᱼᱟ, ᱥᱟᱱᱟᱢ ᱠᱚᱜᱮ ᱱᱚᱝᱠᱟ ᱨᱚᱲ ᱵᱚ ᱨᱚᱲ ᱢᱟ᱾ ᱥᱟᱶᱛᱮ ᱱᱚᱣᱟ ᱫᱤᱥᱚᱢ ᱨᱮ ᱟᱵᱚ ᱡᱟᱹᱛᱤ ᱵᱟᱧᱪᱟᱣ ᱞᱟᱹᱜᱤᱫ ᱛᱮ ᱟᱹᱛᱩ ᱨᱮ ᱡᱟᱦᱟᱸ ᱞᱮᱠᱟ ᱢᱟᱹᱡᱷᱤ, ᱫᱤᱥᱚᱢ ᱨᱮ ᱡᱟᱦᱟᱸ ᱞᱮᱠᱟ ᱯᱤᱲ ᱯᱟᱨᱜᱟᱱᱟ ᱢᱮᱱᱟᱜ ᱟᱠᱟᱫ ᱠᱚᱣᱟ, ᱫᱮᱥ ᱯᱟᱨᱜᱟᱱᱟ ᱢᱮᱱᱟᱜ ᱟᱠᱟᱫ ᱠᱚᱣᱟ, ᱱᱤᱛᱚᱜ ᱡᱟᱦᱟᱸ ᱞᱮᱠᱟ ᱠᱚ ᱵᱮᱱᱟᱣ ᱟᱠᱟᱫᱼᱟ, ᱟᱵᱚ ᱢᱟᱨᱟᱝ ᱢᱟᱨᱟᱝ ᱢᱟᱦᱟᱞ ᱠᱚᱠᱚ ᱵᱮᱱᱟᱣ ᱟᱠᱟᱫᱼᱟ, ᱢᱟᱲᱟᱣ ᱠᱚᱠᱚ ᱵᱮᱱᱟᱣ ᱟᱠᱟᱫᱼᱟ, ᱥᱟᱱᱟᱢ ᱠᱚᱜᱮ ᱱᱚᱣᱟ ᱡᱟᱹᱛᱤ ᱥᱟᱶᱛᱟ ᱵᱟᱧᱪᱟᱣ ᱟᱨ ᱱᱚᱣᱟ ᱫᱷᱚᱨᱚᱢ ᱵᱟᱧᱪᱟᱣ ᱨᱮᱱ ᱠᱟᱱᱟ ᱵᱚ᱾ ᱚᱱᱟ ᱢᱮᱱᱛᱮ ᱛᱮᱦᱮᱧ ᱜᱩᱨᱩ ᱜᱚᱢᱠᱮ ᱛᱤᱠᱤᱱᱟᱜ ᱠᱟᱛᱷᱟ ᱡᱟᱦᱟᱸ ᱵᱤᱫᱩ ᱪᱟᱸᱫᱟᱱ ᱵᱟᱦᱟ ᱜᱟᱲ, ᱵᱤᱫᱩ ᱪᱟᱸᱫᱟᱱ ᱪᱮᱛᱟᱱ ᱨᱮ ᱡᱟᱦᱟᱸ ᱞᱮᱠᱟᱱᱟᱜ ᱵᱟᱹᱲᱤᱡᱟᱜ ᱠᱟᱛᱷᱟ ᱠᱚ ᱟᱨ ᱟᱵᱚᱣᱟᱜ ᱡᱟᱦᱮᱨ ᱜᱟᱲ ᱟᱹᱜᱤᱞ ᱦᱟᱯᱲᱟᱢ ᱠᱷᱚᱱ ᱠᱚ ᱵᱮᱱᱟᱣ ᱟᱹᱜᱩ ᱟᱠᱟᱫᱼᱟ, ᱟᱹᱜᱤᱞ ᱦᱟᱯᱲᱟᱢ ᱠᱷᱚᱱ ᱛᱮᱸᱜᱮᱱ ᱠᱟᱛᱮ ᱡᱟᱦᱮᱨ ᱜᱟᱲ ᱠᱚ ᱵᱚᱸᱜᱟ ᱵᱩᱨᱩ ᱟᱹᱜᱩᱭᱮᱫᱼᱟ, ᱱᱚᱣᱟ ᱠᱚ ᱪᱮᱛᱟᱱ ᱨᱮ ᱦᱟᱱᱟ ᱱᱟᱣᱟ ᱵᱮᱱᱟᱣ ᱟᱨ ᱦᱟᱱᱟ ᱱᱟᱣᱟ ᱡᱟᱦᱟᱱᱟᱜ ᱜᱮ ᱡᱟᱦᱟᱸ ᱞᱮᱠᱟ ᱟᱢᱟᱜ ᱠᱩᱥᱤ ᱛᱮᱢ ᱪᱮᱠᱟᱭᱟ, ᱱᱚᱝᱠᱟᱱᱟᱜ ᱠᱚᱫᱚ ᱮᱠᱟᱞ ᱜᱮ ᱡᱚᱛᱚ ᱦᱚᱲ ᱛᱮᱵᱚ ᱢᱟᱱᱟ ᱠᱚᱣᱟ᱾ ᱟᱨ ᱱᱚᱣᱟ ᱠᱚᱫᱚ ᱟᱵᱚ ᱮᱴᱟᱜ ᱡᱟᱹᱛᱤ ᱥᱟᱞᱟᱜ ᱵᱟᱵᱚ ᱥᱟᱶᱜᱼᱟ᱾ ᱟᱨ ᱪᱮ ᱛᱮᱦᱮᱧ ᱱᱩᱠᱩ ᱡᱟᱦᱟᱸ ᱜᱮᱠᱚ ᱠᱟᱹᱢᱤ ᱠᱟᱱᱟ, ᱱᱚᱣᱟ ᱠᱚᱠᱚ ᱵᱷᱩᱞᱮᱜᱼᱟ, ᱵᱟᱹᱲᱤᱡᱮᱜᱼᱟ ᱵᱚ, ᱟᱵᱚ ᱵᱚ ᱪᱟᱨᱪᱟᱭᱟ ᱟᱨ ᱵᱚ ᱵᱤᱪᱟᱹᱨᱟ᱾ ᱚᱱᱟ ᱠᱷᱟᱹᱛᱤᱨ ᱛᱮᱜᱮ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱠᱚ ᱢᱮᱱᱟᱜ ᱟᱠᱟᱫ ᱠᱚᱣᱟ, ᱜᱟᱶᱛᱟ ᱠᱚ ᱢᱮᱱᱟᱜ ᱟᱠᱟᱫ ᱠᱚᱣᱟ, ᱡᱚᱛᱚ ᱦᱚᱲ ᱴᱷᱮᱱ ᱟᱹᱞᱤᱧᱟᱜ ᱱᱮᱦᱚᱨ ᱛᱟᱦᱮᱱ ᱠᱟᱱᱟ ᱡᱮ ᱱᱚᱝᱠᱟᱱᱟᱜ ᱵᱮᱵᱟᱹᱲᱤᱡ ᱡᱩᱫᱤ ᱵᱚ ᱧᱮᱞᱮᱫ ᱠᱷᱟᱱ ᱢᱟ ᱚᱰᱚᱠᱚᱜ ᱢᱟ, ᱟᱨ ᱱᱚᱣᱟ ᱠᱚ ᱡᱚᱛᱚ ᱵᱚ ᱥᱟᱯᱷᱟ ᱤᱫᱤᱭᱟ ᱟᱨ ᱵᱚ ᱪᱟᱵᱟᱭᱟ, ᱡᱮ ᱵᱟᱹᱲᱤᱡᱟᱜ ᱫᱚ ᱵᱟᱝ ᱜᱮ᱾ ᱱᱚᱣᱟ ᱟᱹᱞᱤᱧ ᱫᱚ ᱮᱠᱟᱞ, ᱮᱠᱟᱞ᱾ ᱥᱟᱱᱟᱢ ᱦᱚᱲ ᱴᱷᱮᱱ ᱢᱮᱱ ᱥᱟᱱᱟᱭᱮᱫ ᱞᱤᱧᱟ᱾ ᱮᱠᱟᱞ᱾ ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ ᱛᱮᱦᱮᱧ ᱵᱷᱚᱵᱮᱱᱫᱚᱨ ᱜᱚᱝᱠᱮ, ᱚᱱᱟ ᱥᱟᱶᱛᱮ ᱱᱤᱞᱚᱢᱚᱱᱤ ᱜᱚᱝᱠᱮ ᱛᱟᱹᱠᱤᱱ᱾ ᱛᱮᱦᱮᱧ ᱵᱚᱱ ᱠᱟᱛᱷᱟᱭᱮᱱᱟ ᱡᱟᱦᱟᱸ ᱞᱮᱠᱟ ᱫᱚ ᱱᱟᱭᱠᱮ ᱤᱫᱤ ᱠᱟᱛᱮᱫ ᱦᱟᱸᱜ᱾ ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱱᱟ ᱠᱚ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱪᱮᱫᱟᱜ ᱥᱮ ᱟᱯᱮ ᱠᱚᱣᱟᱜ ᱡᱟᱦᱟᱸ ᱠᱚᱢᱮᱱᱴ, ᱚᱱᱟ ᱫᱚᱢᱮ ᱛᱮᱫ ᱜᱮ ᱞᱟᱹᱠᱛᱤᱭᱟᱱᱟ, ᱪᱮᱫᱟᱜ ᱥᱮ ᱮᱠᱟᱞ ᱫᱚᱨᱥᱚᱠ ᱟᱞᱚᱯᱮ ᱛᱟᱦᱮᱱᱟ, ᱟᱯᱮ ᱠᱚᱦᱚᱸ ᱠᱟᱛᱷᱟ ᱨᱟᱠᱟᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ᱾